ᱢᱟᱱᱚᱛᱟᱱ ᱨᱚᱵᱤᱱ ᱴᱩᱰᱩ ᱜᱚᱢᱠᱮ ᱚᱠᱟ ᱞᱮᱠᱟ ᱟᱵᱚ ᱨᱟᱡᱽᱟᱹᱨᱤ ᱨᱮ ᱵᱚᱞᱚ ᱠᱟᱛᱮ ᱴᱤᱮᱢᱥᱤ ᱨᱮᱱ ᱨᱟᱡᱽᱡᱚ ᱥᱚᱵᱷᱟᱯᱚᱛᱤ ᱦᱚᱸ ᱠᱟᱱᱟᱭ, ᱱᱚᱝᱠᱟ ᱥᱚᱢᱯᱟᱫᱚᱠ ᱥᱮ ᱥᱚᱵᱷᱟᱯᱚᱛᱤ ᱠᱤᱪᱷᱩ ᱯᱚᱫ ᱨᱮᱱ ᱠᱟᱱᱟᱭ᱾ ᱟᱫᱚ ᱱᱩᱭ ᱦᱮᱡ ᱠᱟᱛᱮ ᱢᱚᱦᱚᱞ ᱨᱮᱱᱟᱜ ᱫᱚ ᱥᱟᱹᱨᱤ ᱥᱟᱹᱨᱤ ᱜᱮ 12ᱴᱤ ᱵᱟᱡᱟᱣ ᱟᱠᱟᱫᱟ ᱥᱮ ᱥᱚᱢᱟᱡᱽ ᱨᱮᱱᱟᱜ ᱟᱹᱰᱤ ᱜᱮ ᱠᱷᱚᱛᱤ ᱦᱚᱴᱚ ᱟᱠᱟᱫᱟ ᱟᱨ ᱠᱷᱚᱛᱤᱭᱮᱫ ᱜᱮᱭᱟ ᱱᱤᱛ ᱦᱚᱸ᱾ ᱯᱤᱥᱤᱰᱟᱵᱞᱤᱭᱩ 2024-25 ᱵᱚᱪᱷᱚᱨ ᱨᱮ 2270 ᱠᱳᱴᱤ ᱴᱟᱠᱟ ᱧᱟᱢ ᱟᱠᱟᱫᱟᱭ᱾ ᱵᱚᱪᱷᱚᱨ ᱨᱮ ᱠᱳᱴᱤ ᱴᱟᱠᱟ ᱨᱮᱱᱟᱜ ᱪᱟᱯ ᱧᱩᱭᱟ᱾ ᱯᱨᱟᱭ 20 ᱠᱷᱚᱱ 25 ᱠᱳᱴᱤ ᱴᱟᱠᱟ ᱱᱚᱰᱮ ᱥᱚᱨᱠᱟᱨ ᱥᱚᱨᱟᱣ ᱨᱮᱱᱟᱜ ᱢᱤᱫᱴᱮᱱ ᱯᱚᱨᱤᱠᱚᱞᱯᱚᱱᱟ ᱛᱟᱭ᱾ ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱩᱠᱤᱱ ᱜᱚᱢᱠᱮ ᱦᱟᱸᱜ ᱛᱤᱦᱤᱧ ᱠᱤᱱ, ᱡᱟᱦᱟᱸᱭ ᱠᱤ ᱥᱠᱨᱤᱱ ᱨᱮᱯᱮ ᱧᱮᱞᱮᱫ ᱠᱤᱱᱟᱹ, ᱱᱩᱠᱤᱱ ᱫᱚ ᱩᱯᱨᱩᱢ ᱫᱚ ᱱᱚᱝᱠᱟ ᱛᱟᱹᱠᱤᱱ᱾ ᱢᱟᱱᱚᱛᱟᱱ ᱢᱚᱦᱟᱫᱮᱵ ᱴᱩᱰᱩ ᱜᱚᱢᱠᱮ ᱢᱮᱱᱟᱭᱟ, ᱯᱩᱨᱵᱚ ᱵᱚᱨᱫᱷᱚᱢᱟᱱ ᱠᱷᱚᱱᱟᱜ ᱯᱟᱨᱜᱟᱱᱟ ᱢᱚᱦᱚᱞ ᱨᱮᱱ ᱢᱤᱫ ᱦᱚᱲ ᱠᱟᱹᱢᱤᱭᱟᱹ ᱠᱟᱱᱟᱭ᱾ ᱜᱚᱢᱠᱮ ᱡᱚᱦᱟᱨ ᱜᱮ ᱟᱨ ᱥᱟᱹᱜᱩᱱ ᱫᱟᱨᱟᱢ᱾ ᱦᱮᱸ, ᱢᱟ ᱡᱚᱦᱟᱨ ᱜᱮ᱾ ᱦᱩᱞ ᱱᱤᱭᱩᱡᱽ ᱨᱮᱱ ᱢᱟᱱᱚᱛᱟᱱ ᱜᱚᱢᱠᱮ ᱫᱮᱵᱫᱟᱥ ᱜᱚᱢᱠᱮ, ᱟᱹᱰᱤ ᱟᱹᱰᱤ ᱥᱟᱨᱦᱟᱣ ᱟᱨ ᱡᱚᱦᱟᱨ᱾ ᱛᱮᱦᱮᱧ ᱟᱢ ᱱᱚᱝᱠᱟ ᱠᱟᱹᱢᱤ ᱦᱚᱨᱟᱢ ᱥᱟᱯᱲᱟᱣᱮᱫ ᱛᱟᱵᱚᱱᱟ, ᱫᱮᱥ ᱫᱩᱱᱤᱭᱟᱹ ᱨᱮ ᱟᱞᱮᱢ ᱩᱯᱨᱩᱢᱮᱫ ᱞᱮᱭᱟ᱾ ᱤᱧ ᱫᱚ ᱦᱟᱸᱜ ᱢᱚᱦᱟᱫᱮᱵ ᱴᱩᱰᱩ, ᱯᱩᱨᱵᱚ ᱵᱚᱨᱫᱷᱚᱢᱟᱱ ᱢᱮᱢᱟᱨᱤ 1 ᱨᱮᱱ ᱢᱩᱞᱩᱠ ᱞᱮᱠᱟᱛᱮᱧ ᱠᱟᱹᱢᱤᱭᱮᱫ ᱛᱟᱵᱚᱱᱟ ᱟᱨᱠᱤ᱾ ᱢᱟ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱢᱟᱱᱚᱛᱟᱱ ᱨᱩᱯᱫᱷᱚᱱ ᱵᱟᱥᱠᱮ ᱜᱚᱢᱠᱮ ᱢᱮᱱᱟᱭᱟ, ᱱᱩᱭ ᱫᱚ ᱫᱤᱥᱚᱢ ᱟᱹᱫᱤᱵᱟᱹᱥᱤ ᱜᱟᱶᱛᱟ ᱨᱮᱱ ᱢᱤᱫ ᱦᱚᱲ ᱠᱟᱹᱢᱤᱭᱟᱹ ᱠᱟᱱᱟᱭ᱾ ᱜᱚᱢᱠᱮ ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱟᱢᱟᱜ ᱩᱯᱨᱩᱢ ᱛᱷᱚᱲᱟ ᱞᱟᱹᱭ ᱛᱟᱵᱚᱱ ᱢᱮ᱾ ᱤᱧ ᱫᱚ ᱦᱩᱭᱩᱜ ᱠᱟᱱᱟ ᱫᱤᱥᱚᱢ ᱟᱹᱫᱤᱵᱟᱹᱥᱤ ᱜᱟᱶᱛᱟ ᱨᱮᱱ ᱨᱩᱯᱫᱷᱚᱱ ᱵᱟᱥᱠᱮ, ᱵᱚᱨᱛᱚᱢᱟᱱ ᱨᱮ ᱫᱤᱥᱚᱢ ᱟᱹᱫᱤᱵᱟᱹᱥᱤ ᱜᱟᱶᱛᱟ ᱨᱟᱡᱽᱡᱚ ᱨᱮᱱ ᱥᱚᱦ ᱥᱚᱢᱯᱟᱫᱚᱠ᱾ ᱮᱠᱟᱞ, ᱮᱠᱟᱞ᱾ ᱵᱟᱱᱟᱨ ᱜᱚᱢᱠᱮ ᱜᱮ ᱥᱟᱹᱜᱩᱱ ᱫᱟᱨᱟᱢ ᱤᱧ ᱵᱟᱲᱟᱭ ᱦᱚᱪᱚᱭᱮᱫ ᱵᱮᱱᱟ ᱫᱟ ᱦᱩᱞ ᱱᱤᱭᱩᱡᱽ ᱨᱮ᱾ ᱟᱨ ᱛᱮᱦᱮᱧᱟᱜ ᱥᱟᱛᱟᱢ ᱫᱚ ᱦᱩᱭᱩᱜ ᱠᱟᱱᱟ ᱜᱚᱢᱠᱮ, ᱱᱚᱜᱼᱚᱭ ᱡᱚᱭ ᱡᱚᱦᱟᱨ ᱢᱮᱞᱟ ᱠᱚ ᱦᱩᱭ ᱵᱟᱲᱟᱭᱮᱱᱟ, ᱟᱹᱰᱤ ᱡᱟᱠ ᱡᱚᱢᱚᱠ ᱦᱩᱭᱱᱟ, ᱟᱹᱰᱤ ᱠᱚ ᱮᱱᱮᱡ ᱥᱮᱨᱮᱧ ᱠᱮᱫ ᱛᱟᱵᱚᱱᱟ, ᱟᱹᱰᱤ ᱨᱟᱹᱥᱠᱟᱹ ᱯᱷᱩᱨᱛᱤ ᱦᱩᱭᱱᱟ᱾ ᱢᱮᱱᱠᱷᱟᱱ ᱱᱚᱣᱟ ᱨᱟᱹᱥᱠᱟᱹ ᱯᱷᱩᱨᱛᱤ ᱠᱟᱛᱮ ᱪᱮᱫ ᱦᱩᱭᱩᱜ ᱠᱟᱱᱟ ᱦᱟᱸᱜ, ᱱᱚᱣᱟ ᱵᱟᱝ ᱵᱩᱡᱩᱜ ᱠᱟᱱᱟ᱾ ᱠᱩᱠᱞᱤ, ᱟᱭᱢᱟ ᱨᱚᱠᱚᱢ ᱠᱩᱠᱞᱤ ᱛᱮᱭᱟᱨᱚᱜ ᱠᱟᱱᱟ᱾ ᱚᱠᱚᱭ ᱠᱚᱫᱚ ᱥᱟᱶᱛᱟ ᱜᱟᱶᱛᱟ ᱨᱮ ᱛᱟᱦᱮᱸ ᱠᱟᱛᱮ ᱦᱚᱸ, ᱥᱟᱶᱛᱟ ᱥᱩᱥᱟᱹᱨᱤᱭᱟᱹ ᱠᱚᱦᱚᱸ ᱱᱚᱜᱼᱚ ᱱᱚᱣᱟ ᱠᱚᱠᱚ ᱥᱟᱯᱳᱨᱴᱟᱜ ᱠᱟᱱᱟ, ᱟᱨ ᱚᱠᱚᱭ ᱠᱚᱫᱚ ᱵᱚᱱ ᱚᱞ ᱵᱤᱞ ᱛᱟᱞᱟᱛᱮ ᱯᱷᱮᱥᱵᱩᱠ ᱠᱚᱨᱮ ᱟᱵᱚ ᱵᱚᱱ ᱵᱤᱨᱳᱫᱷ ᱮᱫᱟ᱾ ᱱᱚᱣᱟ ᱚᱠᱟ ᱞᱮᱠᱟ ᱵᱮᱱ ᱧᱮᱞᱮᱜᱼᱟ ᱟᱵᱮᱱ ᱜᱚᱢᱠᱮ? ᱢᱟᱱᱚᱛᱟᱱ ᱢᱚᱦᱟᱫᱮᱵ ᱴᱩᱰᱩ ᱜᱚᱢᱠᱮ, ᱟᱢ ᱚᱠᱟ ᱞᱮᱠᱟᱢ ᱧᱮᱞᱮᱫ ᱛᱟᱵᱚᱱᱟ ᱱᱚᱣᱟ ᱡᱚᱭ ᱡᱚᱦᱟᱨ ᱢᱮᱞᱟ? ᱟᱪᱪᱷᱟ, ᱫᱮᱞᱟ, ᱧᱮᱧᱮᱞᱤᱭᱟᱹ ᱠᱚ ᱥᱟᱱᱟᱢ ᱠᱚ ᱡᱚᱦᱟᱨ ᱥᱟᱨᱦᱟᱣ᱾ ᱛᱮᱦᱮᱧ ᱯᱚᱥᱪᱤᱢ ᱵᱚᱝᱜᱚ ᱵᱮᱯᱤ, ᱯᱚᱥᱪᱤᱢ ᱵᱚᱝᱜᱚ ᱥᱚᱨᱠᱟᱨᱟᱜ ᱢᱤᱫᱴᱮᱱ ᱯᱨᱚᱠᱚᱞᱯᱚ ᱠᱟᱱᱟ ᱡᱚᱭ ᱡᱚᱦᱟᱨ ᱢᱮᱞᱟ᱾ ᱟᱫᱚ ᱟᱯᱱᱟᱨᱟᱜ ᱢᱮᱫ ᱛᱮᱫᱚ ᱥᱚᱨᱟᱥᱚᱨᱤ ᱡᱟᱦᱟᱸ ᱢᱮᱱ, ᱚᱱᱟ ᱫᱚ ᱦᱩᱭᱩᱜ ᱠᱟᱱᱟ ᱢᱮᱢᱟᱨᱤ 1, ᱢᱮᱢᱟᱨᱤ 2, ᱱᱚᱣᱟ ᱠᱟᱞᱱᱟ, ᱱᱚᱜᱼᱚᱱᱟ ᱥᱟᱨᱟᱣᱩᱱᱰᱤᱝ ᱨᱮ ᱱᱚᱣᱟ ᱯᱨᱳᱜᱨᱟᱢ ᱫᱚ ᱟᱯᱱᱟᱨ ᱢᱮᱫ ᱛᱮ ᱧᱮᱞ ᱦᱩᱭᱱᱟ᱾ ᱟᱫᱚ ᱱᱩᱠᱩ ᱵᱟᱝ ᱫᱚ ᱤᱪᱪᱷᱟᱠᱨᱤᱛᱚ ᱵᱷᱟᱵᱛᱮ ᱟᱹᱫᱤᱵᱟᱹᱥᱤ ᱠᱚ ᱚᱱᱟ ᱯᱨᱳᱜᱨᱟᱢ ᱨᱮ ᱵᱟᱝ ᱠᱚ ᱤᱫᱤ ᱠᱚ, ᱡᱮᱦᱮᱛᱩ ᱠᱨᱤᱥᱤ ᱵᱚᱞᱚᱭ ᱮᱞᱟᱠᱟ ᱠᱟᱱᱟ, ᱠᱨᱤᱥᱤ ᱵᱚᱞᱚᱭ ᱮᱞᱟᱠᱟ ᱨᱮ ᱡᱚᱛᱚ ᱜᱮ ᱪᱟᱥ ᱨᱮ ᱵᱮᱥᱛᱚ ᱮᱵᱚᱝ ᱠᱷᱩᱵ ᱯᱤᱠ ᱴᱟᱭᱤᱢ ᱟᱨᱠᱤ, ᱪᱚᱨᱚᱢ ᱵᱮᱥᱛᱚ᱾ ᱱᱚᱣᱟ ᱥᱚᱢᱚᱭ ᱱᱚᱣᱟ ᱢᱮᱞᱟ ᱠᱚᱨᱟᱣ, ᱡᱟᱦᱟᱸᱭ ᱫᱚ ᱪᱮᱛᱟᱱ ᱞᱮᱵᱮᱞ ᱠᱚᱠᱚ ᱚᱨᱰᱟᱨ ᱮᱫᱟ ᱥᱮᱠᱚ ᱵᱮᱱᱟᱣ ᱠᱮᱫᱟ ᱱᱚᱣᱟ ᱢᱮᱞᱟ ᱨᱮᱱᱟᱜ ᱫᱤᱱ ᱛᱟᱹᱨᱤᱠᱷ, ᱚᱱᱟ ᱫᱚ ᱠᱷᱩᱵ ᱡᱩᱠᱛᱤᱯᱩᱨᱱᱚ ᱫᱚ ᱱᱤᱝᱠᱟᱱ ᱦᱚᱲ ᱴᱷᱮᱱ ᱫᱚ ᱮᱠᱫᱚᱢ ᱜᱮ ᱵᱟᱝ᱾ ᱢᱮᱞᱟ ᱫᱚ ᱴᱟᱭᱤᱢ ᱱᱤᱛ ᱥᱚᱢᱚᱭ ᱥᱠᱩᱞ ᱠᱚᱨᱮ ᱵᱟᱹᱵᱩ ᱢᱟᱹᱭ ᱛᱟᱠᱚ ᱡᱚᱛᱚ ᱦᱚᱲᱟᱜ ᱜᱮ ᱥᱚᱨᱠᱟᱨᱤ ᱥᱠᱩᱞ ᱨᱮᱫᱚ ᱯᱚᱨᱤᱠᱠᱷᱟ, ᱢᱟᱫᱽᱫᱷᱚᱢᱤᱠ ᱴᱮᱥᱴ, ᱮᱱᱩᱣᱟᱞ ᱯᱚᱨᱤᱠᱠᱷᱟ, ᱱᱚᱣᱟ ᱠᱚᱨᱮᱱᱟᱜ ᱯᱨᱚᱪᱩᱨ ᱪᱟᱯ᱾ ᱟᱫᱚ ᱱᱚᱣᱟ ᱥᱚᱢᱚᱭ ᱱᱚᱣᱟ ᱢᱮᱞᱟ ᱠᱚᱨᱟᱣ ᱢᱟᱱᱮ ᱜᱮ ᱟᱞᱴᱤᱢᱮᱴᱞᱤ ᱥᱚᱨᱠᱟᱨ ᱦᱚᱸᱭ ᱠᱷᱚᱡᱽ ᱠᱟᱱᱟ ᱡᱮ ᱥᱟᱱᱛᱟᱲ ᱟᱹᱫᱤᱵᱟᱹᱥᱤ ᱠᱚᱫᱚ ᱱᱚᱣᱟ ᱢᱮᱞᱟ ᱠᱷᱮᱞᱟ ᱨᱮᱜᱮ ᱞᱚᱵᱽᱫᱷᱟᱣ ᱠᱚᱢᱟ ᱟᱨ ᱯᱩᱨᱟᱹ ᱱᱩᱠᱩ ᱫᱚ ᱚᱱᱫᱷᱚ ᱠᱚᱢᱟ ᱥᱮ ᱱᱩᱠᱩ ᱫᱚ ᱯᱚᱝᱜᱩ ᱠᱟᱠᱚ ᱢᱟ, ᱱᱚᱣᱟ ᱠᱚ ᱠᱷᱚᱡᱽ ᱠᱟᱱᱟ᱾ ᱠᱤᱱᱛᱩ ᱟᱞᱴᱤᱢᱮᱴᱞᱤ ᱱᱚᱣᱟ ᱧᱮᱞ ᱧᱟᱢ ᱮᱱᱟ ᱱᱩᱠᱩᱣᱟᱜ ᱱᱚᱣᱟ ᱯᱚᱨᱤᱠᱚᱞᱯᱚᱱᱟ ᱥᱮ ᱠᱟᱹᱢᱤ ᱦᱚᱨᱟ ᱛᱟᱞᱟᱛᱮ᱾ ᱱᱤᱭᱟᱹ ᱜᱮ ᱟᱯᱟᱛᱚᱛᱚᱧ ᱞᱟᱹᱭ ᱛᱟᱵᱚᱱᱟ, ᱢᱟ ᱟᱨ ᱦᱟᱸᱜ ᱠᱟᱛᱷᱟ ᱛᱟᱞᱟᱛᱮ ᱟᱨᱦᱚᱸ ᱞᱟᱹᱭ ᱤᱫᱤᱭᱟ᱾ ᱦᱮᱸ, ᱢᱟᱱᱚᱛᱟᱱ ᱨᱩᱯᱫᱷᱚᱱ ᱜᱚᱢᱠᱮ, ᱟᱢ ᱚᱠᱟ ᱞᱮᱠᱟᱢ ᱧᱮᱞᱮᱫ ᱛᱟᱵᱚᱱᱟ ᱱᱚᱜᱼᱚᱭ ᱡᱮ ᱢᱮᱞᱟ ᱠᱷᱮᱞᱟ ᱦᱩᱭᱩᱜ ᱠᱟᱱᱟ, ᱫᱚᱢᱮ ᱢᱮᱞᱟ ᱠᱷᱮᱞᱟ ᱦᱩᱭᱩᱜ ᱠᱟᱱᱟ, ᱫᱚᱢᱮ ᱵᱚᱱ ᱨᱟᱹᱥᱠᱟᱹ ᱯᱷᱩᱨᱛᱤᱭᱮᱫᱟ, ᱛᱷᱚᱲᱟ ᱜᱟᱱ ᱠᱚ ᱥᱚᱱᱢᱟᱱᱮᱫ ᱵᱚᱱᱟ, ᱫᱟᱲᱤ ᱠᱚᱠᱚ ᱮᱢᱟ ᱵᱚᱱ ᱠᱟᱱᱟ, ᱜᱤᱫᱽᱨᱟᱹ ᱠᱚᱦᱚᱸ ᱠᱚ ᱠᱟᱹᱴᱤᱡ ᱠᱚ ᱥᱚᱱᱢᱟᱱ ᱵᱟᱲᱟ ᱜᱚᱫ ᱮᱫ ᱠᱚᱣᱟ, ᱮᱱᱮᱡ ᱦᱚᱪᱚᱭᱮᱫ ᱠᱚᱣᱟ ᱠᱚ, ᱟᱨ ᱱᱚᱜᱼᱚ ᱱᱚᱝᱠᱟ ᱯᱚᱨᱤᱠᱠᱷᱟ ᱠᱚᱦᱚᱸ ᱦᱩᱭᱩᱜ ᱠᱟᱱᱟ᱾ ᱟᱨ ᱱᱚᱛᱮ ᱟᱵᱚᱣᱟᱜ ᱡᱮ ᱥᱟᱱᱛᱟᱞᱤ ᱢᱤᱰᱤᱭᱟᱢ ᱡᱟᱦᱟᱸ ᱥᱠᱩᱞ ᱦᱳᱥᱴᱮᱞ ᱠᱚ, ᱱᱚᱣᱟ ᱠᱚ ᱡᱚᱛᱚ ᱵᱚᱱᱫᱚ ᱪᱟᱵᱟᱜ ᱠᱟᱱᱟ᱾ ᱱᱚᱣᱟ ᱠᱚ ᱟᱢ ᱚᱠᱟ ᱞᱮᱠᱟᱢ ᱧᱮᱞ ᱮᱫᱟ? ᱡᱚᱭ ᱡᱚᱦᱟᱨ ᱢᱮᱞᱟ ᱨᱮ ᱟᱢᱟᱜ ᱨᱤᱭᱮᱠᱥᱚᱱ ᱚᱠᱟ ᱞᱮᱠᱟ? ᱡᱚᱦᱟᱨ ᱜᱮ ᱥᱟᱱᱟᱢ ᱠᱚ, ᱧᱮᱧᱮᱞᱤᱭᱟᱹ ᱟᱸᱡᱚᱢᱤᱭᱟᱹ ᱠᱚ᱾ ᱡᱚᱭ ᱡᱚᱦᱟᱨ ᱡᱟᱦᱟᱸ ᱱᱤᱭᱟᱹ ᱢᱮᱞᱟᱭ ᱠᱚᱨᱟᱣ ᱥᱚᱨᱠᱟᱨ, ᱡᱚᱭ ᱢᱟᱱᱮ ᱪᱮᱫ ᱟᱨ ᱡᱚᱦᱟᱨ ᱢᱟᱱᱮ ᱪᱮᱫ? ᱟᱵᱚᱨᱮᱱ ᱡᱟᱦᱟᱸᱭ MLA, MP ᱠᱚ ᱦᱮᱱᱟᱜ ᱠᱚᱣᱟ, ᱵᱟᱹᱧ ᱵᱟᱲᱟᱭᱟ ᱱᱩᱠᱩ ᱡᱟᱦᱟᱸᱭ ᱱᱤᱭᱟᱹ ᱯᱚᱥᱪᱤᱢ ᱵᱚᱝᱜᱚ ᱨᱮᱱ ᱢᱩᱠᱠᱷᱚᱢᱚᱱᱛᱨᱤ ᱥᱮ ᱮᱴᱟᱜ ᱮᱴᱟᱜ ᱢᱚᱱᱛᱨᱤ ᱠᱚ ᱦᱮᱱᱟᱜ ᱠᱚᱣᱟ ᱥᱮ ᱚᱯᱷᱤᱥᱟᱨ ᱠᱚ, ᱩᱱᱠᱩ ᱛᱤᱱᱟᱹᱜ ᱴᱟ ᱠᱚ ᱵᱩᱡᱷᱟᱹᱣ ᱫᱟᱲᱮ ᱟᱠᱟᱫ ᱠᱚᱣᱟ᱾ ᱠᱟᱨᱚᱱ ᱡᱚᱭ ᱟᱨ ᱡᱚᱦᱟᱨ ᱵᱟᱨᱭᱟ ᱠᱤᱱᱛᱩ ᱡᱩᱫᱟᱹ ᱡᱤᱱᱤᱥ᱾ ᱡᱚᱭ ᱫᱚ ᱦᱩᱭᱩᱜ ᱠᱟᱱᱟ ᱡᱤᱛᱠᱟᱹᱨ ᱟᱨ ᱡᱚᱦᱟᱨ, ᱡᱤᱛᱠᱟᱹᱨ ᱟᱨ ᱡᱚᱦᱟᱨ ᱵᱟᱱᱟᱨ ᱫᱚ ᱟᱵᱚ ᱢᱤᱫ ᱥᱚᱸᱜᱮ ᱛᱮ ᱵᱟᱝᱵᱚᱱ ᱢᱮᱱᱟ᱾ ᱠᱤᱱᱛᱩ ᱥᱚᱨᱠᱟᱨ ᱚᱠᱟ ᱨᱮᱫᱚ ᱚᱠᱟᱨᱮ ᱱᱤᱭᱟᱹ ᱠᱚ ᱢᱟᱱᱮ ᱥᱟᱱᱟᱢᱮ ᱜᱷᱟᱱᱴᱟ ᱢᱮᱥᱟᱞ ᱫᱟᱭ᱾ ᱡᱮᱢᱚᱱ ᱦᱩᱞ ᱢᱤᱫᱴᱮᱡ ᱫᱩᱠ ᱨᱮᱱᱟᱜ ᱫᱤᱱ ᱛᱟᱵᱚᱱ, ᱟᱵᱚ ᱚᱱᱟ ᱩᱛᱥᱚᱵ ᱨᱮ ᱠᱚᱱᱵᱷᱟᱨᱴ ᱠᱮᱫᱟ᱾ ᱟᱵᱚᱨᱮᱱ ᱱᱮᱛᱟ ᱢᱚᱱᱛᱨᱤ ᱡᱟᱦᱟᱸ ᱛᱤᱱᱟᱹᱜ ᱦᱮᱱᱟᱜ ᱠᱚᱣᱟ ᱥᱟᱱᱟᱢ ᱛᱷᱤᱨ ᱛᱷᱟᱨ ᱦᱮᱱᱟᱜ ᱠᱚᱣᱟ᱾ ᱛᱚ ᱱᱚᱜᱼᱚᱭ ᱡᱮ ᱢᱤᱫᱴᱮᱡ ᱵᱟᱹᱲᱤᱡ ᱢᱮᱥᱮᱡᱽ ᱥᱮ ᱵᱟᱨᱛᱟ, ᱱᱤᱭᱟᱹ ᱠᱤᱱᱛᱩ ᱠᱷᱟᱹᱞᱤ ᱟᱵᱚ ᱟᱹᱫᱤᱵᱟᱹᱥᱤ ᱥᱚᱢᱟᱡᱽ ᱫᱚ ᱵᱟᱝ, ᱮᱴᱟᱜ ᱠᱚᱦᱚᱸ ᱠᱤᱱᱛᱩ ᱚᱱᱟ ᱜᱮᱠᱚ ᱢᱚᱱᱮᱭᱮᱫᱟ᱾ ᱟᱨ ᱦᱚᱲ ᱢᱟᱱᱮ ᱜᱮ ᱨᱟᱹᱥᱠᱟᱹ, ᱟᱵᱚᱣᱟᱜ ᱪᱮᱫ ᱦᱚᱠ ᱛᱟᱵᱚᱱ, ᱪᱮᱫ ᱟᱹᱭᱫᱟᱹᱨ ᱛᱟᱵᱚᱱ, ᱱᱤᱭᱟᱹ ᱪᱮᱫ ᱪᱤᱱᱛᱟᱹ ᱵᱷᱟᱵᱽᱱᱟ ᱜᱮ ᱵᱟᱝ ᱦᱮᱱᱟᱜ ᱛᱟᱵᱚᱱᱟ᱾ ᱛᱚ ᱥᱚᱨᱠᱟᱨᱮ ᱵᱩᱡᱽ ᱠᱟᱫᱟᱭ, ᱱᱩᱠᱩ ᱫᱚ ᱥᱚᱦᱨᱟᱭ ᱥᱚᱢᱚᱭ ᱢᱤᱫᱴᱮᱡ ᱠᱟᱛᱮ ᱥᱟᱹᱲᱤ, ᱛᱩᱢᱫᱟᱜ ᱴᱟᱢᱟᱠ ᱱᱤᱭᱟᱹᱧ ᱮᱢᱟ ᱠᱚ ᱠᱷᱟᱡ, ᱟᱨ ᱱᱚᱜᱼᱚᱭ ᱡᱮ ᱡᱚᱭ ᱡᱚᱦᱟᱨ ᱢᱮᱞᱟ, ᱡᱩᱫᱤ ᱦᱤᱥᱟᱹᱵ ᱠᱟᱛᱮ ᱵᱚᱱ ᱧᱮᱞ, ᱱᱤᱭᱟᱹ 2024-25 ᱯᱷᱟᱭᱱᱟᱱᱥᱤᱭᱟᱞ ᱤᱭᱟᱨ ᱨᱮ BCW ᱟᱨ ᱴᱨᱟᱭᱵᱟᱞ ᱰᱮᱵᱷᱞᱚᱯᱢᱮᱱᱴ ᱰᱤᱯᱟᱨᱴᱢᱮᱱᱴ, BCW 2024-25 ᱵᱚᱪᱷᱚᱨ ᱨᱮ 2270 ᱠᱳᱴᱤ ᱴᱟᱠᱟ ᱧᱟᱢ ᱟᱠᱟᱫᱟᱭ ᱠᱷᱚᱨᱪᱟ ᱞᱟᱹᱜᱤᱫ ᱛᱮ᱾ ᱱᱤᱭᱟᱹ ᱯᱚᱥᱪᱤᱢ ᱵᱚᱝᱜᱚ ᱤᱭᱟᱹ ᱨᱮᱱᱟᱜ ᱠᱟᱛᱷᱟᱧ ᱢᱮᱱᱫᱟ, ᱯᱚᱥᱪᱤᱢ ᱵᱚᱝᱜᱚ ᱨᱮᱱᱟᱜ᱾ ᱚᱸᱰᱮ ᱜᱮ 1200 ᱠᱳᱴᱤ ᱴᱟᱠᱟ ᱞᱮᱠᱟ ᱡᱩᱫᱟᱹ ᱠᱟᱛᱮ ᱚᱪᱚᱜ ᱦᱩᱭ ᱠᱟᱱᱟ ᱴᱨᱟᱭᱵᱟᱞ ᱰᱮᱵᱷᱞᱚᱯᱢᱮᱱᱴ ᱰᱤᱯᱟᱨᱴᱢᱮᱱᱴ᱾ ᱱᱩᱠᱩ ᱠᱚ ᱪᱤᱠᱟᱭᱟ, ᱜᱚᱴᱟ ᱵᱚᱪᱷᱚᱨ ᱪᱮᱫ ᱜᱮ ᱵᱟᱝ ᱠᱚ ᱠᱟᱹᱢᱤᱭᱟ᱾ CRI ᱡᱟᱦᱟᱸ ᱚᱯᱷᱤᱥ ᱵᱚᱱ ᱪᱟᱞᱟᱣ ᱞᱮᱱ, ᱚᱸᱰᱮ ᱜᱮ BCW ᱟᱨ ᱴᱨᱟᱭᱵᱟᱞ ᱰᱮᱵᱷᱞᱚᱯᱢᱮᱱᱴ ᱰᱤᱯᱟᱨᱴᱢᱮᱱᱴ, ᱛᱚ ᱠᱟᱛᱷᱟ ᱠᱟᱛᱷᱟ ᱛᱮ ᱡᱟᱦᱟᱸ ᱟᱸᱡᱚᱢ ᱱᱟ, ᱵᱚᱪᱷᱚᱨ ᱨᱮ ᱠᱳᱴᱤ ᱴᱟᱠᱟ ᱨᱮᱱᱟᱜ ᱪᱟ ᱠᱚ ᱧᱩᱭᱟ᱾ ᱛᱟᱦᱞᱮ ᱵᱩᱡᱽ ᱛᱟᱵᱚᱱ ᱯᱮ, ᱟᱵᱚᱣᱟᱜ ᱰᱮᱵᱷᱞᱚᱯᱢᱮᱱᱴ ᱨᱮᱱᱟᱜ ᱡᱟᱦᱟᱸ ᱯᱚᱭᱥᱟ, ᱚᱱᱟᱛᱮ ᱪᱟ, ᱴᱤᱯᱷᱤᱱ ᱱᱤᱭᱟᱹ ᱠᱚ ᱦᱩᱭᱩᱜ ᱠᱟᱱᱟ᱾ ᱟᱨ ᱱᱚᱜᱼᱚᱭ ᱡᱚᱭ ᱡᱚᱦᱟᱨ ᱞᱮᱠᱟᱱ ᱢᱮᱞᱟ, ᱡᱟᱦᱟᱸ ᱠᱚ ᱢᱮᱱᱫᱟ ᱜᱚᱴᱟ ᱯᱚᱥᱪᱤᱢ ᱵᱚᱝᱜᱚ ᱨᱮ 102, 15ᱴᱤ ᱡᱮᱞᱟ, ᱛᱟᱨ ᱢᱚᱫᱽᱫᱷᱮ ᱡᱷᱟᱲᱜᱨᱟᱢ ᱜᱮ ᱦᱩᱭᱩᱜ ᱠᱟᱱᱟ ᱟᱴᱴᱤ, ᱡᱟᱦᱟᱸ ᱴᱷᱮᱱ 50 ᱞᱚᱠᱠᱷᱚ ᱴᱟᱠᱟ ᱡᱩᱫᱟᱹ ᱠᱟᱛᱮ ᱠᱚ ᱵᱚᱨᱟᱫ ᱠᱟᱫᱟ᱾ ᱛᱟᱦᱞᱮ ᱦᱤᱥᱟᱹᱵ ᱠᱟᱛᱮ ᱵᱚᱱ ᱧᱮᱞ ᱞᱮᱠᱷᱟᱡ, 3 ᱠᱳᱴᱤ 30 ᱱᱚᱱᱛᱮ, ᱵᱟᱹᱠᱤ ᱡᱮ 94ᱴᱤ ᱡᱚᱭ ᱡᱚᱦᱟᱨ ᱢᱮᱞᱟ ᱦᱩᱭᱩᱜ ᱠᱟᱱᱟ, ᱚᱸᱰᱮ 3 ᱠᱳᱴᱤ ᱴᱟᱠᱟ ᱟᱨ ᱚᱸᱰᱮ 50 ᱞᱟᱠᱷ, ᱥᱚᱨᱠᱟᱨᱤ ᱦᱤᱥᱟᱹᱵ ᱛᱮᱠᱚ ᱩᱫᱩᱜ ᱫᱟ, ᱱᱤᱭᱟᱹ ᱢᱚᱴᱟᱢᱩᱴᱤ ᱳᱭ 3 ᱠᱳᱴᱤ 80 ᱞᱟᱠᱷ ᱞᱮᱠᱟ᱾ ᱠᱤᱱᱛᱩ 3 ᱠᱳᱴᱤ 80 ᱞᱟᱠᱷ ᱫᱚ ᱵᱟᱝ, ᱱᱚᱸᱰᱮ ᱠᱷᱚᱡ ᱯᱨᱟᱭ 20 ᱠᱷᱚᱡ 25 ᱠᱳᱴᱤ ᱴᱟᱠᱟ ᱱᱚᱸᱰᱮ ᱥᱚᱨᱠᱟᱨ ᱥᱚᱨᱟᱣ ᱨᱮᱱᱟᱜ ᱢᱤᱫᱴᱮᱱ ᱯᱚᱨᱤᱠᱚᱞᱯᱚᱱᱟ ᱛᱟᱭ᱾ ᱟᱨ ᱥᱚᱨᱠᱟᱨᱮ ᱥᱚᱨᱟᱣ ᱫᱟᱭ, ᱚᱯᱷᱤᱥᱟᱨ ᱠᱚ ᱦᱤᱡᱩᱜ ᱠᱟᱱᱟ, ᱩᱱᱠᱩᱣᱟᱜ ᱴᱤᱯᱷᱤᱱ, ᱡᱚᱢ, ᱛᱟᱦᱮᱱ, ᱱᱤᱭᱟᱹ ᱠᱚ ᱥᱟᱱᱟᱢ ᱡᱩᱲᱟᱹᱣ ᱠᱟᱛᱮ ᱢᱤᱫᱴᱮᱡ ᱠᱷᱚᱨᱪᱟ ᱠᱚ ᱩᱫᱩᱜ ᱠᱮᱫ ᱜᱮ ᱡᱮ ᱡᱚᱭ ᱡᱚᱦᱟᱨ ᱢᱮᱞᱟ ᱨᱮ ᱟᱞᱮ ᱱᱤᱱᱟᱹᱜ ᱠᱳᱴᱤ ᱴᱟᱠᱟ ᱠᱷᱚᱨᱪᱟᱭ ᱫᱟᱞᱮ᱾ ᱠᱚᱠᱷᱚᱱᱳ ᱚᱞᱚᱜ ᱯᱟᱲᱦᱟᱜ ᱞᱟᱹᱜᱤᱫ ᱟᱵᱚ ᱦᱚᱨ ᱨᱮ ᱯᱷᱮᱰᱚᱜ ᱦᱩᱭᱩᱜ ᱠᱟᱱ ᱛᱟᱵᱚᱱᱟ, ᱠᱚᱠᱷᱚᱱᱳ ᱦᱳᱥᱴᱮᱞ ᱞᱟᱹᱜᱤᱫ ᱦᱚᱨ ᱨᱮ ᱯᱷᱮᱰᱚᱜ ᱦᱩᱭᱩᱜ ᱠᱟᱱ ᱛᱟᱵᱚᱱᱟ, ᱠᱚᱠᱷᱚᱱᱳ ᱯᱟᱴᱴᱟ ᱞᱟᱹᱜᱤᱫ, ᱠᱚᱠᱷᱚᱱᱳ ᱯᱷᱚᱨᱮᱥᱴ ᱨᱟᱭᱤᱴ ᱮᱠᱴ ᱞᱟᱹᱜᱤᱫ, ᱵᱚᱨᱟᱵᱚᱨ ᱜᱮ ᱠᱤᱱᱛᱩ ᱱᱩᱠᱩ ᱥᱟᱢᱟᱡᱤᱠ, ᱱᱤᱭᱟᱹ 6 ᱠᱳᱴᱤ ᱴᱟᱠᱟ ᱥᱚᱨᱠᱟᱨᱟᱜ ᱵᱟᱝ ᱡᱩᱴᱩᱜ ᱠᱟᱱ ᱛᱟᱭᱟ, ᱟᱨ ᱱᱚᱰᱮ ᱠᱳᱴᱤ ᱠᱳᱴᱤ ᱴᱟᱠᱟ ᱠᱷᱚᱨᱪᱟ ᱠᱟᱛᱮ ᱡᱚᱭ ᱡᱚᱦᱟᱨ ᱢᱮᱞᱟᱭ ᱠᱚᱨᱟᱣ ᱮᱫᱟ᱾ ᱛᱟᱦᱚᱞᱮ ᱟᱵᱚ ᱱᱚᱰᱮ ᱪᱤᱱᱛᱟᱹ ᱵᱷᱟᱵᱽᱱᱟ ᱨᱮᱱᱟᱜ ᱥᱚᱢᱚᱭ ᱦᱮᱡ ᱠᱟᱱ ᱛᱟᱵᱚᱱᱟ᱾ ᱥᱚᱨᱠᱟᱨ ᱫᱚ ᱟᱵᱚᱣᱟᱜ ᱵᱷᱟᱹᱞᱤ ᱫᱚ ᱵᱟᱭ ᱪᱤᱱᱛᱟᱹᱭᱟ, ᱥᱮ ᱟᱵᱚ ᱡᱮᱵᱚᱱ ᱨᱟᱠᱟᱵ ᱪᱟᱞᱟᱜ, ᱱᱤᱭᱟᱹ ᱦᱚᱸ ᱠᱤᱱᱛᱩ ᱥᱚᱨᱠᱟᱨᱟᱜ ᱪᱤᱱᱛᱟᱹ ᱵᱷᱟᱵᱽᱱᱟ ᱵᱟᱝ ᱦᱮᱱᱟᱜ ᱛᱟᱭᱟ᱾ ᱡᱟᱦᱟᱸ ᱠᱟᱨᱚᱱ ᱛᱮ 6 ᱠᱳᱴᱤ ᱴᱟᱠᱟ ᱡᱟᱭᱜᱟ ᱨᱮ ᱩᱱᱤ 20 ᱠᱳᱴᱤ ᱴᱟᱠᱟᱭ ᱠᱷᱚᱨᱪᱟᱭᱟ, ᱚᱱᱟ ᱫᱚ ᱦᱩᱭᱩᱜ ᱠᱟᱱᱟ ᱚᱱᱟ ᱡᱚᱭ ᱡᱚᱦᱟᱨ ᱢᱮᱞᱟ᱾ ᱡᱟᱦᱟᱸ ᱴᱷᱮᱡ ᱠᱚ ᱢᱮᱱᱫᱟ ᱡᱮ ᱚᱸᱰᱮ ᱠᱤᱥᱟᱱ ᱠᱨᱮᱰᱤᱴ ᱠᱟᱨᱰ ᱵᱮᱱᱟᱜ ᱠᱟᱱᱟ, ᱜᱤᱫᱽᱨᱟᱹᱣᱟᱜ ᱥᱴᱩᱰᱮᱱᱴ ᱠᱨᱮᱰᱤᱴ ᱠᱟᱨᱰ ᱵᱮᱱᱟᱜ ᱠᱟᱱᱟ, ᱦᱮᱞᱛᱷ ᱨᱮᱱᱟᱜ ᱡᱟᱦᱟᱸ ᱤᱱᱥᱩᱨᱮᱱᱥ, ᱚᱱᱟ ᱠᱚ ᱵᱮᱱᱟᱜ ᱠᱟᱱᱟ, ᱛᱟᱦᱚᱞᱮ ᱫᱩᱣᱟᱨᱮ ᱥᱚᱨᱠᱟᱨ ᱡᱟᱦᱟᱸ ᱯᱮ ᱠᱚᱨᱟᱣ ᱮᱫᱟ, ᱚᱸᱰᱮ ᱫᱚ ᱪᱮᱫ ᱯᱮ ᱪᱤᱠᱟᱹᱭᱮᱫᱟ? ᱚᱸᱰᱮ ᱠᱤ ᱦᱚᱲ ᱞᱟᱹᱜᱤᱫ ᱪᱮᱫ ᱦᱚᱸ ᱠᱟᱹᱢᱤ ᱵᱟᱝ ᱦᱩᱭᱩᱜ ᱠᱟᱱᱟ? ᱟᱨ ᱡᱩᱫᱤ ᱥᱚᱨᱠᱟᱨ ᱱᱚᱰᱮ ᱠᱚᱨᱟᱣᱮ, ᱛᱟᱦᱚᱞᱮ ᱢᱤᱫ ᱫᱤᱱ ᱞᱟᱹᱜᱤᱫ ᱫᱚ ᱪᱮᱫᱟᱜ? ᱱᱚᱝᱠᱟ ᱢᱮᱞᱟ ᱟᱢ ᱵᱚᱨᱟᱵᱚᱨ ᱠᱚᱨᱟᱣ ᱤᱫᱤ ᱢᱮ, ᱴᱚᱞᱟ ᱴᱚᱞᱟ ᱨᱮ ᱢᱮᱞᱟ ᱠᱚᱨᱟᱣ ᱢᱮ, ᱟᱨ ᱚᱸᱰᱮᱱ ᱠᱚ ᱚᱠᱚᱭᱴᱟᱜ ᱦᱚᱲ ᱦᱚᱸ ᱡᱟᱛᱮ ᱵᱟᱝ ᱠᱚ ᱵᱚᱧᱪᱤᱛᱚᱜ᱾ ᱱᱤᱭᱟᱹ ᱡᱚᱭ ᱡᱚᱦᱟᱨ ᱢᱮᱞᱟᱭ ᱠᱚᱨᱟᱣ ᱮᱫᱟ, ᱱᱚᱰᱮ ᱛᱤᱱᱟᱹᱜ ᱦᱚᱲ ᱠᱚ ᱪᱟᱞᱟᱜ ᱠᱟᱱᱟ, ᱚᱱᱟ ᱦᱚᱸ ᱧᱮᱞ ᱨᱮᱱᱟᱜ ᱵᱤᱥᱚᱭ ᱠᱟᱱᱟ᱾ ᱡᱟᱦᱟᱸᱭ ᱠᱚ ᱪᱟᱞᱟᱜ ᱠᱟᱱᱟ, ᱢᱮᱠᱥᱤᱢᱟᱢ ᱨᱟᱹᱥᱠᱟᱹ ᱞᱟᱹᱜᱤᱫ ᱛᱮᱠᱚ ᱪᱟᱞᱟᱜ ᱠᱟᱱᱟ᱾ ᱩᱱᱤ ᱢᱤᱫᱴᱮᱡ ᱵᱤᱴᱤᱧ ᱧᱮᱞ ᱠᱮᱫᱮᱭᱟ, ᱥᱟᱦᱩᱥ ᱦᱮᱱᱟᱜ ᱛᱟᱭᱟ᱾ ᱱᱚᱝᱠᱟ ᱥᱟᱹᱨᱤ ᱠᱟᱛᱷᱟ ᱢᱮᱱ ᱨᱮᱱᱟᱜ ᱡᱩᱫᱤ ᱥᱟᱦᱩᱥ ᱵᱟᱝ ᱛᱟᱦᱮᱱ ᱛᱟᱵᱚᱱᱟ, ᱥᱚᱨᱠᱟᱨᱟᱜ ᱡᱩᱫᱤ ᱵᱚᱱ ᱪᱟᱢᱪᱟᱜᱤᱨᱤ, ᱡᱟᱦᱟᱸᱭ ᱟᱵᱚ ᱵᱚᱨᱟᱵᱚᱨ ᱠᱚ ᱨᱚᱰᱚᱡ ᱠᱚᱪᱞᱚᱱ ᱤᱫᱤ ᱠᱟᱜ ᱵᱚᱱᱟ, ᱮᱲᱮ ᱤᱫᱤᱭᱮᱫ ᱵᱚᱱᱟ ᱠᱚ, ᱵᱟᱝ ᱫᱚ ᱫᱤᱥᱚᱢ ᱥᱟᱫᱷᱤᱱ ᱯᱚᱨ ᱡᱟᱦᱟᱸᱭ ᱥᱚᱨᱠᱟᱨ ᱠᱚ ᱛᱟᱦᱮᱸ ᱠᱟᱱᱟ ᱩᱱᱠᱩ, ᱵᱟᱝ ᱫᱚ ᱛᱟᱨᱯᱚᱨᱮ ᱡᱟᱦᱟᱸᱭᱴᱟᱜ ᱠᱚ ᱦᱮᱡ ᱠᱟᱱᱟ CPM ᱩᱱᱠᱩ, ᱟᱨ ᱵᱟᱝ ᱫᱚ ᱱᱩᱠᱩ᱾ ᱟᱵᱚᱣᱟᱜ ᱪᱤᱱᱛᱟᱹ ᱵᱷᱟᱵᱽᱱᱟ ᱫᱚ ᱟᱵᱚ ᱛᱮᱜᱮ ᱠᱚᱨᱟᱣ ᱦᱩᱭᱩᱜ ᱛᱟᱵᱚᱱᱟ᱾ ᱟᱵᱚᱣᱟᱜ ᱦᱳᱥᱴᱮᱞ ᱪᱤᱠᱟᱹᱛᱮ ᱠᱷᱩᱞᱟᱹᱣ ᱦᱩᱭᱩᱜᱼᱟ, ᱚᱱᱟ ᱟᱵᱚ ᱪᱤᱱᱛᱟᱹ ᱵᱷᱟᱵᱽᱱᱟ ᱦᱩᱭᱩᱜ ᱛᱟᱵᱚᱱᱟ᱾ ᱟᱵᱚᱣᱟᱜ ᱡᱟᱦᱟᱸ ᱡᱟᱭᱜᱟ ᱡᱚᱢᱤ ᱦᱮᱱᱟᱜᱼᱟ, ᱟᱵᱚ ᱢᱮᱱ ᱫᱟᱵᱚᱱ ᱵᱷᱟᱨᱚᱛ ᱵᱚᱨᱥᱚ ᱨᱮᱱ ᱯᱨᱚᱛᱷᱚᱢ ᱱᱟᱜᱚᱨᱤᱠ ᱥᱮ ᱢᱩᱞ ᱱᱤᱵᱟᱥᱤ ᱠᱟᱱᱟ ᱵᱚᱱ, ᱠᱤᱱᱛᱩ ᱮᱠᱷᱚᱱᱳ ᱯᱚᱨᱡᱚᱱᱛᱚ ᱯᱚᱥᱪᱤᱢ ᱵᱚᱝᱜᱚ ᱨᱮ ᱟᱭᱢᱟ ᱟᱭᱢᱟ ᱡᱟᱭᱜᱟ ᱨᱮ ᱧᱮᱞᱚᱜ ᱠᱟᱱᱟ ᱡᱮ ᱛᱟᱦᱮᱱ ᱡᱟᱦᱟᱸ ᱡᱟᱭᱜᱟ ᱦᱮᱱᱟᱜ ᱛᱟᱠᱚᱣᱟ, ᱵᱚᱝᱥᱚ ᱯᱚᱨᱚᱢᱯᱚᱨᱟᱜᱚᱛᱚ ᱵᱷᱟᱵᱮ ᱡᱟᱦᱟᱸ ᱵᱚᱱ ᱛᱟᱦᱮᱱ ᱠᱟᱱᱟ, ᱚᱸᱰᱮᱱᱟᱜ ᱯᱟᱴᱴᱟ ᱯᱚᱨᱡᱚᱱᱛᱚ ᱥᱚᱨᱠᱟᱨ ᱵᱟᱭ ᱵᱮᱵᱚᱥᱛᱷᱟ ᱟᱵᱚᱱ ᱠᱟᱱᱟ᱾ ᱛᱟᱦᱚᱞᱮ ᱡᱚᱭ ᱡᱚᱦᱟᱨ ᱢᱮᱞᱟ ᱨᱮ ᱱᱤᱭᱟᱹ ᱠᱚ ᱡᱤᱱᱤᱥ ᱵᱟᱭ ᱠᱚᱨᱟᱣ ᱫᱟᱲᱮᱭᱟᱜᱼᱟ? ᱛᱚ ᱱᱚᱝᱠᱟᱱ ᱟᱭᱢᱟ ᱥᱚᱢᱚᱥᱥᱟ ᱦᱮᱱᱟᱜ ᱛᱟᱵᱚᱱᱟ, ᱡᱟᱦᱟᱸ ᱥᱚᱨᱠᱟᱨ ᱟᱵᱚ ᱵᱟᱝ ᱠᱚᱨᱟᱣ ᱠᱟᱛᱮ ᱟᱵᱚᱣᱟᱜ ᱫᱩᱨᱵᱚᱞᱚᱛᱟᱭ ᱵᱩᱡᱽ ᱟᱠᱟᱫᱟ᱾ ᱱᱩᱠᱩ 1000 ᱴᱟᱠᱟ ᱨᱮᱱᱟᱜ ᱞᱚᱠᱠᱷᱤ ᱵᱷᱟᱱᱰᱟᱨ, 1000 ᱴᱟᱠᱟ ᱨᱮᱱᱟᱜ ᱥᱤᱞᱯᱤ ᱵᱷᱟᱛᱟ, ᱱᱤᱭᱟᱹ ᱡᱩᱫᱤ ᱮᱢᱟ ᱠᱚ, ᱛᱟᱦᱚᱞᱮ ᱱᱤᱭᱟᱹ ᱛᱮᱜᱮ ᱥᱚᱱᱛᱩᱥᱴᱚ ᱦᱮᱱᱟᱜ ᱛᱟᱠᱚᱣᱟ᱾ ᱚᱛᱚᱭᱮᱵ ᱱᱩᱠᱩ ᱛᱟᱭᱚᱢ ᱨᱮ ᱩᱱᱟᱹᱜ ᱞᱟᱠᱷ ᱞᱟᱠᱷ ᱠᱳᱴᱤ ᱠᱳᱴᱤ ᱴᱟᱠᱟ ᱠᱷᱚᱨᱪᱟ ᱠᱟᱛᱮ ᱤᱧᱟᱹᱜ ᱞᱟᱵᱷ ᱵᱟᱝ ᱦᱮᱱᱟᱜᱼᱟ᱾ ᱱᱩᱠᱩᱣᱟᱜ ᱨᱮᱸᱜᱮᱡ ᱮᱱᱮᱡ ᱮᱱᱮᱡ ᱜᱮᱭᱟ᱾ ᱟᱨ ᱜᱤᱫᱽᱨᱟᱹ ᱠᱚ ᱚᱞᱚᱜ ᱯᱟᱲᱦᱟᱜ ᱞᱮᱱᱠᱷᱟᱡ, ᱢᱤᱫ ᱥᱚᱢᱚᱭ ᱨᱮ ᱡᱟᱦᱟᱸ ᱦᱳᱥᱴᱮᱞ ᱠᱚ ᱛᱟᱦᱮᱸ ᱠᱟᱱᱟ, ᱱᱤᱛ ᱯᱨᱟᱭ ᱦᱳᱥᱴᱮᱞ ᱜᱮ ᱯᱨᱟᱭ ᱵᱚᱱᱫᱚ ᱦᱮᱱᱟᱜᱼᱟ᱾ ᱵᱟᱸᱠᱩᱲᱟ ᱨᱮᱱᱟᱜ ᱜᱮ, ᱯᱩᱨᱩᱞᱤᱭᱟ ᱨᱮᱱᱟᱜ ᱤᱧ ᱞᱟᱹᱭᱫᱟ, ᱚᱸᱰᱮ 188 ᱞᱮᱠᱟ ᱦᱳᱥᱴᱮᱞ ᱛᱟᱦᱮᱸ ᱠᱟᱱᱟ, 188 ᱢᱚᱫᱽᱫᱷᱮ 120 ᱴᱤ ᱞᱮᱠᱟ ᱵᱚᱱᱫᱚ ᱦᱮᱱᱟᱜᱼᱟ᱾ ᱵᱟᱸᱠᱩᱲᱟ ᱨᱮᱦᱚᱸ ᱯᱨᱟᱭ 220 ᱠᱟᱪᱷᱟ ᱠᱟᱪᱷᱤ ᱦᱳᱥᱴᱮᱞ ᱛᱟᱦᱮᱸ ᱠᱟᱱᱟ, ᱚᱸᱰᱮ ᱦᱚᱸ ᱯᱨᱟᱭ ᱮᱠᱤ ᱚᱵᱚᱥᱛᱷᱟ᱾ ᱱᱚᱜᱼᱚᱭ ᱯᱩᱨᱵᱚ ᱵᱚᱨᱫᱷᱚᱢᱟᱱ ᱨᱮᱱᱟᱜ ᱱᱤᱛ ᱜᱮ ᱢᱤᱫ ᱜᱷᱟᱹᱲᱤ ᱞᱟᱦᱟ ᱨᱮᱢ ᱞᱟᱹᱭᱮᱫ ᱛᱟᱵᱚᱱ ᱛᱟᱦᱮᱱᱟ, ᱵᱚᱱᱱᱚᱵᱚᱜᱨᱟᱢ, ᱦᱚᱵᱤᱨᱟᱢᱯᱩᱨ ᱨᱮ ᱡᱟᱦᱟᱸ ᱦᱮᱱᱟᱜᱼᱟ, ᱮᱠᱤ ᱵᱷᱟᱵᱮ ᱱᱤᱭᱟᱹ ᱥᱟᱦᱮᱵ ᱰᱟᱸᱜᱟ ᱨᱮᱱᱟᱜ ᱡᱟᱦᱟᱸ ᱦᱳᱥᱴᱮᱞ ᱦᱮᱱᱟᱜᱼᱟ, ᱱᱤᱭᱟᱹ ᱦᱚᱸ ᱠᱤᱱᱛᱩ ᱵᱚᱱᱫᱚ ᱨᱮᱱᱟᱜ ᱢᱤᱫᱴᱮᱱ ᱪᱚᱠᱨᱟᱱᱛᱚ ᱪᱟᱞᱟᱜ ᱠᱟᱱᱟ᱾ ᱛᱚ ᱱᱚᱝᱠᱟ ᱡᱟᱦᱟᱸ ᱴᱷᱮᱡ ᱠᱷᱚᱡ ᱟᱵᱚ ᱨᱟᱠᱟᱵ ᱨᱮᱱᱟᱜ ᱢᱤᱫᱴᱮᱡ ᱡᱟᱭᱜᱟ ᱛᱟᱦᱮᱱ ᱛᱟᱵᱚᱱᱟ ᱥᱮ ᱨᱟᱠᱟᱵ ᱫᱟᱲᱮᱭᱟᱜᱼᱟ ᱵᱚᱱ, ᱚᱱᱟ ᱡᱟᱭᱜᱟ ᱠᱤᱱᱛᱩ ᱥᱚᱨᱠᱟᱨ ᱟᱥᱛᱮ ᱟᱥᱛᱮ ᱪᱟᱵᱟ ᱨᱮᱱᱟᱜ ᱢᱤᱫᱴᱮᱡ ᱯᱚᱨᱤᱠᱚᱞᱯᱚᱱᱟ᱾ ᱠᱟᱨᱚᱱ ᱟᱵᱚ ᱡᱩᱫᱤ ᱚᱞᱚᱜ ᱯᱟᱲᱦᱟᱜ ᱵᱟᱝ ᱵᱚᱱ ᱵᱟᱲᱟᱭ, ᱟᱵᱚ ᱡᱩᱫᱤ ᱢᱩᱨᱠᱷᱚ ᱵᱚᱱ ᱛᱟᱦᱮᱱ, ᱛᱟᱦᱚᱞᱮ ᱩᱱᱤ ᱡᱟᱦᱟᱸᱭ ᱢᱮᱛᱟ ᱵᱚᱱᱟ ᱚᱱᱟ ᱜᱮ ᱴᱷᱤᱠ᱾ ᱠᱷᱟᱹᱞᱤ ᱛᱚᱠᱷᱚᱱ ᱚᱱᱮ ᱟᱠᱚ ᱡᱮ ᱠᱟᱹᱴᱤᱡ ᱠᱟᱹᱴᱤᱡ ᱠᱚ ᱠᱟᱹᱢᱤᱭᱮᱫᱟ, ᱚᱱᱟ ᱜᱮ ᱞᱟᱹᱴᱩ ᱟᱠᱟᱨ ᱛᱮ ᱢᱤᱫᱴᱮᱡ ᱯᱨᱚᱪᱟᱨ ᱨᱮᱱᱟᱜ ᱠᱚ ᱪᱮᱥᱴᱟᱭᱮᱫᱟ᱾ ᱥᱚᱨᱠᱟᱨ ᱪᱮᱫᱟᱜ ᱛᱮᱦᱮᱧ ᱚᱸᱰᱮ ᱡᱚᱭ ᱡᱚᱦᱟᱨ ᱢᱮᱞᱟ ᱨᱮᱱᱟᱜ ᱯᱨᱚᱪᱟᱨ ᱫᱟ? ᱥᱚᱨᱠᱟᱨ ᱠᱚᱱᱱᱟᱥᱨᱤ ᱮᱢ ᱱᱟ, ᱥᱚᱵᱩᱡᱽᱥᱨᱤ ᱮᱢ ᱱᱟ, ᱞᱚᱠᱠᱷᱤ ᱵᱷᱟᱱᱰᱟᱨ ᱮ ᱮᱢ ᱱᱟᱭ, ᱥᱮ ᱟᱨᱚ ᱡᱟᱦᱟᱸ ᱡᱟᱦᱟᱸ ᱯᱨᱚᱠᱚᱞᱯᱚ ᱦᱮᱱᱟᱜᱼᱟ, ᱱᱤᱭᱟᱹ ᱠᱚ ᱱᱤᱭᱮ ᱥᱚᱨᱠᱟᱨ ᱩᱱᱟᱹᱜ ᱨᱚᱲ ᱠᱮᱫᱟᱭ᱾ ᱚᱠᱚᱨ ᱯᱷᱚᱨᱮᱥᱴ ᱨᱟᱭᱤᱴ ᱮᱠᱴ 2006 ᱱᱤᱭᱮ ᱛᱚ ᱢᱤᱫᱴᱮᱡ ᱠᱟᱛᱷᱟ ᱦᱚᱸ ᱵᱟᱢ ᱠᱷᱚᱨᱚᱪ ᱞᱮᱫᱟ ᱚᱸᱰᱮ᱾ ᱠᱟᱨᱚᱱ ᱱᱚᱸᱰᱮ ᱦᱚᱲᱟᱜ, ᱟᱵᱚ ᱟᱹᱫᱤᱵᱟᱹᱥᱤ ᱠᱚᱣᱟᱜ ᱥᱟᱭᱚᱛᱛᱚ ᱥᱟᱥᱚᱱ ᱨᱮᱱᱟᱜ ᱢᱤᱫᱴᱮᱡ ᱵᱮᱯᱟᱨ ᱦᱮᱱᱟᱜᱼᱟ᱾ ᱛᱚ ᱱᱤᱭᱟᱹ ᱠᱚ ᱡᱤᱱᱤᱥ ᱡᱟᱦᱟᱸ ᱟᱵᱚᱣᱟᱜ ᱚᱫᱷᱤᱠᱟᱨ ᱨᱮᱱᱟᱜ ᱠᱟᱱᱟ, ᱡᱟᱦᱟᱸ ᱟᱵᱚᱣᱟᱜ ᱦᱚᱠ ᱨᱮ ᱦᱮᱱᱟᱜᱼᱟ, ᱚᱱᱟ ᱠᱟᱛᱷᱟ ᱠᱤᱱᱛᱩ ᱥᱚᱨᱠᱟᱨ ᱠᱳᱱᱳ ᱫᱤᱱ ᱟᱭᱟᱜ ᱢᱚᱪᱟᱛᱮ ᱵᱟᱭ ᱢᱮᱱᱟ᱾ ᱦᱮᱸ, ᱡᱟᱦᱟᱸ ᱨᱮ ᱟᱵᱚ ᱮᱲᱮ ᱠᱟᱛᱮ ᱫᱚᱦᱚ ᱫᱟᱲᱮ ᱵᱚᱱᱟᱭ, ᱱᱤᱭᱟᱹ ᱠᱟᱛᱷᱟᱭ ᱢᱮᱱᱟ᱾ ᱱᱤᱛ ᱫᱷᱟᱹᱵᱤᱡ ᱛᱮᱫᱚ ᱱᱤᱭᱟᱹ ᱤᱱᱟᱹᱜ ᱜᱮ᱾ ᱟᱹᱰᱤ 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 ᱡᱚᱛᱷᱟᱛ, ᱟᱹᱰᱤ ᱡᱚᱛᱷᱟᱛ ᱠᱟᱛᱷᱟ ᱟᱨ ᱛᱚᱛᱛᱷᱚ ᱥᱚᱢᱨᱤᱫᱽᱫᱷᱚ ᱠᱟᱛᱷᱟ ᱠᱟᱱᱟ, ᱛᱚᱛᱛᱷᱚ ᱟᱛᱮᱫ ᱮᱢ ᱞᱟᱹᱭ ᱟᱠᱟᱫ ᱛᱟᱵᱚᱱᱟ᱾ ᱱᱮᱴᱣᱟᱨᱠ ᱨᱮᱱᱟᱜ ᱠᱟᱹᱴᱤᱡ ᱯᱨᱚᱵᱞᱮᱢ ᱦᱩᱭᱩᱜ ᱠᱟᱱ ᱛᱟᱦᱮᱸᱫ, ᱢᱟᱡᱷᱮ ᱨᱮ ᱠᱟᱹᱴᱤᱡ ᱰᱤᱥᱴᱟᱵ ᱠᱟᱱᱟ, ᱢᱮᱱᱠᱷᱟᱱ ᱟᱹᱰᱤ ᱟᱹᱰᱤ ᱡᱚᱛᱷᱟᱛ ᱠᱟᱛᱷᱟ ᱠᱚ, ᱱᱚᱜᱼᱚ ᱱᱚᱣᱟ ᱠᱚ ᱟᱵᱚ ᱵᱩᱡᱷᱟᱹᱣ ᱞᱟᱜᱟᱣ ᱵᱚᱱᱟ ᱥᱟᱱᱟᱢ ᱦᱚᱲ ᱜᱮ᱾ ᱢᱚᱦᱟᱫᱮᱵ ᱜᱚᱢᱠᱮ, ᱱᱚᱜᱼᱚ ᱱᱟ ᱦᱟᱸᱜ ᱵᱚᱱ ᱵᱩᱡᱽ ᱮᱫᱟ, ᱟᱵᱚ ᱥᱟᱶᱛᱟ ᱥᱩᱥᱟᱹᱨᱤᱭᱟᱹ ᱠᱚ ᱵᱩᱡᱽ ᱮᱫᱟ ᱵᱚᱱ, ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱥᱮᱫ ᱠᱷᱚᱱ ᱡᱟᱦᱟᱸᱭ ᱞᱟᱹᱭ ᱠᱮᱫᱟ ᱨᱩᱯᱫᱷᱚᱱ ᱜᱚᱢᱠᱮ, ᱱᱚᱣᱟ ᱦᱚᱸ ᱟᱹᱰᱤ ᱟᱹᱰᱤ ᱡᱚᱛᱷᱟᱛ ᱠᱟᱛᱷᱟᱭ ᱞᱟᱹᱭ ᱟᱠᱟᱫ ᱛᱟᱵᱚᱱᱟ᱾ ᱩᱱᱤ ᱦᱚᱸᱭ ᱵᱩᱡᱽ ᱠᱟᱫᱟ, ᱟᱢ ᱦᱚᱸᱢ ᱵᱩᱡᱽ ᱠᱟᱫᱟ, ᱥᱮ ᱟᱭᱢᱟ ᱥᱟᱶᱛᱟ ᱥᱩᱥᱟᱹᱨᱤᱭᱟᱹ ᱠᱚ ᱵᱩᱡᱽ ᱟᱠᱟᱫ ᱛᱟᱵᱚᱱᱟ᱾ ᱟᱵᱚ ᱵᱚᱱ ᱵᱩᱡᱽ ᱮᱫᱟ ᱡᱮ ᱟᱵᱚ ᱪᱮᱛᱟᱱ ᱨᱮ ᱵᱟᱹᱲᱤᱡ ᱦᱩᱭᱩᱜ ᱠᱟᱱᱟ, ᱟᱵᱚᱣᱟᱜ ᱡᱟᱦᱟᱸ ᱴᱟᱠᱟ, BCW ᱨᱮᱱᱟᱜ ᱴᱟᱠᱟ, ᱱᱚᱣᱟ ᱮᱴᱟᱜ ᱠᱷᱟᱛ ᱨᱮ ᱱᱩᱠᱩ ᱠᱚ ᱢᱤᱫ ᱨᱚᱠᱚᱢ ᱠᱩᱢᱵᱽᱲᱩᱭ ᱫᱟᱠᱚ, ᱱᱚᱰᱮ ᱠᱷᱚᱱ ᱠᱚ ᱠᱩᱢᱵᱽᱲᱩ ᱤᱫᱤᱭᱮᱫᱟ, ᱩᱱᱱᱚᱭᱚᱱ ᱵᱟᱝ ᱦᱩᱭᱩᱜ ᱠᱟᱱᱟ᱾ ᱢᱮᱱᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫᱴᱮᱱ ᱟᱹᱰᱤ ᱞᱟᱹᱴᱩ ᱥᱚᱝᱜᱚᱴᱷᱚᱱ, ᱵᱷᱟᱨᱚᱛ ᱵᱚᱨᱥᱚ ᱨᱮᱱᱟᱜ ᱢᱤᱫᱴᱮᱱ ᱞᱟᱹᱴᱩ ᱥᱚᱝᱜᱚᱴᱷᱚᱱ, ᱱᱩᱠᱩ ᱠᱚ ᱵᱩᱡᱮᱫ ᱛᱟᱵᱚᱱᱟ, ᱯᱨᱚᱛᱤᱵᱟᱫ ᱵᱟᱝ ᱦᱩᱭᱩᱜ ᱠᱟᱱᱟ ᱜᱚᱢᱠᱮ᱾ ᱵᱩᱡᱽ ᱠᱟᱛᱮᱫ ᱦᱚᱸ ᱟᱵᱚ ᱪᱮᱫᱟᱜ ᱵᱚᱱ ᱱᱚᱣᱟ ᱪᱩᱯᱪᱟᱯ ᱢᱮᱱᱟᱜ ᱵᱚᱱᱟ? ᱟᱵᱚ DM ᱴᱷᱮᱱ ᱵᱟᱵᱚᱱ ᱯᱨᱚᱛᱤᱵᱟᱫ ᱠᱟᱫᱟ, ᱥᱮ ᱡᱟᱦᱟᱸ BCW ᱨᱮᱦᱚᱸ ᱟᱵᱚ ᱵᱟᱵᱚᱱ ᱯᱨᱚᱛᱤᱵᱟᱫ ᱠᱟᱫᱟ ᱡᱮ ᱱᱚᱣᱟ ᱡᱚᱭ ᱡᱚᱦᱟᱨ ᱢᱮᱞᱟ ᱟᱵᱚᱣᱟᱜ ᱵᱟᱝ ᱞᱟᱹᱠᱛᱤ ᱠᱟᱱᱟ, ᱟᱵᱚ ᱵᱟᱵᱚᱱ ᱜᱚᱲᱚᱣᱟᱜ ᱠᱟᱱᱟ, ᱥᱚᱨᱠᱟᱨ ᱵᱟᱵᱚᱱ ᱜᱚᱲᱚᱣᱟᱭ ᱠᱟᱱᱟ ᱯᱚᱨᱳᱠᱠᱷᱚ ᱵᱷᱟᱵᱛᱮ᱾ ᱮᱠᱫᱚᱢ, ᱮᱠᱫᱚᱢ, ᱱᱤᱭᱩᱡᱽ ᱮᱝᱠᱟᱨᱤᱝ ᱜᱚᱢᱠᱮ, ᱟᱵᱚ ᱢᱟᱱᱮ ᱠᱤᱪᱷᱩ ᱱᱟ ᱵᱚᱞᱟ ᱢᱟᱱᱮ ᱥᱚᱢᱢᱚᱛᱤᱨ ᱞᱚᱠᱠᱷᱚᱱ, ᱚᱱᱟ ᱡᱤᱱᱤᱥ ᱞᱮᱠᱟ ᱛᱤᱸᱜᱩᱱ ᱠᱟᱱᱟ᱾ ᱟᱫᱚ ᱟᱵᱚ ᱯᱨᱟᱭ ᱠᱚᱢ ᱵᱮᱥᱤ ᱥᱟᱱᱟᱢ ᱠᱚᱵᱚᱱ ᱵᱟᱲᱟᱭ ᱜᱮᱭᱟ, ᱢᱟᱱᱚᱛᱟᱱ ᱨᱚᱵᱤᱱ ᱴᱩᱰᱩ ᱜᱚᱢᱠᱮ ᱚᱠᱟ ᱞᱮᱠᱟ ᱟᱵᱚ ᱨᱟᱡᱽᱟᱹᱨᱤ ᱨᱮ ᱵᱚᱞᱚ ᱠᱟᱛᱮ TMC ᱨᱮᱱ ᱨᱟᱡᱽᱡᱚ ᱥᱚᱵᱷᱟᱯᱚᱛᱤ ᱦᱚᱸ ᱠᱟᱱᱟᱭ, ᱱᱚᱝᱠᱟ ᱥᱚᱢᱯᱟᱫᱚᱠ ᱥᱮ ᱥᱚᱵᱷᱟᱯᱚᱛᱤ ᱯᱚᱫ ᱨᱮᱱ ᱠᱟᱱᱟᱭ᱾ ᱟᱫᱚ ᱱᱩᱭ ᱦᱮᱡ ᱠᱟᱛᱮ ᱢᱚᱦᱚᱞ ᱨᱮᱱᱟᱜ ᱫᱚ ᱥᱟᱹᱨᱤ ᱥᱟᱹᱨᱤ ᱜᱮ ᱵᱟᱨᱚᱴᱤ ᱵᱟᱡᱟᱣ ᱟᱠᱟᱫᱟ, ᱥᱮ ᱥᱚᱢᱟᱡᱽ ᱨᱮᱱᱟᱜ ᱟᱹᱰᱤ ᱜᱮ ᱠᱷᱚᱛᱤ ᱦᱚᱴᱚ ᱟᱠᱟᱫᱟ, ᱟᱨ ᱠᱷᱚᱛᱤᱭᱮᱫ ᱜᱮᱭᱟ ᱱᱤᱛ ᱦᱚᱸ᱾ ᱟᱞᱮ ᱠᱚ ᱡᱮᱠᱳᱱᱳ ᱡᱟᱭᱜᱟ ᱨᱮ ᱡᱩᱫᱤ ᱢᱚᱦᱚᱞ ᱨᱮᱱᱟᱜ ᱯᱮᱰ ᱨᱮ ᱯᱨᱳᱜᱨᱟᱢ ᱞᱮ ᱠᱚᱨᱟᱣ ᱞᱮᱠᱷᱟᱡ ᱜᱮ, ᱱᱩᱠᱩ ᱟᱠᱚ ᱠᱚ ᱨᱮᱡᱤᱥᱴᱨᱤ ᱠᱟᱫᱟ, ᱨᱮᱡᱤᱥᱴᱨᱤ ᱠᱟᱛᱮ ᱚᱱᱟ ᱠᱚ ᱩᱫᱩᱜ ᱜᱚᱫ ᱫᱟ᱾ ᱱᱤᱛᱚᱜ ᱥᱚᱢᱚᱭ ᱟᱠᱚᱨᱮᱱ ᱱᱮᱛᱟ ᱱᱮᱛᱨᱤ ᱡᱚᱛᱚ ᱜᱮᱛᱚ ᱟᱠᱚ ᱠᱚ ᱱᱮᱛᱟ ᱦᱩᱭ ᱠᱟᱱ ᱛᱟᱠᱚ ᱚᱠᱟ ᱠᱚᱨᱮᱱ᱾ ᱟᱫᱚ ᱟᱞᱮ ᱠᱚ ᱱᱟᱱᱟ ᱦᱩᱱᱟᱹᱨ ᱠᱮᱥ ᱠᱚᱨᱮ ᱠᱚ ᱫᱚᱢᱮ ᱠᱚ ᱡᱷᱟᱹᱞᱤ ᱠᱟᱞᱮ ᱠᱟᱱᱟ ᱟᱨᱠᱤ᱾ ᱟᱫᱚ ᱩᱱᱟᱹᱜ ᱰᱤᱴᱮᱞᱥ ᱫᱚ ᱦᱟᱸᱜ ᱵᱟᱹᱧ ᱞᱟᱹᱭᱟ, ᱛᱚᱵᱮ ᱚᱱᱱᱟᱭ ᱵᱤᱨᱩᱫᱽᱫᱷᱮ ᱯᱨᱚᱛᱤᱵᱟᱫ ᱞᱟᱹᱠᱛᱤ ᱠᱟᱱᱟ᱾ ᱯᱨᱚᱛᱤᱵᱟᱫ ᱦᱚᱲ ᱫᱚ ᱥᱟᱹᱨᱤ ᱥᱟᱹᱨᱤ ᱜᱮᱵᱚᱱ ᱠᱚᱢ ᱜᱮᱭᱟ᱾ ᱠᱷᱩᱵ ᱜᱮ ᱥᱚᱛ ᱥᱟᱦᱚᱥ ᱫᱚᱨᱠᱟᱨ᱾ ᱱᱩᱭ ᱜᱚᱢᱠᱮ ᱟᱵᱚᱭ ᱞᱟᱹᱭ ᱠᱮᱫ ᱛᱟᱵᱚᱱᱟ ᱡᱮ ᱢᱤᱫᱴᱮᱱ ᱢᱟᱹᱭ ᱵᱤᱴᱤ ᱥᱟᱵ ᱨᱟᱠᱟᱵ ᱠᱟᱫᱟ ᱱᱚᱣᱟ ᱡᱚᱭ ᱡᱚᱦᱟᱨ ᱢᱮᱞᱟ ᱨᱮᱱᱟᱜ ᱠᱟᱛᱷᱟ ᱠᱚ, ᱡᱮ ᱦᱳᱥᱴᱮᱞ ᱠᱚ ᱪᱮᱫᱟᱜ ᱵᱚᱱᱫᱚᱜ ᱠᱟᱱᱟ, ᱦᱳᱥᱴᱮᱞ ᱠᱷᱩᱞᱟᱹᱜ ᱢᱟ ᱱᱚᱣᱟ ᱠᱳᱴᱤ ᱠᱳᱴᱤ ᱴᱟᱠᱟ ᱛᱮ᱾ ᱥᱟᱹᱨᱤ ᱜᱮᱛᱚ, ᱟᱞᱮ ᱠᱚᱦᱚᱸ ᱟᱯᱱᱟᱨᱟᱜ ᱵᱩᱠᱟᱹ ᱛᱚᱯᱟ ᱫᱚ ᱯᱩᱨᱩᱞᱤᱭᱟᱹ ᱡᱮᱞᱟ ᱨᱮᱱᱟᱜ ᱯᱩᱧᱪᱟᱹ ᱛᱷᱟᱱᱟ ᱟᱰᱟᱞ ᱟᱹᱛᱩ, ᱱᱚᱯᱟᱲᱟ ᱦᱟᱭ ᱥᱠᱩᱞ ᱨᱮ ᱟᱯᱱᱟᱨ ᱯᱟᱲᱦᱟᱣ ᱦᱩᱭ ᱠᱟᱱᱟ᱾ ᱚᱸᱰᱮ 500 ᱡᱚᱱ ᱦᱳᱥᱴᱮᱞ ᱨᱮ ᱛᱟᱦᱮᱱ ᱠᱟᱱ ᱛᱟᱦᱮᱸᱫ᱾ ᱱᱤᱛᱚᱜ ᱚᱸᱰᱮᱱᱟᱜ ᱦᱳᱥᱴᱮᱞ ᱦᱚᱸ ᱢᱟᱱᱮ ᱠᱷᱩᱵ ᱠᱚᱨᱩᱱ ᱚᱵᱚᱥᱛᱷᱟ ᱜᱮ ᱟᱨᱠᱤ᱾ ᱚᱱᱮ ᱜᱚᱝᱠᱮ ᱞᱟᱹᱭᱮᱫ ᱞᱮᱠᱟ ᱦᱳᱥᱴᱮᱞ ᱚᱱᱠᱟ ᱯᱩᱨᱩᱞᱤᱭᱟᱹ ᱨᱮᱱᱟᱜ ᱟᱭᱢᱟ ᱜᱮ ᱚᱱᱠᱟ ᱰᱟᱢᱟᱰᱳᱞ ᱚᱵᱚᱥᱛᱷᱟ ᱨᱮ ᱢᱮᱱᱟᱜᱼᱟ᱾ ᱟᱫᱚ ᱛᱤᱦᱤᱧ ᱟᱵᱚ ᱠᱚ ᱥᱟᱱᱛᱟᱲ ᱟᱹᱫᱤᱵᱟᱹᱥᱤ ᱠᱚ ᱡᱩᱫᱤ ᱥᱟᱹᱨᱤᱜᱮ, ᱟᱵᱚ ᱫᱚ ᱡᱚᱛᱚ ᱠᱟᱹᱢᱤ ᱡᱚᱝ ᱦᱚᱲ, ᱦᱳᱥᱴᱮᱞ ᱠᱚ ᱛᱟᱦᱮᱸ ᱟᱠᱟᱱ ᱛᱮᱜᱮ ᱛᱤᱦᱤᱧ ᱱᱚᱜᱼᱚᱭ ᱱᱤᱭᱩᱡᱽ ᱨᱮ ᱥᱮ ᱛᱤᱦᱤᱧ ᱱᱚᱣᱟ ᱥᱳᱥᱟᱞ ᱢᱤᱰᱤᱭᱟ ᱨᱮ ᱱᱟᱥᱮᱱᱟᱜ ᱨᱚᱲ ᱨᱮᱱᱟᱜ ᱠᱷᱚᱢᱚᱛᱟ ᱦᱩᱭᱩᱜ ᱠᱟᱱᱟ ᱟᱨᱠᱤ᱾ ᱟᱫᱚ ᱡᱮᱞᱮᱠᱟ ᱟᱵᱮᱱ ᱜᱚᱝᱠᱮ ᱵᱮᱱ ᱞᱟᱹᱭᱮᱫ ᱢᱚᱦᱚᱞᱟᱜ ᱫᱟᱭᱤᱛᱛᱚ ᱮᱵᱚᱝ ᱠᱚᱨᱛᱚᱵᱵᱚ, ᱱᱚᱣᱟ ᱢᱟ ᱚᱵᱚᱥᱥᱳᱭ ᱤᱧ ᱫᱩᱧ ᱢᱮᱱᱟ, ᱟᱵᱚ ᱢᱚᱦᱚᱞ ᱫᱚ ᱟᱫᱚ ᱪᱮᱫ ᱦᱚᱸ ᱵᱟᱝ ᱠᱟᱱᱟ ᱛᱚ, ᱤᱧ ᱟᱢ ᱢᱟᱹᱡᱷᱤ ᱵᱟᱵᱟ ᱯᱟᱨᱜᱟᱱᱟ ᱵᱟᱵᱟ ᱛᱮ ᱢᱤᱫᱴᱮᱱ ᱱᱟᱯᱟᱭ ᱛᱮ ᱡᱚᱛᱚ ᱦᱚᱲ ᱢᱤᱫ ᱥᱟᱶᱛᱮ ᱟᱵᱚᱣᱟᱜ ᱦᱚᱠ ᱟᱹᱭᱫᱟᱹᱨ ᱪᱤᱠᱟᱹ ᱛᱮᱵᱚᱱ ᱟᱹᱫᱟᱹᱭᱟ, ᱞᱟᱹᱭᱟᱵᱚᱱ, ᱟᱵᱚᱣᱟᱜ ᱡᱟᱦᱮᱨ ᱵᱩᱴᱟᱹ ᱪᱤᱠᱟᱹ ᱛᱮᱵᱚᱱ ᱵᱟᱧᱪᱟᱣᱟ, ᱟᱵᱚᱣᱟᱜ ᱢᱟᱱᱮ ᱡᱟᱱᱟᱢ ᱠᱷᱚᱱ ᱜᱚᱡ ᱜᱩᱨ ᱥᱮ ᱯᱳᱭᱞᱟ ᱢᱟᱜᱽ ᱥᱤᱢ ᱡᱚᱢ ᱠᱷᱚᱱ ᱥᱟᱠᱨᱟᱛ ᱫᱷᱟᱹᱵᱤᱡ ᱟᱵᱚᱣᱟᱜ ᱡᱟᱦᱟᱸ ᱠᱚ ᱥᱟᱹᱲᱭᱟᱹᱨ ᱥᱮ ᱡᱟᱦᱟᱸ ᱠᱚ ᱠᱟᱹᱢᱤ ᱦᱚᱨᱟ ᱢᱮᱱᱟᱜ ᱛᱟᱵᱚᱱᱟ ᱥᱟᱶᱛᱟ ᱵᱟᱧᱪᱟᱣ ᱞᱟᱹᱜᱤᱫ, ᱱᱚᱣᱟ ᱪᱮᱫ ᱞᱮᱠᱟ ᱠᱟᱛᱮ ᱵᱚᱱ ᱠᱚᱨᱟᱣᱟ, ᱱᱚᱣᱟ ᱜᱮ ᱢᱟᱹᱡᱷᱤ ᱵᱟᱵᱟ ᱯᱟᱨᱜᱟᱱᱟ ᱵᱟᱵᱟ ᱠᱚᱫᱚ ᱢᱩᱞᱞᱤ ᱠᱚ ᱧᱮᱞᱟ᱾ ᱱᱤᱛ ᱫᱚ ᱢᱟᱹᱡᱷᱤ ᱵᱟᱵᱟ ᱯᱟᱨᱜᱟᱱᱟ ᱠᱚ ᱥᱩᱫᱷᱩ ᱢᱟᱛᱨᱚ ᱚᱱᱟ ᱫᱤᱠ ᱧᱮᱞ ᱞᱮᱠᱷᱟᱡ ᱫᱚ ᱵᱟᱝ ᱜᱟᱱᱚᱜᱼᱟ᱾ ᱛᱮᱦᱮᱧ ᱥᱚᱨᱠᱟᱨ ᱚᱠᱟ ᱠᱚ ᱯᱨᱚᱠᱚᱞᱯᱚᱭ ᱪᱟᱞᱟᱣ ᱮᱫᱟ, ᱚᱱᱟ ᱠᱚ ᱴᱷᱤᱠ ᱴᱷᱟᱠ ᱞᱟᱹᱜᱩᱜ ᱠᱟᱱᱟ ᱥᱮ ᱵᱟᱝ, ᱪᱮᱫ ᱞᱮᱠᱟ ᱠᱟᱛᱮ ᱠᱚ ᱮᱲᱮᱭᱮᱫ ᱵᱚᱱᱟ, ᱱᱚᱣᱟ ᱠᱚ ᱥᱟᱱᱟᱢ ᱥᱩᱥᱟᱹᱨᱤᱭᱟᱹ, ᱥᱟᱱᱟᱢ ᱜᱚᱝᱠᱮ ᱠᱚ, ᱠᱞᱟᱵᱽ ᱠᱚ, ᱱᱚᱣᱟ ᱠᱚ ᱥᱟᱹᱨᱤ ᱥᱟᱹᱨᱤ ᱜᱮ ᱞᱟᱦᱟ ᱦᱤᱡᱩᱜ ᱫᱚᱨᱠᱟᱨ᱾ ᱮᱵᱚᱝ ᱤᱧ ᱦᱚᱧ ᱢᱮᱱᱟ ᱱᱚᱣᱟ ᱫᱚ ᱢᱚᱦᱚᱞ ᱠᱷᱚᱱ, ᱟᱞᱮ ᱠᱚᱫᱚ ᱢᱩᱞᱩᱠ ᱨᱮᱱ ᱛᱚ, ᱡᱮᱞᱟ ᱠᱚ ᱯᱷᱳᱱ ᱠᱟᱛᱮ ᱞᱟᱹᱭ ᱵᱟᱲᱟ ᱦᱩᱭᱩᱜ ᱠᱟᱱᱟ, ᱱᱚᱣᱟ ᱠᱚ ᱤᱫᱤ ᱠᱟᱛᱮ ᱠᱟᱹᱢᱤ ᱵᱚᱱ ᱥᱟᱵᱟ᱾ ᱟᱫᱚ ᱪᱮᱛᱟᱱ ᱞᱮᱵᱮᱞ ᱠᱷᱚᱱ ᱵᱟᱝ ᱚᱰᱟᱨ ᱦᱮᱡ ᱞᱮᱱᱠᱷᱟᱱ ᱵᱟᱝ ᱦᱩᱭᱩᱜ ᱠᱟᱱᱟ ᱚᱱᱟ ᱠᱟᱹᱢᱤ᱾ ᱠᱤᱱᱛᱩ ᱚᱵᱚᱥᱥᱳᱭ ᱚᱱᱟ ᱤᱫᱤ ᱠᱟᱛᱮ ᱵᱷᱟᱵᱽᱱᱟ ᱫᱚᱨᱠᱟᱨ ᱮᱵᱚᱝ ᱦᱚᱲ ᱥᱚᱴᱷᱤᱠ ᱠᱟᱛᱷᱟ ᱞᱟᱹᱭ ᱫᱚᱨᱠᱟᱨ᱾ ᱡᱚᱭ ᱡᱚᱦᱟᱨ ᱢᱮᱞᱟ ᱢᱮᱢᱟᱨᱤ 1 ᱨᱮ ᱟᱯᱱᱟᱨ ᱮᱴᱮᱱᱰ ᱦᱩᱭ ᱞᱮᱱᱟ᱾ ᱟᱫᱚ ᱮᱴᱮᱱᱰ ᱠᱟᱛᱮ ᱡᱚᱭ ᱡᱚᱦᱟᱨ ᱢᱮᱞᱟ ᱢᱟᱱᱮ ᱟᱹᱫᱤᱵᱟᱹᱥᱤᱭᱟᱜ ᱠᱟᱞᱪᱟᱨ, ᱟᱹᱫᱤᱵᱟᱹᱥᱤᱭᱟᱜ ᱠᱨᱤᱥᱴᱤ ᱠᱚ, ᱱᱚᱣᱟ ᱠᱚᱢ ᱥᱟᱵ ᱨᱟᱠᱟᱵᱟ᱾ ᱟᱫᱚ ᱱᱚᱣᱟ ᱵᱚᱪᱷᱚᱨ ᱜᱮ ᱥᱮᱫᱟᱭ ᱠᱚ ᱟᱞᱮ ᱠᱚ ᱛᱟᱦᱮᱸ ᱵᱟᱲᱟ ᱜᱚᱲᱚ ᱮᱢᱚᱜ ᱦᱩᱭᱩᱜ ᱠᱟᱱ ᱛᱟᱦᱮᱸ, ᱱᱤᱛ ᱦᱚᱸ ᱜᱚᱲᱚ ᱫᱚ ᱢᱮᱱᱟᱜ ᱜᱮᱭᱟ, ᱵᱟᱝ ᱫᱚ ᱵᱟᱝ᱾ ᱛᱚᱵᱮ ᱧᱮᱞᱚᱜ ᱠᱟᱱᱟ ᱪᱮᱫ ᱞᱮᱠᱟ ᱡᱮ ᱱᱤᱛ ᱫᱚ ᱨᱟᱡᱽᱟᱹᱨᱤ ᱯᱩᱨᱟᱹᱯᱩᱨᱤ ᱠᱚ ᱠᱮᱯᱪᱟᱨ ᱟᱠᱟᱫᱟ᱾ ᱟᱨ ᱡᱟᱦᱟᱸ ᱠᱚ ᱦᱚᱭᱛᱳ ᱥᱚᱦᱨᱟᱭ ᱥᱮᱨᱮᱧ ᱦᱩᱭᱩᱜ, ᱵᱟᱦᱟ ᱥᱮᱨᱮᱧ ᱦᱩᱭᱩᱜ, ᱥᱮ ᱫᱚᱝ ᱞᱟᱜᱽᱲᱮ ᱥᱮᱨᱮᱧ ᱦᱩᱭᱩᱜ, ᱥᱮ ᱥᱯᱳᱨᱴᱥ ᱨᱮᱱᱟᱜ ᱤᱵᱷᱮᱱᱴ ᱠᱚ, ᱱᱚᱣᱟ ᱵᱮᱡᱷᱟ ᱛᱩᱧ, ᱛᱤᱨ ᱱᱤᱠᱷᱮᱯ ᱠᱚ, ᱯᱟᱹᱴᱭᱟᱹ ᱜᱟᱞᱟᱝ ᱠᱚ, ᱯᱷᱩᱲᱩᱜ ᱯᱟᱹᱴᱤ ᱠᱚ, ᱱᱚᱣᱟ ᱠᱚᱫᱚ ᱛᱤᱨᱭᱳ ᱚᱨᱚᱝ ᱠᱚ, ᱵᱟᱱᱟᱢ, ᱪᱮᱫ ᱦᱚᱸ ᱢᱟᱱᱮ ᱟᱹᱫᱤᱵᱟᱹᱥᱤ ᱨᱮᱱᱟᱜ ᱫᱚ ᱠᱳᱱᱳ ᱤᱭᱟᱹ ᱜᱮ ᱵᱟᱹᱱᱩᱜᱼᱟ ᱟᱨᱠᱤ᱾ ᱵᱤᱨᱥᱟ ᱢᱩᱱᱰᱟ ᱤᱫᱤ ᱠᱟᱛᱮ ᱫᱚ ᱢᱤᱫ ᱠᱟᱛᱷᱟ ᱦᱚᱸ ᱵᱟᱝᱠᱚ ᱞᱟᱹᱭ ᱞᱮᱫᱟ ᱵᱟᱨ ᱫᱤᱱ ᱨᱮ᱾ ᱟᱫᱚ ᱟᱹᱰᱤ ᱫᱩᱠ ᱵᱩᱡᱩᱜᱼᱟ, ᱛᱟᱦᱞᱮ ᱱᱩᱠᱩ ᱫᱚ ᱪᱮᱫ ᱪᱤᱠᱟᱹ ᱠᱚᱨᱟᱣ ᱞᱟᱹᱜᱤᱫᱚᱜ ᱠᱟᱱᱟ? ᱟᱫᱚ ᱱᱚᱣᱟ ᱠᱚᱨᱮ ᱫᱚ ᱥᱟᱹᱨᱤ ᱥᱟᱹᱨᱤ ᱜᱮ ᱪᱟᱞᱟᱣ ᱠᱟᱛᱮ ᱦᱚᱸ ᱱᱤᱡᱮ ᱜᱮ ᱫᱳᱥᱤ ᱫᱳᱥᱤ ᱢᱚᱱᱮ ᱦᱩᱭᱩᱜ ᱠᱟᱱᱟ᱾ ᱚᱱᱟᱛᱮ ᱫᱤᱥᱩᱣᱟᱹ ᱴᱷᱮᱡ, ᱥᱟᱱᱟᱢ ᱦᱚᱲ ᱴᱷᱮᱡ ᱜᱮ ᱢᱮᱱ ᱦᱩᱭᱩᱜ ᱠᱟᱱᱟ ᱡᱮ ᱡᱟᱦᱟᱸ ᱵᱟᱹᱲᱤᱡ ᱠᱟᱱᱟ ᱚᱱᱟ ᱵᱤᱨᱩᱫᱽ ᱨᱮ ᱯᱨᱚᱛᱤᱵᱟᱫ ᱢᱟᱵᱚᱱ᱾ ᱟᱨ ᱫᱟᱨᱟᱭ ᱠᱟᱱ ᱦᱟᱸᱜ ᱥᱳᱢᱵᱟᱨ ᱦᱤᱞᱳᱜ ᱟᱯᱮ ᱫᱚ ᱵᱤᱰᱤᱳ ᱴᱷᱮᱡ ᱪᱟᱞᱟᱜ ᱦᱩᱭᱩᱜᱼᱟ, ᱵᱤᱰᱤᱳ ᱴᱷᱮᱡ ᱪᱟᱞᱟᱣ ᱠᱟᱛᱮ ᱱᱚᱣᱟ ᱦᱟᱸᱜ ᱞᱟᱹᱭ ᱦᱚᱴᱚ ᱦᱩᱭᱩᱜᱼᱟ ᱡᱮ 5 ᱞᱚᱠᱠᱷᱚ ᱴᱟᱠᱟ ᱡᱮ ᱦᱮᱡ ᱞᱮᱱᱟ ᱢᱮᱰᱟᱢ, ᱵᱚᱪᱷᱚᱨ ᱜᱮ ᱟᱞᱮ ᱠᱚᱫᱚ ᱠᱷᱚᱵᱚᱨ ᱞᱮ ᱧᱟᱢᱮᱫ ᱛᱟᱦᱮᱸᱫ, ᱱᱮᱥ ᱫᱚ ᱠᱷᱚᱵᱚᱨ ᱦᱚᱸ ᱴᱷᱤᱠ ᱴᱷᱟᱠ ᱵᱟᱞᱮ ᱧᱟᱢ ᱞᱮᱫᱟ᱾ ᱮᱵᱚᱝ ᱡᱚᱢ ᱧᱩ ᱨᱮᱱᱟᱜ ᱦᱚᱸ ᱠᱷᱩᱵ ᱢᱟᱱᱮ ᱵᱟᱡᱮ ᱵᱮᱵᱚᱥᱛᱷᱟᱯᱚᱱᱟ, ᱡᱟᱦᱟᱸ ᱨᱮᱫᱚ ᱡᱤᱞ ᱵᱤᱞᱤ ᱤᱛᱛᱟᱫᱤ ᱠᱚ ᱟᱨᱮᱧᱡ ᱮᱫ ᱛᱟᱦᱮᱸᱫ, ᱱᱮᱥ ᱫᱚ ᱠᱳᱱᱳ ᱨᱚᱠᱚᱢ ᱢᱟᱱᱮ ᱵᱤᱞᱤ ᱵᱤᱞᱤ ᱤᱛᱛᱟᱫᱤ ᱛᱮᱠᱚ ᱯᱟᱨᱚᱢ, ᱱᱚᱜᱼᱚ ᱱᱚᱝᱠᱟ ᱟᱨᱠᱤ᱾ ᱢᱳᱴ ᱠᱚᱛᱷᱟ ᱴᱳᱴᱟᱞ ᱴᱟᱠᱟ ᱜᱮ ᱪᱮᱫ ᱞᱮᱠᱟᱛᱮ ᱜᱟᱭᱮᱵ ᱦᱩᱭᱩᱜᱼᱟ, ᱱᱚᱣᱟ ᱨᱮᱱᱟᱜ ᱢᱤᱫᱴᱮᱱ ᱫᱟᱨᱩᱱ ᱤᱭᱟᱹ ᱪᱟᱞᱟᱜ ᱠᱟᱱᱟ ᱟᱨᱠᱤ, ᱯᱚᱨᱤᱠᱚᱞᱯᱚᱱᱟ᱾ ᱮᱠᱟᱞ᱾ ᱟᱫᱚ ᱦᱚᱸᱜᱼᱚ ᱱᱟ ᱡᱤᱱᱤᱥ ᱠᱚ ᱟᱵᱚ, ᱤᱧ ᱱᱟᱥᱮᱱᱟᱜ ᱢᱮᱫ ᱢᱟᱨᱥᱟᱞ ᱦᱚᱲ ᱫᱚ ᱱᱚᱣᱟ ᱢᱮᱫ ᱞᱟᱹᱭ ᱫᱚᱨᱠᱟᱨ ᱠᱟᱱᱟ ᱡᱮ ᱡᱚᱭ ᱡᱚᱦᱟᱨ ᱢᱮᱞᱟ ᱫᱚ ᱮᱠᱪᱩᱭᱮᱞᱤ ᱟᱢ ᱫᱚ ᱟᱹᱫᱤᱵᱟᱹᱥᱤ ᱩᱱᱱᱚᱭᱚᱱ ᱞᱟᱹᱜᱤᱫ ᱮᱢ ᱠᱚᱨᱟᱣ ᱞᱟᱹᱜᱤᱫᱚᱜ ᱠᱟᱱᱟ ᱛᱚ, ᱛᱟᱦᱚᱞᱮ ᱩᱠᱩᱨ ᱛᱟᱢ ᱫᱚ ᱪᱮᱫ ᱯᱚᱨᱤᱠᱚᱞᱯᱚᱱᱟ? ᱚᱠᱚᱭ ᱠᱚ ᱱᱚᱣᱟ ᱠᱚᱨᱮᱱ ᱢᱟᱹᱡᱷᱤ ᱠᱚ, ᱯᱟᱨᱜᱟᱱᱟ ᱠᱚ, ᱥᱩᱥᱟᱹᱨᱤᱭᱟᱹ ᱠᱚ, ᱥᱴᱩᱰᱮᱱᱴ ᱠᱚ ᱚᱠᱚᱭᱮᱢ ᱦᱚᱦᱚ ᱟᱠᱟᱫᱮᱭᱟ? ᱚᱸᱰᱮ 200-250 ᱦᱚᱲ ᱜᱟᱱ ᱜᱮᱠᱚ ᱛᱟᱦᱮᱸ ᱠᱟᱱᱟ ᱢᱮᱢᱟᱨᱤ 1 ᱨᱮ, ᱡᱟᱦᱟᱸ ᱨᱮᱫᱚ ᱟᱞᱮ ᱵᱟᱝ ᱵᱟᱝ ᱠᱟᱛᱮ ᱱᱚᱰᱮ ᱢᱮᱢᱟᱨᱤ 1, 2 ᱨᱮᱜᱮ ᱞᱟᱠᱷ ᱠᱷᱟᱱᱤᱠ ᱪᱮᱛᱟᱱ ᱛᱚ ᱦᱚᱲ ᱛᱚ ᱡᱮᱠᱳᱱᱳ ᱥᱚᱢᱚᱭ ᱦᱚᱦᱚ ᱞᱮᱠᱷᱟᱱ ᱞᱮ ᱦᱤᱡᱩᱜᱼᱟ, ᱱᱚᱝᱠᱟ ᱢᱟᱱᱮ ᱤᱭᱟᱹ ᱢᱮᱱᱟᱜ ᱞᱮᱭᱟ ᱟᱨᱠᱤ, ᱦᱚᱲ ᱡᱚᱲ ᱢᱮᱱᱟᱜ ᱠᱚᱣᱟ ᱟᱨᱠᱤ᱾ ᱟᱫᱚ ᱱᱚᱝᱠᱟ ᱴᱤᱢ ᱤᱭᱟᱹ ᱠᱟᱛᱮ ᱠᱚ ᱯᱟᱨᱚᱢ ᱠᱮᱫᱟ᱾ ᱱᱚᱣᱟ ᱦᱩᱭᱩᱜ ᱠᱟᱱᱟ ᱟᱹᱰᱤ ᱫᱩᱠ ᱨᱮᱱᱟᱜ᱾ ᱛᱚᱵᱮ ᱟᱵᱚ ᱱᱚᱣᱟ ᱠᱚ ᱵᱤᱨᱩᱫᱽ ᱨᱮ ᱯᱨᱚᱛᱤᱵᱟᱫ ᱫᱚᱨᱠᱟᱨ ᱠᱟᱱᱟ᱾ ᱱᱚᱣᱟ ᱤᱧ ᱢᱟᱱᱮ ᱠᱷᱩᱵ ᱚᱱᱛᱚᱨ ᱠᱷᱚᱡ ᱜᱮ ᱢᱮᱱ ᱦᱩᱭᱩᱜ ᱠᱟᱱᱟ, ᱯᱨᱚᱛᱤᱵᱟᱫ ᱡᱩᱫᱤ ᱵᱟᱝ ᱦᱩᱭᱩᱜᱼᱟ, ᱦᱟᱯᱮᱱ ᱫᱤᱱ ᱨᱮ ᱟᱨᱦᱚᱸ ᱠᱚ ᱮᱲᱮ ᱵᱚᱱᱟ ᱟᱨ ᱟᱨᱦᱚᱸ ᱠᱚ ᱥᱟᱱᱟᱢ ᱥᱮᱫ ᱛᱮᱠᱚ ᱮᱴᱠᱮᱴᱚᱬᱮ ᱠᱚ ᱥᱤᱨᱡᱟᱹᱣᱟ ᱟᱵᱚ ᱥᱟᱶ᱾ ᱮᱠᱟᱞ, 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 ᱮᱠᱟᱞ ᱜᱚᱢᱠᱮ, ᱮᱠᱟᱞ, ᱮᱠᱟᱞ᱾ ᱟᱹᱰᱤ ᱢᱟᱱᱮ ᱡᱚᱛᱷᱟᱛ ᱠᱟᱛᱷᱟ ᱠᱚ, ᱱᱚᱣᱟ ᱟᱵᱚ ᱯᱨᱚᱛᱤᱵᱟᱫ ᱞᱟᱜᱟᱣ ᱵᱚᱱᱟ᱾ ᱱᱚᱣᱟ ᱯᱮ ᱢᱮᱱᱮᱫ ᱛᱟᱵᱚᱱ ᱜᱮᱭᱟ ᱟᱭᱢᱟ ᱥᱚᱝᱜᱚᱴᱷᱚᱱ ᱨᱮᱱ ᱦᱚᱲ ᱠᱚ᱾ ᱨᱩᱯᱫᱷᱚᱱ ᱜᱚᱢᱠᱮ ᱴᱷᱮᱱ ᱚᱱᱟᱜᱮ ᱠᱩᱠᱞᱤ, ᱜᱚᱢᱠᱮ, ᱫᱤᱥᱚᱢ ᱟᱹᱫᱤᱵᱟᱹᱥᱤ ᱜᱟᱶᱛᱟ ᱦᱚᱸ ᱱᱚᱜᱼᱚ ᱱᱟ ᱠᱚ ᱵᱩᱡᱽ ᱠᱟᱛᱮ ᱡᱮ ᱵᱟᱹᱲᱤᱡ ᱦᱩᱭᱩᱜ ᱠᱟᱱᱟ ᱟᱵᱚ ᱠᱚ ᱪᱮᱛᱟᱱ ᱨᱮ, ᱟᱵᱚ ᱠᱚᱣᱟᱜ ᱴᱟᱠᱟ ᱠᱚ ᱞᱩᱴᱯᱟᱴ ᱮᱫᱟ, ᱱᱚᱣᱟ ᱨᱮᱱᱟᱜ ᱯᱨᱚᱛᱤᱵᱟᱫ ᱵᱟᱝ ᱧᱮᱞ ᱞᱮᱱᱟ, ᱪᱮᱫ ᱮᱢ ᱢᱮᱱᱟ? ᱱᱤᱭᱟᱹ ᱢᱟ ᱥᱟᱹᱨᱤᱜᱮ ᱠᱷᱩᱵ ᱫᱩᱠ ᱨᱮᱱᱟᱜ ᱠᱟᱛᱷᱟ ᱠᱟᱱᱟ᱾ ᱛᱟᱨᱯᱚᱨᱮ ᱥᱚᱨᱠᱟᱨ ᱱᱚᱰᱮ ᱠᱷᱩᱵ ᱮ ᱪᱟᱞᱟᱠᱤ ᱠᱟᱫᱟᱭ᱾ ᱪᱟᱞᱟᱠᱤ ᱫᱚ ᱦᱩᱭᱩᱜ ᱠᱟᱱᱟ, ᱥᱳᱢᱵᱟᱨ ᱢᱩᱠᱠᱷᱚᱢᱚᱱᱛᱨᱤ ᱟᱡ ᱥᱟᱱᱟᱢ ᱚᱯᱷᱤᱥᱟᱨ ᱥᱮ ᱱᱩᱠᱩ ᱰᱤᱮᱢ ᱠᱚ ᱡᱟᱦᱟᱸᱭ ᱦᱮᱱᱟᱜ ᱠᱚᱣᱟ, ᱱᱩᱠᱩ ᱥᱟᱛᱮ ᱫᱩᱲᱩᱵ ᱠᱟᱱᱟᱭ, ᱥᱚᱪᱤᱵ ᱥᱟᱛᱮ ᱫᱩᱲᱩᱵ ᱠᱟᱱᱟᱭ᱾ ᱥᱳᱢᱵᱟᱨ ᱛᱟᱦᱮᱸ ᱠᱟᱱᱟ ᱥᱚᱢᱵᱷᱚᱵᱚᱛᱚ 18 ᱛᱟᱹᱨᱤᱠᱷ, 18 ᱛᱟᱹᱨᱤᱠᱷ ᱦᱚᱦᱚ ᱠᱟᱛᱮ 21, 22, ᱮᱠᱫᱚᱢ ᱠᱷᱩᱵ ᱠᱚᱢ ᱥᱚᱢᱚᱭ ᱢᱚᱫᱽᱫᱷᱮ ᱨᱮ, ᱠᱷᱩᱵ ᱠᱚᱢ ᱥᱚᱢᱚᱭ ᱢᱚᱫᱽᱫᱷᱮ ᱨᱮ ᱱᱤᱭᱟᱹ ᱯᱨᱳᱜᱨᱟᱢ ᱥᱟᱯᱲᱟᱣ ᱮ ᱢᱮᱱ ᱠᱟᱜ ᱠᱚᱣᱟ ᱥᱟᱱᱟᱢ ᱵᱤᱰᱤᱳ ᱥᱮ ᱱᱩᱠᱩ ᱮᱥᱰᱤᱳ ᱠᱚ᱾ ᱡᱟᱦᱟᱸ ᱪᱤᱴᱷᱤ ᱠᱚ ᱠᱩᱞ ᱞᱮᱫ ᱚᱸᱰᱮ ᱠᱷᱚᱡ, ᱥᱚᱪᱤᱵ ᱡᱟᱦᱟᱸ ᱪᱤᱴᱷᱤ ᱤᱥᱩ ᱞᱮᱫ, ᱚᱱᱟ ᱪᱤᱴᱷᱤ ᱨᱮ ᱧᱮᱞ ᱟᱠᱟᱱᱟ, ᱚᱸᱰᱮ ᱠᱤᱱᱛᱩ ᱠᱞᱤᱭᱟᱨ ᱵᱟᱝ ᱠᱚ ᱤᱭᱟᱹᱣ ᱠᱟᱫᱟ ᱩᱱᱠᱩ᱾ ᱱᱤᱭᱟᱹ ᱪᱤᱴᱷᱤ ᱥᱚᱢᱵᱷᱚᱵᱚᱛᱚ 14 ᱛᱟᱹᱨᱤᱠᱷ, 14 ᱛᱟᱹᱨᱤᱠᱷ ᱧᱟᱢ ᱞᱮᱱᱟ᱾ 14 ᱛᱟᱹᱨᱤᱠᱷ ᱧᱟᱢ ᱯᱚᱨ ᱚᱱᱟ ᱪᱤᱴᱷᱤ ᱨᱮ ᱵᱷᱚᱜᱚᱵᱟᱱ ᱵᱤᱨᱥᱟ ᱢᱩᱱᱰᱟ 150 ᱛᱚᱢᱚ ᱡᱚᱱᱢᱚ ᱩᱯᱚᱞᱚᱠᱠᱷᱮ ᱱᱚᱝᱠᱟ ᱢᱤᱫᱴᱮᱡ ᱠᱟᱛᱷᱟ ᱚᱞ ᱛᱟᱦᱮᱸ ᱠᱟᱱᱟ, ᱡᱟᱦᱟᱸ ᱨᱮ ᱡᱚᱭ ᱡᱚᱦᱟᱨ ᱢᱮᱞᱟ᱾ ᱦᱚᱲ ᱠᱤᱱᱛᱩ ᱠᱚᱱᱯᱷᱤᱭᱩᱡᱽ, ᱡᱚᱭ ᱡᱚᱦᱟᱨ ᱢᱮᱞᱟ ᱠᱚ ᱠᱚᱨᱟᱣ ᱫᱟ ᱥᱮ ᱵᱷᱚᱜᱚᱵᱟᱱ ᱵᱤᱨᱥᱟ ᱢᱩᱱᱰᱟ 150 ᱛᱚᱢᱚ ᱡᱮᱦᱮᱛᱩ ᱵᱚᱨᱥᱚ ᱯᱩᱨᱛᱤ ᱦᱩᱭᱩᱜ ᱠᱟᱱ ᱛᱟᱭᱟ, ᱚᱱᱟ ᱱᱤᱭᱮ ᱠᱚ ᱠᱚᱨᱟᱣᱟ᱾ ᱚᱸᱰᱮ ᱢᱚᱦᱟᱫᱮᱵ ᱜᱚᱢᱠᱮ ᱡᱟᱦᱟᱸ ᱞᱮᱠᱟᱭ ᱢᱮᱱ ᱠᱮᱫ, ᱦᱚᱲ ᱢᱤᱫᱴᱮᱡ ᱠᱚ ᱩᱫᱩᱜ ᱠᱚ ᱠᱟᱱᱟ ᱟᱨ ᱢᱤᱫᱴᱮᱡ ᱠᱚ ᱠᱚᱨᱟᱣ ᱫᱟ ᱱᱩᱠᱩ᱾ ᱵᱤᱨᱥᱟ ᱢᱩᱱᱰᱟ ᱩᱫᱩᱜ ᱠᱟᱛᱮ, ᱵᱤᱨᱥᱟ ᱢᱩᱱᱰᱟ ᱚᱸᱰᱮ ᱫᱚ ᱢᱤᱫᱴᱮᱡ ᱠᱟᱛᱷᱟ ᱵᱟᱝ ᱠᱚ ᱠᱷᱚᱨᱚᱪ ᱞᱮᱫᱟ, ᱟᱵᱟᱨ ᱚᱸᱰᱮ ᱡᱚᱭ ᱡᱚᱦᱟᱨ ᱢᱮᱞᱟ ᱠᱚ ᱠᱚᱨᱟᱣ ᱫᱟ᱾ ᱱᱤᱭᱟᱹ ᱟᱨ ᱯᱨᱚᱛᱤᱵᱟᱫ ᱥᱚᱝᱜᱚᱴᱷᱚᱱ ᱠᱚ ᱞᱟᱹᱜᱤᱫ ᱦᱚᱭᱛᱳ ᱠᱷᱩᱵ ᱥᱚᱢᱚᱭ ᱠᱚᱢ ᱧᱟᱢ ᱠᱟᱱᱟ᱾ ᱫᱤᱥᱚᱢ ᱟᱹᱫᱤᱵᱟᱹᱥᱤ ᱜᱟᱶᱛᱟ ᱥᱚᱢᱵᱷᱚᱵᱚᱛᱚ ᱠᱷᱩᱵ ᱛᱟᱲᱟᱛᱟᱲᱤ ᱜᱮ ᱱᱤᱭᱟᱹ ᱰᱤᱮᱢ ᱴᱷᱮᱱ ᱪᱟᱞᱟᱣ ᱠᱟᱛᱮ ᱱᱤᱭᱟᱹ ᱨᱮᱱᱟᱜ ᱦᱤᱥᱟᱹᱵ ᱮ ᱦᱟᱛᱟᱣᱟᱭ ᱡᱮ ᱟᱞᱮ ᱠᱚ ᱵᱟᱝ ᱵᱟᱲᱟᱭ ᱠᱟᱛᱮ ᱥᱮ ᱟᱹᱫᱤᱵᱟᱹᱥᱤ ᱰᱮᱵᱷᱞᱚᱯᱢᱮᱱᱴ ᱨᱮᱱᱟᱜ ᱯᱚᱭᱥᱟ ᱡᱟᱦᱟᱸ ᱟᱹᱫᱤᱵᱟᱹᱥᱤ ᱰᱮᱵᱷᱞᱚᱯᱢᱮᱱᱴ ᱥᱮ ᱱᱤᱭᱟᱹ BCW ᱡᱟᱦᱟᱸ ᱰᱮᱵᱷᱞᱚᱯᱢᱮᱱᱴ ᱞᱟᱹᱜᱤᱫ ᱯᱚᱭᱥᱟ, ᱱᱤᱭᱟᱹ ᱮᱴᱟᱜ ᱠᱷᱟᱛ ᱨᱮ ᱪᱮᱫᱟᱜ ᱠᱷᱚᱨᱪᱟᱜᱼᱟ? ᱟᱨ ᱠᱷᱚᱨᱪᱟᱭ ᱠᱷᱟᱡ ᱡᱩᱫᱤ ᱡᱚᱭ ᱡᱚᱦᱟᱨ ᱢᱮᱞᱟ ᱜᱮᱯᱮ ᱠᱚᱨᱟᱣᱮᱫ, ᱚᱸᱰᱮ ᱟᱯᱮ ᱡᱮ ᱚᱨᱠᱮᱥᱴᱨᱟ ᱯᱮ ᱠᱚᱨᱟᱣ ᱦᱚᱪᱚ ᱠᱮᱫᱟ, ᱢᱤᱫᱴᱮᱡ ᱧᱮᱞᱮᱫ ᱛᱟᱦᱮᱱᱟ ᱵᱷᱤᱰᱤᱭᱳ ᱨᱮ, ᱛᱚ ᱡᱚᱭ ᱡᱚᱦᱟᱨ ᱢᱮᱞᱟ ᱯᱮ ᱠᱚᱨᱟᱣ ᱫᱟ ᱟᱹᱫᱤᱵᱟᱹᱥᱤᱭᱟᱜ ᱩᱱᱱᱚᱭᱚᱱ ᱡᱟᱛᱮ ᱦᱩᱭᱩᱜ, ᱟᱹᱫᱤᱵᱟᱹᱥᱤᱭᱟᱜ ᱡᱟᱦᱟᱸ ᱚᱥᱩᱵᱤᱫᱷᱟ ᱦᱮᱱᱟᱜᱼᱟ ᱚᱱᱟ ᱠᱚ ᱡᱟᱛᱮ ᱴᱷᱤᱠᱚᱜ, ᱱᱤᱭᱟᱹ ᱠᱚ ᱵᱟᱝ ᱠᱟᱛᱮ ᱟᱹᱫᱤᱵᱟᱹᱥᱤᱭᱟᱜ ᱡᱟᱦᱟᱸ ᱠᱨᱤᱥᱴᱤ ᱠᱟᱞᱪᱟᱨ ᱠᱟᱱᱟ ᱚᱱᱟ ᱪᱟᱵᱟ ᱨᱮᱱᱟᱜ ᱢᱤᱫᱴᱮᱡ ᱯᱚᱨᱤᱠᱚᱞᱯᱚᱱᱟ ᱯᱮ ᱞᱟᱜᱟᱣ ᱠᱟᱫᱟ᱾ ᱚᱸᱰᱮ ᱥᱚᱦᱨᱟᱭ ᱮᱱᱮᱡ ᱦᱚᱪᱚ ᱠᱚᱯᱮ, ᱫᱚᱝ ᱮᱱᱮᱡ ᱦᱚᱪᱚ ᱠᱚᱯᱮ, ᱞᱟᱜᱽᱲᱮ ᱮᱱᱮᱡ ᱦᱚᱪᱚ ᱠᱚᱯᱮ, ᱪᱮᱫ ᱚᱥᱩᱵᱤᱫᱷᱟ ᱵᱟᱝ ᱛᱟᱦᱮᱸ ᱠᱟᱱᱟ? ᱛᱟᱦᱚᱞᱮ ᱱᱚᱰᱮ ᱥᱟᱫᱷᱟᱨᱚᱱ ᱦᱚᱲ ᱴᱷᱮᱱ ᱪᱮᱫ ᱵᱟᱨᱛᱟ ᱠᱚ ᱮᱢ ᱮᱫᱟ? ᱚᱸᱰᱮ ᱡᱮ ᱚᱱᱮ ᱪᱮᱫ ᱡᱷᱟᱹᱯᱲᱤ ᱥᱮ ᱪᱷᱟᱹᱯᱲᱤ ᱮᱱᱮᱡ ᱠᱚ ᱢᱮᱱ ᱮᱫᱟ, ᱚᱱᱟ ᱮᱱᱮᱡ ᱠᱚ ᱮᱱᱮᱡ ᱠᱟᱱᱟ, ᱚᱸᱰᱮ ᱰᱟᱱᱥ ᱠᱚ ᱞᱟᱜᱟᱣ ᱠᱟᱫᱟ᱾ ᱛᱟᱦᱚᱞᱮ ᱡᱚᱭ ᱡᱚᱦᱟᱨ ᱢᱮᱞᱟ ᱠᱟᱛᱮ ᱟᱢ ᱫᱚ ᱪᱮᱫ ᱟᱹᱫᱤᱵᱟᱹᱥᱤᱭᱟᱜ ᱡᱟᱦᱟᱸ ᱠᱨᱤᱥᱴᱤ ᱠᱟᱞᱪᱟᱨ ᱠᱟᱱᱟ ᱚᱱᱟ ᱪᱟᱵᱟ ᱨᱮᱱᱟᱜ ᱢᱤᱫᱴᱮᱱ ᱯᱚᱨᱤᱠᱚᱞᱯᱚᱱᱟᱢ ᱵᱮᱱᱟᱣ ᱮᱫᱟ᱾ ᱛᱚ ᱱᱚᱝᱠᱟ ᱜᱮ ᱥᱚᱨᱠᱟᱨ ᱡᱟᱦᱟᱸᱭ ᱠᱚᱨᱟᱣ ᱮᱫᱟ, ᱚᱸᱰᱮ ᱡᱚᱭ ᱡᱚᱦᱟᱨ ᱢᱮᱞᱟ ᱡᱩᱫᱤᱢ ᱠᱚᱨᱟᱣᱮᱫ, ᱟᱢ ᱡᱟᱦᱟᱸ ᱡᱤᱵᱚᱱ ᱡᱤᱵᱤᱠᱟ, ᱟᱵᱚ ᱟᱹᱫᱤᱵᱟᱹᱥᱤ ᱠᱚ ᱵᱮᱥᱤᱨ ᱵᱷᱟᱜᱽ ᱜᱮ ᱞᱮᱵᱟᱨ ᱥᱮ ᱠᱟᱹᱢᱤ ᱡᱚᱝ ᱦᱚᱲ ᱠᱟᱱᱟ ᱠᱚ, ᱩᱱᱠᱩᱣᱟᱜ ᱥᱟᱨᱵᱤᱠ ᱩᱱᱱᱚᱭᱚᱱ ᱡᱟᱛᱮ ᱡᱟᱦᱟᱸ ᱦᱩᱭᱩᱜ, ᱛᱟᱦᱚᱞᱮ ᱚᱱᱠᱟ ᱴᱨᱮᱱᱤᱝ ᱨᱮᱱᱟᱜ ᱵᱮᱵᱚᱥᱛᱷᱟᱭ ᱢᱮ ᱟᱢ ᱚᱱᱟ ᱡᱟᱭᱜᱟ ᱨᱮ᱾ ᱚᱠᱚᱭ ᱵᱤᱰᱤᱳ ᱨᱮᱱ ᱡᱟᱦᱟᱸ ᱛᱤᱱᱟᱹᱜ ᱚᱯᱷᱤᱥᱟᱨ ᱦᱮᱱᱟᱜ ᱠᱚᱣᱟ, ᱥᱚᱭᱚᱢᱵᱚᱨ ᱜᱳᱥᱴᱷᱤ ᱛᱚ ᱫᱩᱱᱤᱭᱟᱹ ᱨᱮᱱᱟᱜ ᱠᱚ ᱵᱮᱱᱟᱣ ᱠᱟᱫᱟ, ᱟᱵᱚᱨᱮᱱ ᱦᱚᱲ ᱦᱚᱸ ᱚᱱᱟᱨᱮ ᱟᱭᱢᱟ ᱜᱨᱩᱯ ᱦᱮᱱᱟᱜ ᱠᱚᱣᱟ, ᱛᱟᱦᱚᱞᱮ ᱩᱱᱠᱩᱣᱟᱜ ᱟᱨᱛᱷᱤᱠ ᱩᱱᱱᱚᱭᱚᱱ ᱞᱟᱹᱜᱤᱫ ᱪᱮᱫᱟᱜ ᱟᱢ ᱚᱸᱰᱮ ᱴᱨᱮᱱᱤᱝ ᱨᱮᱱᱟᱜ ᱵᱟᱢ ᱵᱮᱵᱚᱥᱛᱷᱟ ᱞᱮᱫᱟ? ᱢᱟᱱᱮ ᱢᱚᱦᱟᱫᱮᱵ ᱵᱟᱹᱵᱩ ᱡᱟᱦᱟᱸᱭ ᱢᱮᱱ ᱠᱮᱫ ᱞᱮᱠᱟ, ᱚᱸᱰᱮ ᱟᱢ ᱯᱟᱛᱲᱟ ᱥᱤᱞᱟᱹᱭ ᱢᱮᱥᱤᱱ ᱪᱤᱠᱟ ᱛᱮᱠᱚ ᱤᱭᱟᱹᱭᱟ, ᱟᱢ ᱚᱱᱟ ᱨᱮᱱᱟᱜ ᱪᱮᱫᱟᱜ ᱵᱟᱢ ᱵᱮᱵᱚᱦᱟᱨ ᱞᱮᱫᱟ? ᱥᱤᱢ, ᱥᱩᱠᱨᱤ ᱥᱮ ᱟᱨᱚ ᱡᱟᱦᱟᱱᱟᱜ ᱪᱟᱥ ᱠᱚ ᱦᱮᱱᱟᱜᱼᱟ, ᱟᱢ ᱚᱱᱟ ᱠᱚ ᱴᱨᱮᱱᱤᱝ ᱨᱮᱱᱟᱜ ᱪᱮᱫᱟᱜ ᱵᱟᱢ ᱵᱮᱵᱚᱥᱛᱷᱟ ᱞᱮᱫᱟ? ᱡᱩᱫᱤ ᱥᱴᱩᱰᱮᱱᱴ ᱱᱤᱭᱮ ᱩᱱᱟᱹᱜ ᱮᱢ ᱪᱤᱱᱛᱟᱹ ᱵᱷᱟᱵᱽᱱᱟᱭᱟ, ᱡᱟᱦᱟᱸ ᱱᱤᱴ ᱨᱮᱱᱟᱜ ᱠᱳᱪᱤᱝ ᱥᱮᱱᱴᱟᱨ, ᱡᱮᱤ ᱨᱮᱱᱟᱜ ᱠᱳᱪᱤᱝ ᱥᱮᱱᱴᱟᱨ, ᱤᱭᱟᱹ ᱱᱤᱴ, ᱚᱞ ᱤᱱᱰᱤᱭᱟ ᱡᱚᱭᱮᱱᱴ ᱨᱮᱱᱟᱜ ᱡᱟᱦᱟᱸ ᱠᱳᱪᱤᱝ ᱥᱮᱱᱴᱟᱨ, ᱱᱤᱭᱟᱹ ᱠᱚ ᱡᱟᱦᱟᱸ ᱠᱳᱪᱤᱝ ᱥᱮᱱᱴᱟᱨ ᱨᱮᱱᱟᱜ ᱫᱩᱨᱜᱟᱯᱩᱨ ᱨᱮᱦᱚᱸ ᱢᱤᱫᱴᱮᱡ ᱦᱮᱱᱟᱜᱼᱟ, ᱚᱱᱟ ᱠᱚᱨᱮᱱᱟᱜ ᱵᱮᱦᱟᱞ ᱡᱟᱦᱟᱸ ᱫᱚᱥᱟ ᱦᱮᱱᱟᱜᱼᱟ, ᱚᱱᱟ ᱠᱚᱨᱮᱱᱟᱜ ᱪᱤᱱᱛᱟᱹ ᱵᱷᱟᱵᱽᱱᱟ ᱥᱚᱨᱠᱟᱨᱟᱜ ᱵᱟᱝ ᱦᱮᱱᱟᱜ ᱛᱟᱭᱟ᱾ ᱛᱚ ᱯᱨᱚᱛᱤᱵᱟᱫ ᱦᱩᱭᱩᱜᱼᱟ, ᱡᱟᱦᱟᱸ ᱛᱤᱱᱟᱹᱜ ᱜᱮ ᱦᱩᱭ ᱦᱚᱪᱚᱱ, ᱦᱚᱭᱛᱚ ᱵᱷᱤᱲ ᱨᱮ ᱢᱤᱫ ᱥᱚᱢᱚᱭ ᱛᱮ ᱦᱚᱭᱛᱚ ᱢᱤᱫ ᱦᱚᱲᱮ ᱯᱨᱚᱛᱤᱵᱟᱫᱟᱭ, ᱵᱟᱹᱠᱤ ᱦᱚᱲ ᱦᱚᱸ ᱥᱚᱢᱚᱨᱛᱷᱚᱱ ᱨᱮ ᱦᱮᱱᱟᱜ ᱠᱚᱣᱟ, ᱠᱤᱱᱛᱩ ᱛᱷᱤᱨ ᱠᱚ ᱛᱟᱦᱮᱱ ᱠᱟᱱᱟ, ᱡᱟᱛᱮ ᱤᱧᱟᱹᱜ ᱦᱚᱲᱢᱚ ᱨᱮ ᱫᱟᱜᱽ ᱵᱟᱝ ᱞᱟᱜᱟᱣᱟᱹᱧ᱾ ᱱᱚᱰᱮ ᱦᱚᱸ ᱟᱵᱚ ᱢᱚᱫᱽᱫᱷᱮ ᱦᱮᱱᱟᱜ ᱠᱚᱣᱟ ᱚᱱᱠᱟ ᱥᱟᱢᱟᱡᱤᱠ ᱥᱚᱝᱜᱚᱴᱷᱚᱱ, ᱡᱟᱦᱟᱸ ᱛᱤᱱᱟᱹᱜ ᱵᱚᱱ ᱠᱚᱨᱟᱣ ᱮᱫᱟ ᱠᱚᱢ ᱵᱮᱥᱤ, ᱥᱟᱱᱟᱢ ᱜᱮ ᱡᱮᱵᱚᱱ ᱥᱚᱛᱟ, ᱥᱟᱱᱟᱢ ᱜᱮ ᱡᱮᱵᱚᱱ ᱵᱷᱟᱞᱤᱭᱟ, ᱱᱤᱭᱟᱹ ᱛᱚ ᱵᱟᱝ᱾ ᱥᱩᱵᱤᱫᱷᱟᱵᱟᱫᱤ ᱦᱚᱲ ᱦᱚᱸ ᱦᱮᱱᱟᱜ ᱠᱚᱣᱟ᱾ ᱮᱵᱟᱨᱮ ᱦᱩᱭ ᱫᱟᱲᱮᱭᱟᱜᱼᱟ ᱡᱮ ᱠᱤᱪᱷᱩ ᱦᱚᱭᱛᱚ ᱥᱟᱢᱟᱝ ᱨᱮ ᱦᱮᱡ ᱠᱟᱛᱮ ᱵᱚᱱ ᱨᱚᱲ ᱮᱫᱟ, ᱠᱤᱪᱷᱩ ᱵᱟᱝ ᱠᱚ ᱨᱚᱲ ᱮᱫᱟ᱾ ᱡᱟᱦᱟᱸᱭ ᱵᱚᱱ ᱨᱚᱲ ᱮᱫᱟ, ᱱᱩᱠᱩ ᱛᱟᱭᱚᱢ ᱨᱮ ᱚᱵᱚᱥᱥᱳᱭ ᱚᱵᱚᱥᱥᱳᱭ ᱦᱚᱲ ᱦᱮᱱᱟᱜ ᱠᱚᱣᱟ᱾ ᱡᱮ ᱦᱤᱞᱳᱜ ᱟᱵᱚ ᱯᱨᱚᱛᱤᱵᱟᱫ ᱨᱮᱱᱟᱜ ᱚᱱᱠᱟᱱ ᱫᱚᱨᱠᱟᱨ ᱯᱟᱲᱟᱜᱼᱟ, ᱡᱮ ᱦᱚᱲ ᱟᱛᱮ ᱯᱨᱚᱛᱤᱵᱟᱫ, ᱚᱱᱠᱟ ᱵᱚᱨᱟᱵᱚᱨ ᱵᱚᱱ ᱯᱨᱚᱛᱤᱵᱟᱫ ᱮᱫ, ᱠᱤᱱᱛᱩ ᱱᱤᱭᱟᱹ ᱫᱚ ᱮᱠᱫᱚᱢ ᱥᱟᱢᱟᱝ ᱨᱮ ᱛᱟᱦᱮᱸ ᱠᱟᱛᱮ ᱯᱨᱚᱛᱤᱵᱟᱫ ᱠᱚᱨᱟᱣ ᱫᱚᱨᱠᱟᱨ ᱛᱟᱦᱮᱸ ᱠᱟᱱᱟ᱾ ᱟᱵᱚᱣᱟᱜ ᱡᱟᱦᱟᱸ ᱥᱟᱢᱟᱡᱤᱠ ᱥᱚᱝᱜᱚᱴᱷᱚᱱ ᱠᱚ ᱵᱟᱝ ᱠᱚ ᱠᱚᱨᱟᱣ ᱠᱟᱱᱟ᱾ ᱱᱚᱣᱟ ᱠᱟᱛᱷᱟ ᱤᱧ ᱦᱚᱧ ᱥᱟᱭᱟᱜ ᱠᱟᱱᱟ, ᱥᱮ ᱥᱟᱱᱟᱢ ᱦᱚᱲ ᱠᱚ ᱥᱟᱭ ᱛᱟᱵᱚᱱᱟ, ᱡᱟᱦᱟᱸᱭ ᱧᱮᱧᱮᱞᱤᱭᱟᱹ ᱠᱚ ᱧᱮᱞᱮᱫ ᱛᱟᱵᱚᱱᱟ ᱠᱚ ᱥᱮ ᱧᱮᱞ ᱛᱟᱵᱚᱱᱟ ᱠᱚ᱾ ᱜᱚᱢᱠᱮ, ᱱᱚᱜᱼᱚ ᱱᱚᱣᱟ ᱨᱮᱱᱟᱜ ᱢᱩᱪᱟᱹᱫ ᱥᱮ ᱱᱚᱜᱼᱚ ᱱᱚᱣᱟ ᱠᱚ ᱠᱷᱚᱱ ᱯᱚᱨᱤᱛᱨᱟᱱ ᱚᱠᱟ ᱞᱮᱠᱟ ᱵᱚᱱ ᱧᱟᱢᱟ? ᱥᱚᱝᱜᱚᱴᱷᱚᱱ ᱢᱟ ᱫᱚᱢᱮ ᱥᱚᱝᱜᱚᱴᱷᱚᱱ ᱵᱚᱱ ᱠᱚᱨᱟᱣᱮᱫ ᱯᱚᱥᱪᱤᱢ ᱵᱟᱝᱞᱟ ᱨᱮ, ᱨᱟᱡᱽᱟᱹᱨᱤ ᱵᱟᱫ ᱠᱟᱛᱮ ᱥᱟᱶᱛᱟ ᱟᱹᱨᱤ ᱥᱚᱝᱜᱚᱴᱷᱚᱱ ᱫᱚᱢᱮ ᱥᱚᱝᱜᱚᱴᱷᱚᱱ᱾ ᱢᱚᱦᱟᱫᱮᱵ ᱜᱚᱢᱠᱮ, ᱱᱚᱜᱼᱚ ᱱᱚᱣᱟ ᱡᱩᱢᱤᱫ ᱠᱟᱛᱮ PCW ᱴᱷᱮᱱ ᱪᱟᱞᱟᱜ ᱨᱮᱱᱟᱜ ᱦᱚᱸ ᱰᱤᱥᱮᱢᱵᱚᱨ ᱨᱮ ᱢᱤᱫᱴᱮᱱ ᱜᱚᱴᱟᱣ ᱟᱠᱟᱱᱟ ᱫᱤᱱ, 8 ᱛᱟᱹᱨᱤᱠᱷ ᱨᱮ᱾ ᱱᱚᱰᱮ ᱠᱤ ᱟᱵᱚ ᱱᱚᱣᱟ ᱠᱟᱛᱷᱟ ᱵᱚᱱ ᱨᱟᱠᱟᱵ ᱫᱟᱲᱮᱭᱟᱜᱼᱟ ᱡᱮ ᱱᱚᱣᱟ ᱠᱚ ᱪᱮᱫᱟᱜ ᱱᱚᱝᱠᱟ ᱦᱩᱭᱩᱜ ᱠᱟᱱᱟ, ᱪᱮᱫ ᱦᱚᱛᱮᱡ ᱛᱮ? ᱪᱮᱫᱟᱜ ᱯᱮ ᱦᱟᱸᱰᱮ ᱱᱟᱰᱮ ᱯᱮ ᱴᱟᱠᱟ ᱯᱮ ᱠᱷᱚᱨᱪᱟ ᱜᱤᱰᱤ ᱠᱟᱜ ᱠᱟᱱᱟ? ᱮᱠᱫᱚᱢ, ᱮᱠᱫᱚᱢ᱾ ᱟᱵᱚ ᱡᱟᱦᱟᱸᱭ ᱠᱚ, ᱟᱵᱚ ᱥᱟᱶᱛᱟ ᱚᱠᱟ ᱞᱮᱠᱟᱛᱮ ᱫᱷᱟᱹᱥᱩᱲᱚᱜ ᱠᱟᱱ, ᱱᱚᱣᱟ ᱯᱟᱞᱮᱱ ᱟᱭ ᱩᱢᱟᱹᱱ ᱧᱟᱢ ᱟᱠᱟᱫᱟ ᱵᱚᱱ, ᱚᱱᱟ ᱛᱮᱜᱮ ᱛᱮᱦᱮᱧ ᱱᱚᱣᱟ ᱥᱴᱩᱰᱤᱭᱳ ᱨᱮ᱾ ᱟᱫᱚ ᱟᱵᱚ ᱥᱟᱱᱟᱢ ᱠᱚᱜᱮ ᱱᱚᱜᱼᱚᱭ BCW ᱨᱮ ᱱᱚᱣᱟ ᱠᱟᱛᱷᱟ ᱨᱟᱠᱟᱵ ᱫᱚᱨᱠᱟᱨ ᱠᱟᱱᱟ, ᱯᱨᱚᱛᱤᱵᱟᱫ ᱚᱵᱚᱥᱥᱳᱭ ᱜᱮ ᱞᱟᱹᱠᱛᱤ ᱠᱟᱱᱟ᱾ ᱟᱨ ᱱᱤᱛᱚᱜ ᱥᱚᱢᱚᱭ ᱫᱚ ᱡᱩᱢᱤᱫ ᱨᱮᱱᱟᱜ ᱠᱷᱩᱵ ᱞᱟᱹᱠᱛᱤ, ᱠᱟᱨᱚᱱ ᱡᱚᱛᱚ ᱨᱟᱡᱽᱟᱹᱨᱤ ᱫᱚᱞ ᱜᱮ ᱟᱵᱚ ᱚᱠᱟ ᱞᱮᱠᱟ ᱠᱟᱛᱮ ᱵᱟᱭᱯᱷᱟᱨᱠᱮᱥᱚᱱ, ᱟᱵᱚ ᱨᱟᱹᱯᱩᱫ ᱵᱚᱱᱟ ᱠᱚ, ᱚᱠᱟ ᱞᱮᱠᱟ ᱠᱟᱛᱮ ᱢᱮᱨᱩᱫᱚᱱᱰᱚ ᱠᱚ ᱪᱟᱵᱟᱭ ᱛᱟᱵᱚᱱᱟ, ᱱᱚᱣᱟ ᱨᱮᱱᱟᱜ ᱠᱷᱩᱵ ᱪᱚᱠᱨᱟᱱᱛᱚ ᱢᱤᱫᱴᱮᱱ ᱪᱟᱞᱟᱜ ᱠᱟᱱᱟ ᱟᱨᱠᱤ᱾ ᱟᱨ ᱚᱱᱟ ᱯᱨᱚᱞᱳᱵᱷᱚᱱ ᱨᱮ ᱟᱵᱚ ᱠᱚ ᱵᱚᱞᱚᱜ ᱠᱟᱱᱟ ᱱᱮᱛᱟ ᱠᱚ, ᱟᱨ ᱟᱵᱚ ᱟᱵᱚ ᱛᱮᱜᱮ ᱟᱵᱚᱣᱟᱜ ᱠᱟᱴᱟ ᱵᱚᱱ ᱢᱟᱜᱚᱜ ᱠᱟᱱᱟ᱾ ᱟᱫᱚ ᱱᱤᱛᱚᱜ ᱤᱧ ᱫᱚ ᱦᱟᱸᱜ United Forum of All Adivasi Organization ᱨᱮᱱᱟᱜ ᱠᱟᱛᱷᱟᱧ ᱢᱮᱱᱟ᱾ ᱱᱚᱰᱮ ᱢᱚᱦᱚᱞ ᱢᱟ ᱚᱵᱚᱥᱥᱳᱭ ᱜᱚᱲᱚ ᱮᱢ ᱞᱟᱹᱠᱛᱤ ᱠᱟᱱ ᱛᱟᱭᱟ᱾ ᱨᱚᱛᱚᱱ ᱵᱟᱹᱵᱩ ᱟᱵᱚᱨᱮᱱ ᱠᱚᱱᱵᱷᱮᱱᱟᱨ ᱡᱮᱞᱟ ᱯᱟᱨᱜᱟᱱᱟ ᱵᱟᱵᱟ, ᱫᱤᱥᱚᱢ ᱟᱹᱫᱤᱵᱟᱹᱥᱤ ᱜᱟᱶᱛᱟ, ᱟᱯᱱᱟᱨ ᱫᱚ ᱞᱚᱵᱟᱱ ᱫᱟ ᱛᱟᱦᱞᱮ ᱟᱞᱮ ᱫᱚ ᱥᱩᱨ ᱜᱮᱞᱮ ᱛᱟᱦᱮᱱᱟ᱾ ᱞᱚᱵᱟᱱ ᱫᱟ ᱥᱚᱦᱮᱫ ᱫᱚ ᱠᱷᱩᱵ ᱩᱯᱨᱩᱢ᱾ ᱟᱵᱚ ᱡᱟᱦᱟᱸ ᱫᱚ ᱴᱤᱰᱤᱯᱤ ᱠᱚᱞᱮᱡᱽ ᱨᱮ ᱫᱤᱥᱚᱢ ᱟᱹᱫᱤᱵᱟᱹᱥᱤ ᱜᱟᱶᱛᱟ ᱟᱹᱰᱤ ᱠᱟᱡᱟᱠ ᱥᱟᱺᱦᱤᱡ ᱞᱟᱹᱲᱦᱟᱹᱭ ᱛᱟᱞᱟᱛᱮ ᱱᱚᱣᱟ ᱡᱟᱦᱟᱸ ᱟᱵᱚ ᱠᱚᱞᱮᱡᱽ ᱨᱮ ᱯᱟᱲᱦᱟᱣ ᱨᱮᱱᱟᱜ ᱡᱟᱦᱟᱸ ᱦᱚᱠ ᱟᱹᱭᱫᱟᱹᱨ ᱵᱚᱱ ᱦᱟᱛᱟᱣ ᱠᱮᱫ ᱫᱚ, ᱱᱚᱣᱟ ᱫᱚ ᱟᱹᱰᱤ ᱜᱚᱨᱚᱵᱟᱱ ᱠᱟᱹᱢᱤ ᱠᱚ ᱠᱚᱨᱟᱣ ᱟᱠᱟᱫ ᱛᱟᱵᱚᱱᱟ᱾ ᱟᱫᱚ ᱯᱨᱚᱛᱤᱵᱟᱫ ᱦᱩᱭᱩᱜᱼᱟ, ᱞᱟᱹᱲᱦᱟᱹᱭ ᱦᱩᱭᱩᱜᱼᱟ᱾ ᱟᱵᱚ ᱡᱟᱦᱟᱸ ᱠᱷᱚᱲ ᱨᱮ ᱥᱮ ᱡᱟᱦᱟᱸ ᱥᱚᱢᱟᱡᱽ ᱥᱮ ᱡᱟᱦᱟᱸ ᱠᱷᱚᱱ ᱵᱚᱱ ᱦᱮᱡ ᱟᱠᱟᱱᱟ, ᱟᱵᱚ ᱫᱚ ᱡᱚᱛ ᱫᱤᱱ ᱵᱚᱱ ᱵᱟᱧᱪᱟᱜᱼᱟ, ᱞᱟᱹᱲᱦᱟᱹᱭ ᱜᱮ ᱞᱟᱜᱟᱣ ᱵᱚᱱᱟ᱾ ᱠᱟᱨᱚᱱ ᱱᱩᱠᱩ ᱦᱟᱹᱨᱭᱟᱹᱲ ᱯᱩᱲ ᱡᱟᱦᱟᱸᱭ ᱨᱟᱡᱽᱟᱹᱨᱤ ᱫᱚᱞ ᱠᱚ ᱦᱤᱡᱩᱜ, ᱛᱟᱛᱮ ᱫᱤᱞᱞᱤ ᱵᱚᱞᱚ ᱟᱨ ᱱᱚᱰᱮ ᱠᱳᱞᱠᱟᱛᱟ ᱵᱚᱞᱚ, ᱡᱟᱦᱟᱸᱭ ᱨᱟᱡᱽᱟᱹᱨᱤ ᱫᱚᱞ ᱠᱚ ᱦᱤᱡᱩᱜ ᱠᱟᱱ ᱛᱟᱵᱚᱱ, ᱚᱸᱰᱮ ᱫᱚ ᱥᱟᱵ ᱦᱩᱭᱩᱜᱼᱟ ᱱᱚᱣᱟ ᱫᱚ ᱡᱮ ᱵᱟᱢᱵᱲᱮ ᱠᱚ ᱦᱤᱡᱩᱜ ᱠᱟᱱᱟ᱾ ᱵᱟᱢᱵᱲᱮ ᱢᱟᱱᱮ ᱟᱢ ᱫᱚᱭ ᱮᱲᱮ ᱢᱮᱭᱟ, ᱤᱧ ᱦᱚᱸᱭ ᱮᱲᱮ ᱢᱮᱭᱟ, ᱥᱟᱱᱟᱢ ᱟᱹᱫᱤᱵᱟᱹᱥᱤ ᱮᱲᱮ ᱠᱚᱣᱟ᱾ ᱟᱨ ᱟᱡ ᱚᱠᱟ ᱞᱮᱠᱟ ᱠᱟᱛᱮ ᱪᱮᱭᱟᱨ ᱨᱮ ᱫᱩᱲᱩᱵ ᱛᱷᱤᱨ ᱠᱚᱜᱼᱟ᱾ ᱟᱨ ᱟᱭᱟᱜ ᱯᱚᱨᱤᱠᱚᱞᱯᱚᱱᱟ ᱛᱮ ᱱᱚᱜᱼᱚᱭ ᱡᱮ ᱜᱚᱝᱠᱮ ᱞᱟᱹᱭ ᱠᱮᱫᱟ ᱰᱮᱴ, ᱥᱟᱹᱨᱤ ᱜᱮᱛᱚ ᱡᱩᱫᱤ ᱟᱢ ᱟᱹᱫᱤᱵᱟᱹᱥᱤ ᱩᱱᱱᱚᱭᱚᱱ ᱨᱮᱱᱟᱜ ᱠᱟᱛᱷᱟᱢ ᱞᱟᱹᱭ ᱮᱫᱟ, ᱟᱞᱮ ᱫᱚᱞᱮ ᱥᱟᱨᱦᱟᱣᱮᱫ ᱢᱮᱭᱟ, ᱡᱚᱭ ᱡᱚᱦᱟᱨ ᱯᱨᱚᱠᱚᱞᱯᱚ ᱫᱚᱞᱮ ᱥᱟᱨᱦᱟᱣ ᱮᱫᱟ, ᱚᱵᱚᱥᱥᱳᱭ ᱜᱮ ᱥᱟᱨᱦᱟᱣ᱾ ᱢᱮᱱᱠᱷᱟᱱ ᱟᱢ ᱡᱩᱫᱤ 18 ᱛᱟᱹᱨᱤᱠᱷ ᱰᱮᱴ, ᱱᱚᱵᱷᱮᱢᱵᱚᱨ 18 ᱛᱟᱹᱨᱤᱠᱷ ᱟᱨ 20-21 ᱮᱢ ᱯᱨᱳᱜᱨᱟᱢ ᱮᱢ ᱠᱚᱨᱟᱣᱟ, ᱛᱟᱦᱞᱮ ᱚᱱᱟ ᱯᱞᱮᱱᱤᱝ ᱫᱚ ᱯᱩᱨᱟᱹᱯᱩᱨᱤ ᱟᱢ ᱫᱚ ᱢᱟᱱᱮ ᱮᱠᱫᱚᱢ ᱪᱷᱮᱞᱮ ᱠᱷᱮᱞᱟ ᱞᱮᱠᱟ ᱵᱮᱯᱟᱨ ᱥᱮᱯᱟᱨ ᱮᱫᱟᱢ᱾ ᱱᱚᱛᱮ ᱠᱨᱤᱥᱤ ᱵᱚᱞᱚ ᱮᱞᱟᱠᱟ ᱨᱮ ᱦᱩᱲᱩ ᱤᱨ, ᱱᱚᱛᱮ ᱟᱹᱞᱩ ᱨᱚᱦᱚᱭ, ᱱᱚᱛᱮ ᱥᱴᱩᱰᱮᱱᱴ ᱟᱜ ᱯᱚᱨᱤᱠᱠᱷᱟ, ᱢᱟᱱᱮ ᱯᱚᱨᱤᱠᱠᱷᱟ ᱞᱟᱦᱟ ᱠᱷᱚᱱ ᱱᱚᱣᱟ ᱯᱨᱳᱜᱨᱟᱢ ᱟᱢ ᱥᱟᱯᱲᱟᱣ ᱫᱟᱢ ᱪᱤᱠᱟ ᱠᱟᱛᱮ? ᱢᱟᱱᱮ ᱟᱹᱫᱤᱵᱟᱹᱥᱤ ᱜᱤᱫᱽᱨᱟᱹ ᱫᱚ ᱱᱩᱠᱩ ᱫᱚ ᱡᱟᱦᱟᱸ ᱞᱮᱠᱟ ᱠᱟᱛᱮ ᱪᱟᱵᱟ ᱠᱚᱢ, ᱯᱚᱲᱟᱥᱩᱱᱟ ᱨᱮᱱᱟᱜ ᱫᱚᱨᱠᱟᱨ ᱫᱚ ᱵᱟᱹᱱᱩᱜ ᱛᱟᱠᱚᱣᱟ, ᱚᱱᱫᱷᱚ ᱠᱟᱠᱚ ᱢᱮ ᱯᱩᱨᱟᱹᱯᱩᱨᱤ᱾ ᱟᱞᱴᱤᱢᱮᱴᱞᱤ ᱟᱹᱫᱤᱵᱟᱹᱥᱤ ᱦᱳᱥᱴᱮᱞ ᱪᱟᱵᱟ, ᱛᱮᱦᱮᱧ ᱚᱱᱟ ᱢᱮᱞᱟ ᱠᱷᱮᱞᱟ ᱠᱚᱨᱟᱣ ᱟᱹᱫᱤᱵᱟᱹᱥᱤ ᱯᱚᱠᱠᱷᱮ ᱫᱚ ᱟᱹᱰᱤ ᱜᱮ ᱵᱤᱯᱚᱫᱡᱚᱱᱚᱠ ᱠᱟᱱᱟ᱾ ᱱᱚᱜᱼᱚᱭ BCW officer ᱠᱚᱴᱷᱮᱡ ᱤᱢᱤᱰᱤᱭᱮᱴ ᱥᱟᱱᱟᱢ ᱥᱚᱝᱜᱚᱴᱷᱚᱱ ᱠᱚ ᱜᱚᱲᱚ ᱠᱟᱛᱮ, ᱡᱩᱢᱤᱫ ᱠᱟᱛᱮ ᱱᱚᱣᱟ ᱨᱮ ᱯᱨᱚᱛᱤᱵᱟᱫ ᱚᱵᱚᱥᱥᱳᱭ ᱞᱟᱹᱠᱛᱤ ᱠᱟᱱᱟ᱾ ᱟᱯᱱᱟᱨ ᱫᱚ ᱟᱥ ᱢᱮᱱᱟᱜ ᱜᱮᱭᱟ ᱦᱟᱸᱜ, ᱦᱚᱭᱛᱳ ᱡᱮᱞᱟ ᱞᱮᱵᱮᱞ ᱠᱷᱚᱱ ᱠᱤ ᱨᱟᱡᱽᱡᱚ ᱞᱮᱵᱮᱞ ᱠᱷᱚᱱ, ᱟᱵᱟᱨ ᱵᱟᱝᱠᱷᱟᱱ ᱫᱚ ᱟᱵᱚ ᱫᱤᱥᱚᱢ ᱟᱹᱫᱤᱵᱟᱹᱥᱤ ᱜᱟᱶᱛᱟ ᱨᱮᱱ ᱜᱚᱢᱠᱮ ᱠᱚ ᱢᱮᱥᱟ ᱚᱱᱛᱮ ᱜᱮ ᱵᱟᱜᱟᱜ ᱜᱚᱲᱚ ᱠᱚ ᱦᱩᱭᱩᱜᱼᱟ, ᱵᱟᱝ ᱠᱚ ᱥᱟᱵ ᱞᱮᱠᱷᱟᱱ ᱢᱚᱦᱚᱞ ᱠᱷᱚᱱ᱾ ᱟᱫᱚ ᱟᱯᱱᱟᱨ ᱢᱟ ᱤᱪᱪᱷᱟᱹ ᱢᱟ ᱢᱮᱱᱟᱜ ᱜᱮ, ᱢᱮᱱᱠᱷᱟᱱ ᱟᱞᱮ ᱰᱮᱯᱩᱴᱮᱥᱚᱱ ᱴᱟᱭᱤᱯ ᱯᱨᱚᱛᱤᱱᱤᱫᱷᱤ ᱢᱩᱞᱚᱠ ᱟᱞᱮ ᱥᱳᱢᱵᱟᱨ ᱦᱤᱞᱳᱜ ᱫᱚᱞᱮ ᱪᱟᱞᱟᱜ ᱠᱟᱱᱟ ᱢᱮᱢᱟᱨᱤ 1 ᱫᱚ᱾ ᱱᱚᱰᱮ ᱥᱚᱛᱚᱨᱩᱯᱟ ᱫᱟᱥ BDO ᱢᱮᱱᱟᱭᱟ᱾ ᱟᱫᱚ ᱩᱱᱤ ᱴᱷᱮᱱ ᱫᱚ ᱱᱚᱣᱟ ᱜᱮ ᱠᱩᱠᱞᱤ, ᱢᱮᱰᱟᱢ, ᱯᱨᱚᱛᱤ ᱵᱚᱪᱷᱚᱨ 19 ᱠᱷᱚᱱ ᱟᱞᱮ ᱡᱚᱭ ᱡᱚᱦᱟᱨ ᱢᱮᱞᱟ ᱥᱚᱸᱜᱮ ᱡᱩᱠᱛᱚ ᱢᱮᱱᱟᱜ ᱞᱮᱭᱟ, ᱛᱟᱦᱮᱱ ᱠᱟᱱ ᱛᱟᱦᱮᱸᱫ ᱞᱮ᱾ ᱵᱚᱪᱷᱚᱨ ᱨᱮ ᱡᱟᱦᱟᱸ ᱡᱟᱦᱟᱸ ᱥᱯᱳᱨᱴᱥ ᱠᱚ, ᱵᱤᱵᱷᱤᱱᱱᱚ ᱯᱨᱳᱜᱨᱟᱢ ᱠᱚ ᱟᱞᱮ ᱴᱷᱮᱱ ᱡᱚᱛᱚ ᱪᱚᱠ ᱟᱣᱩᱴ ᱢᱮᱱᱟᱜ, ᱛᱤᱱᱟᱹᱜ ᱠᱷᱚᱨᱪᱟ ᱠᱟᱱ ᱛᱟᱦᱮᱸᱫ, ᱡᱚᱛᱚ ᱜᱮ ᱟᱞᱮ ᱪᱮᱥᱴᱟᱭᱮᱫ ᱛᱟᱦᱮᱸᱫ ᱞᱮ ᱩᱱ ᱥᱚᱢᱚᱭ ᱡᱚᱛᱚ ᱠᱟᱸᱥᱟ ᱨᱮᱱᱟᱜ ᱮᱢᱟ ᱠᱚ ᱦᱩᱭᱩᱜᱼᱟ, ᱠᱟᱸᱥᱟ ᱨᱮᱱᱟᱜ ᱢᱟᱨᱟᱝ ᱢᱟᱨᱟᱝ ᱛᱷᱟᱹᱨᱤ ᱤᱛᱛᱟᱫᱤ, ᱡᱟᱦᱟᱸ ᱛᱤᱱᱟᱹᱜ ᱴᱟᱠᱟ ᱡᱚᱢ ᱟᱨ ᱤᱭᱟᱹ ᱛᱮ ᱮᱠᱫᱚᱢ ᱠᱷᱚᱨᱚᱪ ᱪᱟᱵᱟᱭ ᱦᱚᱪᱚᱭᱮᱫ ᱛᱟᱦᱮᱸᱫ ᱞᱮ, ᱱᱚᱝᱠᱟ ᱞᱮ ᱯᱚᱨᱤᱠᱚᱞᱯᱚᱱᱟ ᱠᱟᱛᱮ ᱞᱮ ᱠᱚᱨᱟᱣ ᱦᱚᱪᱚᱭᱮᱫ ᱛᱟᱦᱮᱸᱫ᱾ ᱩᱱᱫᱚ ᱟᱯᱱᱟᱨᱟᱜ ᱢᱤᱫᱴᱮᱱ ᱚᱸᱰᱮ ᱫᱟᱯᱚᱴ ᱵᱟ ᱤᱛᱛᱟᱫᱤ ᱛᱟᱦᱮᱸ ᱠᱟᱱᱟ᱾ ᱱᱤᱛᱚᱜ ᱥᱚᱢᱚᱭ ᱫᱚ ᱱᱚᱰᱮ ᱦᱟᱸᱜ ᱧᱩᱛᱩᱢᱤᱧ ᱞᱟᱹᱭ ᱞᱮᱜᱮ, ᱟᱫᱚ ᱩᱱᱠᱩ ᱟᱸᱡᱚᱢ ᱨᱮᱦᱚᱸ ᱦᱟᱹᱥᱩ ᱨᱮᱦᱚᱸ ᱩᱯᱟᱹᱭ ᱵᱟᱹᱱᱩᱜᱼᱟ᱾ ᱵᱤᱠᱟᱥ ᱦᱟᱸᱥᱫᱟ ᱢᱮᱱᱛᱮ ᱱᱚᱰᱮ ᱟᱵᱚ ᱯᱚᱧᱪᱟᱭᱮᱛ ᱥᱚᱢᱤᱛᱤ ᱨᱮᱱ ᱥᱚᱵᱷᱟᱯᱚᱛᱤ ᱢᱮᱱᱟᱭᱟ, ᱢᱮᱢᱟᱨᱤ 1᱾ ᱟᱫᱚ ᱱᱩᱭ ᱫᱚ ᱨᱚᱵᱤᱱ ᱴᱩᱰᱩ ᱜᱳᱥᱴᱤ ᱨᱮᱱ, ᱵᱤᱡᱚᱭ ᱥᱚᱨᱮᱱ ᱱᱩᱠᱩ ᱨᱮᱱ ᱰᱟᱱ ᱦᱟᱛ ᱠᱟᱱᱟᱭ᱾ ᱟᱞᱮ ᱠᱚᱢᱟ ᱠᱟᱹᱢᱤᱭᱮᱫ ᱠᱟᱱᱟᱞᱮ, ᱢᱟᱹᱡᱷᱤ ᱯᱟᱨᱜᱟᱱᱟ ᱠᱟᱱᱟᱞᱮ᱾ ᱟᱫᱚ ᱟᱞᱮ ᱠᱚᱫᱚ ᱚᱱᱟ ᱦᱚᱛᱮᱡ ᱛᱮ ᱱᱩᱠᱩ ᱠᱚᱫᱚ ᱵᱟᱝ ᱠᱚ, ᱥᱟᱹᱨᱤ ᱠᱟᱛᱷᱟ ᱟᱞᱮ ᱢᱮᱱ ᱢᱟ, ᱚᱱᱟᱛᱮ ᱟᱫᱚ ᱦᱚᱦᱚ ᱜᱮ ᱵᱟᱠᱚ ᱦᱚᱦᱚᱣᱟᱫ ᱞᱮᱭᱟ᱾ ᱟᱫᱚ ᱤᱧ ᱫᱩᱧ ᱢᱮᱱᱫᱟ, ᱵᱟᱢ ᱦᱚᱦᱚ ᱠᱟᱹᱫᱤᱧᱟ, ᱟᱹᱰᱤ ᱥᱟᱨᱦᱟᱣ ᱜᱮ, ᱡᱚᱦᱟᱨ ᱜᱮ᱾ ᱢᱮᱱᱠᱷᱟᱱ ᱟᱵᱚᱨᱮᱱ ᱟᱹᱫᱤᱵᱟᱹᱥᱤ ᱠᱚ ᱚᱸᱰᱮ ᱡᱟᱦᱟᱸ ᱥᱯᱳᱨᱴᱥ ᱵᱟ ᱡᱟᱦᱟᱸ ᱠᱚ ᱢᱤᱫᱴᱮᱱ ᱠᱟᱸᱥᱟ ᱛᱷᱟᱹᱨᱤ ᱦᱚᱸ ᱵᱟᱹᱱᱩᱜᱼᱟ, ᱢᱟᱱᱮ ᱪᱮᱫ ᱤᱭᱟᱹ ᱜᱮ ᱵᱟᱹᱱᱩᱜᱼᱟ, ᱤᱵᱷᱮᱱᱴ ᱜᱮ ᱵᱟᱹᱱᱩᱜᱼᱟ᱾ ᱟᱨᱮ, ᱟᱫᱚ ᱡᱟᱦᱟᱸ ᱥᱯᱳᱨᱴᱥ ᱨᱮ ᱡᱟᱦᱟᱸ ᱤᱵᱷᱮᱱᱴ ᱠᱚ ᱛᱟᱦᱮᱱ ᱠᱷᱟᱱ ᱠᱚ ᱧᱟᱢ ᱞᱮᱠᱷᱟᱡ ᱠᱟᱸᱥᱟ ᱛᱷᱟᱹᱨᱤ ᱠᱚ ᱥᱮ ᱞᱚᱴᱟ ᱠᱚ, ᱠᱟᱸᱥᱟ ᱛᱷᱟᱹᱨᱤ, ᱞᱚᱴᱟ ᱟᱨ ᱜᱞᱟᱥ ᱞᱮ ᱫᱚᱦᱚᱭᱮᱫ ᱛᱟᱦᱮᱸᱫ ᱯᱷᱟᱥᱴ, ᱥᱮᱠᱮᱱᱰ, ᱛᱷᱟᱨᱰ, ᱱᱚᱣᱟ ᱠᱚ ᱟᱨᱠᱤ᱾ ᱛᱤᱨ ᱱᱤᱠᱷᱮᱯ ᱨᱮᱫᱚ ᱟᱨᱦᱚᱸ ᱞᱟᱹᱴᱩ ᱧᱚᱜ ᱯᱨᱟᱭᱤᱡᱽ ᱮᱢᱚᱜ ᱦᱩᱭᱩᱜ ᱠᱟᱱ ᱛᱟᱦᱮᱸᱫ᱾ ᱚᱱᱟ ᱫᱚᱞᱚᱜᱚᱛᱚ ᱮᱱᱮᱡ ᱠᱚᱨᱮ ᱵᱤᱵᱷᱤᱱᱱᱚ ᱰᱮᱠ ᱠᱚ, ᱱᱚᱝᱠᱟ ᱠᱟᱛᱮ ᱢᱟᱱᱮ ᱦᱮᱵᱤ ᱴᱟᱭᱤᱯ ᱤᱭᱟᱹ ᱯᱨᱟᱭᱤᱡᱽ ᱠᱚᱞᱮ ᱪᱮᱥᱴᱟᱭᱮᱫ ᱛᱟᱦᱮᱸᱫ᱾ ᱟᱫᱚ ᱱᱤᱭᱟᱹ ᱵᱟᱨ ᱫᱚ ᱪᱮᱫ ᱜᱮ, ᱟᱞᱮ ᱟᱭᱢᱟ ᱦᱚᱲ ᱠᱚ ᱯᱷᱳᱱ ᱟᱞᱮ ᱠᱟᱱᱟ, "ᱜᱚᱝᱠᱮ, ᱟᱞᱮ ᱪᱮᱫ ᱦᱚᱸ ᱯᱨᱟᱭᱤᱡᱽ ᱵᱟᱞᱮ ᱧᱟᱢ ᱞᱮᱫᱟ, ᱠᱷᱮᱞ ᱜᱮ ᱵᱟᱝ ᱠᱚ ᱮᱨᱮᱧᱡᱽ ᱟᱠᱟᱫᱟ, ᱪᱮᱫ ᱵᱟᱝ?" ᱟᱫᱚ ᱞᱟᱹᱭᱫᱟ, "ᱜᱚᱝᱠᱮ, ᱠᱷᱮᱞ ᱫᱚ ᱱᱚᱣᱟ ᱫᱚ ᱚᱱᱟ ᱜᱮᱛᱚ ᱠᱷᱮᱞᱟ ᱦᱩᱭᱩᱜ ᱠᱟᱱᱟ, ᱠᱷᱮᱞᱟ ᱦᱚᱵᱮ ᱫᱚ ᱱᱚᱰᱮ ᱜᱮ ᱵᱩᱡᱽ ᱛᱟᱵᱚᱱ ᱯᱮ, ᱠᱷᱮᱞᱟ ᱦᱩᱭᱩᱜ ᱠᱟᱱᱟ᱾ ᱟᱫᱚ ᱱᱤᱭᱟᱹ ᱥᱚᱵ ᱵᱟᱝ ᱯᱮ ᱪᱮᱸᱜᱷᱟᱜ ᱠᱷᱟᱡ, ᱵᱟᱝ ᱯᱮ ᱯᱨᱚᱛᱤᱵᱟᱫ ᱠᱷᱟᱡ ᱫᱚ ᱪᱮᱫ ᱦᱩᱭᱩᱜᱼᱟ?" ᱟᱫᱚ ᱚᱱᱟ ᱞᱮᱠᱟᱛᱮ ᱜᱚᱝᱠᱮ ᱠᱚᱴᱷᱮᱡ ᱟᱭᱢᱟ ᱱᱚᱣᱟ ᱯᱤᱲ ᱯᱟᱨᱜᱟᱱᱟ ᱠᱚ ᱢᱮᱱᱟᱜ ᱠᱚᱣᱟ, 10ᱴᱤ ᱚᱧᱪᱚᱞ ᱢᱮᱱᱟᱜᱼᱟ ᱢᱮᱢᱟᱨᱤ 1 ᱨᱮ᱾ ᱟᱫᱚ ᱦᱟᱸᱜ ᱜᱚᱴᱟᱣ ᱟᱠᱟᱱᱟ, ᱯᱨᱚᱛᱤᱱᱤᱫᱷᱤ ᱢᱩᱞᱚᱠ ᱞᱮ ᱪᱟᱞᱟᱜ ᱠᱟᱱᱟ ᱥᱳᱢᱵᱟᱨ ᱦᱤᱞᱳᱜ᱾ ᱟᱨ ᱯᱚᱨᱮ ᱦᱟᱸᱜ ᱢᱟᱥ ᱦᱩᱭ ᱨᱮᱱᱟᱜ ᱜᱮ ᱢᱤᱫᱴᱮᱱ ᱪᱟᱱᱥ ᱢᱮᱱᱟᱜᱼᱟ, ᱡᱮ ᱟᱞᱮ ᱫᱚ ᱱᱚᱣᱟ 5 ᱞᱚᱠᱠᱷᱚ ᱴᱟᱠᱟ ᱚᱠᱟᱨᱮ ᱠᱷᱚᱨᱪᱟᱭᱮᱱᱟ, ᱡᱩᱫᱤ ᱟᱹᱫᱤᱵᱟᱹᱥᱤ ᱩᱱᱱᱚᱭᱚᱱ ᱠᱟᱛᱷᱟ ᱢᱮᱱᱫᱟ, ᱚᱱᱟ ᱠᱷᱚᱨᱪᱟ ᱠᱤᱱᱛᱩ ᱟᱞᱮ ᱦᱤᱥᱟᱹᱵ ᱱᱤᱠᱟᱹᱥ ᱮᱢᱚᱜ ᱦᱩᱭᱩᱜᱼᱟ ᱵᱟᱹᱵᱩ᱾ ᱮᱠᱟᱞ, ᱮᱠᱟᱞ, ᱱᱚᱜᱼᱚ ᱱᱟ ᱮᱠᱟᱞ, ᱮᱠᱟᱞ ᱜᱚᱝᱠᱮ, ᱢᱟ ᱧᱮᱞᱚᱜ ᱠᱟᱱᱟ, ᱱᱚᱜᱼᱚ ᱱᱚᱣᱟ ᱠᱚ ᱡᱟᱦᱟᱸ ᱠᱚ ᱯᱨᱳᱜᱨᱟᱢ ᱦᱩᱭ ᱤᱫᱤᱜ ᱠᱟᱱᱟ, ᱥᱮ ᱡᱚᱭ ᱡᱚᱦᱟᱨ ᱢᱮᱞᱟ ᱡᱟᱦᱟᱸ ᱦᱩᱭᱩᱜ ᱠᱟᱱᱟ, ᱩᱱᱱᱚᱭᱚᱱ ᱨᱮᱱᱟᱜ ᱦᱟᱸᱜ ᱢᱟ ᱵᱟᱝ, ᱠᱷᱮᱞ ᱠᱩᱫ ᱨᱮ, ᱮᱱᱮᱡ ᱥᱮᱨᱮᱧ ᱨᱮ, ᱫᱚᱝ ᱮᱱᱮᱡ, ᱞᱟᱜᱽᱲᱮ ᱮᱱᱮᱡ, ᱦᱚᱭᱛᱳ ᱞᱚᱴᱟ ᱵᱟᱹᱴᱤ ᱠᱚᱯᱮ ᱮᱢ ᱠᱟᱫ ᱠᱚᱣᱟ, ᱱᱚᱣᱟ ᱦᱚᱛᱮᱡ ᱛᱮᱫᱚ ᱥᱟᱨᱦᱟᱣ ᱡᱮ ᱞᱚᱴᱟ ᱵᱟᱹᱴᱤ ᱟᱹᱠᱷᱨᱤᱧ ᱠᱟᱛᱮ ᱦᱚᱸ ᱢᱤᱫ ᱵᱟᱨ ᱵᱮᱲᱟ ᱫᱚᱠᱚ ᱡᱚᱢ ᱫᱟᱲᱮᱭᱟᱜᱼᱟ᱾ ᱛᱚᱵᱮ ᱨᱩᱯᱫᱷᱚᱱ ᱜᱚᱝᱠᱮ ᱴᱷᱮᱱ ᱱᱤᱭᱟᱹ ᱠᱩᱠᱞᱤ ᱠᱷᱟᱴᱚ ᱢᱟᱪᱷᱟᱛᱮ ᱵᱟᱲᱟᱭ ᱥᱟᱱᱟᱧ ᱠᱟᱱᱟ, ᱥᱮ ᱥᱟᱱᱟᱢ ᱦᱚᱲ ᱜᱮ ᱦᱚᱭᱛᱳ ᱵᱟᱲᱟᱭ ᱥᱟᱱᱟᱭᱮᱫ ᱠᱚᱣᱟ, ᱚᱱᱟ ᱫᱚ ᱦᱩᱭᱩᱜ ᱠᱟᱱᱟ, ᱱᱚᱣᱟ ᱡᱚᱭ ᱡᱚᱦᱟᱨ ᱢᱮᱞᱟ ᱨᱮᱱᱟᱜ ᱛᱤᱱᱟᱹᱜ ᱜᱟᱱ ᱯᱨᱚᱭᱳᱡᱚᱱ ᱢᱮᱱᱟᱜᱼᱟ? ᱪᱮᱫᱟᱜ ᱵᱟᱝᱢᱟ ᱱᱚᱛᱮ ᱦᱳᱥᱴᱮᱞ ᱵᱚᱱᱫᱚᱜ ᱠᱟᱱᱟ, ᱚᱞᱚᱜ ᱯᱟᱲᱦᱟᱜ ᱨᱮᱱᱟᱜ ᱚᱱᱟ ᱵᱮᱦᱟᱞ ᱫᱚᱥᱟ, ᱟᱹᱫᱤᱵᱟᱹᱥᱤ ᱠᱚᱣᱟᱜ ᱩᱱᱱᱚᱭᱚᱱ ᱵᱟᱝ ᱦᱩᱭᱩᱜ ᱠᱟᱱᱟ᱾ ᱛᱟᱦᱞᱮ ᱟᱨ ᱱᱚᱰᱮ ᱡᱚᱭ ᱡᱚᱦᱟᱨ ᱢᱮᱞᱟ, ᱡᱟᱦᱟᱸ ᱨᱮᱫᱚ ᱟᱢ ᱢᱤᱫᱴᱮᱱ ᱦᱤᱥᱟᱹᱵᱮᱢ ᱞᱟᱹᱭ ᱠᱮᱫ ᱛᱟᱵᱚᱱ ᱜᱮᱭᱟ ᱡᱮ ᱠᱚᱭᱮᱠ ᱠᱳᱴᱤ ᱴᱟᱠᱟ ᱱᱚᱰᱮ ᱠᱷᱚᱨᱪᱟᱜ ᱠᱟᱱᱟ, ᱚᱱᱟ ᱠᱤ ᱯᱨᱚᱭᱳᱡᱚᱱ ᱢᱮᱱᱟᱜᱼᱟ? ᱡᱚᱭ ᱡᱚᱦᱟᱨ ᱢᱮᱞᱟ ᱨᱮᱱᱟᱜ ᱠᱤ ᱟᱫᱚ ᱯᱨᱚᱭᱳᱡᱚᱱ ᱢᱮᱱᱟᱜᱼᱟ? ᱪᱮᱫ ᱮᱢ ᱢᱚᱱᱮᱭᱮᱫᱟ? ᱤᱧ ᱱᱤᱭᱟᱹ ᱞᱟᱦᱟ ᱨᱮᱦᱚᱧ ᱢᱮᱱ ᱠᱮᱫᱟ ᱡᱮ ᱡᱚᱭ ᱡᱚᱦᱟᱨ ᱢᱮᱞᱟ ᱨᱮᱱᱟᱜ ᱫᱚ ᱮᱠᱫᱚᱢ ᱜᱮ ᱯᱨᱚᱭᱳᱡᱚᱱ ᱵᱟᱝ ᱦᱮᱱᱟᱜᱼᱟ᱾ ᱥᱚᱨᱠᱟᱨᱟᱜ ᱡᱟᱦᱟᱸ ᱵᱚᱛᱚᱨ, ᱡᱚᱭ ᱡᱚᱦᱟᱨ ᱢᱮᱞᱟ ᱦᱚᱴᱟᱛ ᱠᱚᱨᱮ ᱪᱮᱫᱟᱜ ᱫᱤᱥᱟᱹ ᱠᱮᱫᱟᱭ? ᱟᱨ ᱡᱚᱭ ᱡᱚᱦᱟᱨ ᱢᱮᱞᱟ ᱜᱮ ᱪᱮᱫᱟᱜ ᱠᱚᱨᱟᱣ ᱫᱟᱭ? ᱮᱴᱟᱜ ᱠᱟᱥᱴ ᱦᱚᱸ ᱦᱮᱱᱟᱜ ᱠᱚᱜᱮᱭᱟ, ᱮᱥᱥᱤ ᱨᱮᱱ ᱡᱟᱦᱟᱸᱭ ᱦᱮᱱᱟᱜ ᱠᱚᱣᱟ, ᱪᱮᱫᱟᱜ ᱩᱱᱠᱩ ᱱᱤᱭᱮ ᱢᱮᱞᱟ ᱵᱟᱭ ᱠᱚᱨᱟᱣ ᱫᱟ? ᱥᱮ ᱮᱴᱟᱜ ᱮᱴᱟᱜ ᱵᱟᱵᱲᱮ ᱥᱮ ᱮᱴᱟᱜ ᱠᱚ ᱟᱨᱚ ᱡᱟᱦᱟᱸᱭ ᱦᱮᱱᱟᱜ ᱠᱚᱣᱟ, ᱩᱱᱠᱩ ᱱᱤᱭᱮ ᱢᱮᱞᱟ ᱪᱮᱫᱟᱜ ᱵᱟᱭ ᱠᱚᱨᱟᱣ ᱫᱟ? ᱛᱚ ᱟᱵᱚ ᱱᱚᱰᱮ ᱵᱩᱡᱽ ᱨᱮᱱᱟᱜ ᱵᱮᱯᱟᱨ ᱦᱮᱱᱟᱜᱼᱟ᱾ ᱟᱵᱚ ᱱᱤᱭᱮ ᱥᱚᱨᱠᱟᱨᱮ ᱵᱚᱛᱚᱨ ᱠᱟᱱ ᱛᱮᱜᱮ ᱛᱮᱦᱮᱧ ᱟᱵᱚ ᱱᱤᱭᱮ ᱪᱤᱱᱛᱟᱹ ᱵᱷᱟᱵᱽᱱᱟᱭ ᱫᱟ᱾ ᱡᱷᱟᱲᱜᱨᱟᱢ ᱞᱮᱠᱟᱱ ᱡᱮᱞᱟ ᱨᱮ ᱪᱟᱞᱟᱣ ᱠᱟᱛᱮ ᱚᱸᱰᱮ ᱯᱨᱳᱜᱨᱟᱢ ᱠᱚ ᱥᱟᱯᱲᱟᱣ ᱫᱟ, ᱦᱚᱲ ᱱᱤᱭᱮ ᱡᱚᱭ ᱡᱚᱦᱟᱨ ᱢᱮᱞᱟᱭ ᱠᱚᱨᱟᱣ ᱫᱟ᱾ ᱪᱮᱫᱟᱜ? ᱮᱴᱟᱜ ᱠᱚ ᱢᱩᱥᱞᱟᱹ ᱱᱤᱭᱮ ᱦᱚᱸᱛᱚ ᱠᱚᱨᱟᱣ ᱫᱟᱲᱮ ᱠᱮᱭᱟ᱾ ᱥᱚᱨᱠᱟᱨᱟᱜ ᱡᱟᱦᱟᱸ ᱵᱷᱳᱴ ᱵᱮᱝᱠ, ᱟᱵᱚ 21 ᱥᱟᱞ ᱨᱮᱵᱚᱱ ᱧᱮᱞ ᱞᱮᱫᱟ ᱡᱮ ᱡᱚᱝᱜᱚᱞ ᱢᱚᱦᱚᱞ ᱮᱞᱟᱠᱟ, ᱟᱹᱫᱤᱵᱟᱹᱥᱤ ᱚᱫᱽᱫᱷᱩᱥᱤᱛᱚ ᱮᱞᱟᱠᱟ, ᱚᱸᱰᱮ ᱠᱤᱱᱛᱩ ᱫᱷᱚᱥ ᱯᱷᱮᱰ ᱞᱮᱱᱟ᱾ 2024 ᱨᱮ ᱚᱸᱰᱮ ᱠᱚ ᱨᱤᱠᱚᱵᱷᱟᱨᱤ ᱠᱟᱫᱟ᱾ ᱱᱤᱛ 26 ᱨᱮᱱᱟᱜ ᱠᱟᱛᱷᱟ ᱪᱤᱱᱛᱟᱹ ᱵᱷᱟᱵᱽᱱᱟ ᱠᱟᱛᱮ ᱱᱤᱭᱟᱹ ᱠᱚ ᱡᱤᱱᱤᱥ ᱠᱚ ᱠᱚᱨᱟᱣ ᱫᱟ᱾ ᱦᱚᱲᱟᱜ ᱯᱚᱭᱥᱟ ᱡᱟᱦᱟᱸ ᱠᱷᱚᱨᱪᱟᱜ ᱠᱟᱱᱟ, ᱱᱤᱭᱟᱹ ᱠᱚ ᱨᱮᱱᱟᱜ ᱦᱤᱥᱟᱹᱵ ᱛᱚ ᱟᱨ ᱮᱢ ᱵᱟᱝ ᱦᱩᱭᱩᱜ ᱠᱟᱱᱟ᱾ ᱠᱟᱨᱚᱱ ᱟᱨᱴᱤᱟᱭ ᱠᱟᱛᱮ ᱡᱚᱠᱷᱚᱱ ᱴᱨᱟᱭᱵᱟᱞ ᱰᱮᱵᱷᱞᱚᱯᱢᱮᱱᱴ ᱰᱤᱯᱟᱨᱴᱢᱮᱱᱴ ᱥᱮ ᱵᱤᱥᱤᱰᱟᱵᱞᱤᱭᱩ ᱴᱷᱮᱱ ᱠᱚᱨᱟᱣ ᱫᱟ, ᱩᱱᱠᱩ ᱠᱤᱱᱛᱩ ᱥᱚᱴᱷᱤᱠ ᱦᱤᱥᱟᱹᱵ ᱢᱤᱫᱴᱮᱡ ᱵᱟᱝ ᱠᱚ ᱠᱩᱞ ᱫᱟ᱾ ᱟᱠᱚ ᱡᱟᱦᱟᱸ ᱞᱮᱠᱟ ᱠᱟᱛᱮ ᱢᱤᱫᱴᱮᱡ ᱤᱭᱟᱹ ᱠᱟᱛᱮ, ᱡᱮᱦᱮᱛᱩ ᱟᱨᱴᱤᱟᱭ ᱦᱩᱭ ᱠᱟᱱᱟ, ᱛᱟᱦᱚᱞᱮ ᱚᱱᱟ ᱦᱤᱥᱟᱹᱵ ᱛᱮ ᱢᱤᱫᱴᱮᱡ ᱨᱤᱯᱳᱨᱴ ᱛᱚ ᱠᱩᱞ ᱦᱩᱭᱩᱜᱼᱟ᱾ ᱱᱚᱰᱮ ᱛᱤᱱᱟᱹᱜ ᱴᱟᱠᱟ ᱟᱵᱚᱣᱟᱜ ᱰᱮᱵᱷᱞᱚᱯᱢᱮᱱᱴ ᱨᱮ ᱠᱷᱚᱨᱪᱟᱭᱮᱱᱟ, ᱛᱤᱱᱟᱹᱜ ᱥᱠᱩᱞ ᱨᱮ ᱠᱷᱚᱨᱪᱟᱭᱮᱱᱟ, ᱛᱤᱱᱟᱹᱜ ᱥᱟᱥᱛᱷᱚ ᱠᱷᱮᱛᱨᱮ, ᱛᱤᱱᱟᱹᱜ ᱫᱟᱜ ᱨᱮ, ᱛᱤᱱᱟᱹᱜ ᱦᱚᱨ ᱨᱮ, ᱱᱤᱭᱟᱹ ᱠᱚ ᱡᱤᱱᱤᱥ ᱱᱤᱭᱮ ᱥᱚᱨᱠᱟᱨ ᱨᱮ ᱪᱤᱱᱛᱟᱹ ᱵᱷᱟᱵᱽᱱᱟ ᱵᱟᱝ ᱦᱮᱱᱟᱜᱼᱟ᱾ ᱡᱟᱦᱟᱸ ᱡᱤᱱᱤᱥ ᱵᱟᱝ ᱫᱚᱨᱠᱟᱨ, ᱚᱱᱟ ᱦᱩᱭᱩᱜ ᱠᱟᱱᱟ ᱧᱮᱧᱮᱞ ᱢᱮᱞᱟ᱾ ᱱᱩᱭ ᱥᱚᱨᱠᱟᱨ ᱢᱟ ᱢᱮᱞᱟ ᱟᱨ ᱠᱷᱮᱞᱟ ᱛᱮᱜᱮ ᱪᱟᱞᱟᱜ ᱠᱟᱱ᱾ ᱥᱚᱨᱠᱟᱨ ᱢᱮᱞᱟ ᱠᱷᱮᱞᱟ ᱛᱮ ᱪᱟᱞᱟᱣ ᱠᱟᱛᱮ ᱱᱤᱛ ᱫᱷᱟᱨ ᱫᱮᱱᱟ ᱛᱮ ᱰᱩᱵᱩᱡᱚᱜ ᱠᱟᱱᱟ, ᱟᱨ ᱥᱟᱶᱛᱮ ᱟᱹᱫᱤᱵᱟᱹᱥᱤ ᱠᱚ ᱡᱟᱦᱟᱸᱭ ᱦᱮᱱᱟᱜ ᱠᱚᱣᱟ, ᱱᱩᱠᱩ ᱦᱚᱸᱭ ᱰᱩᱵᱟᱹᱣ ᱤᱫᱤᱭᱮᱫ ᱠᱚᱣᱟ᱾ ᱮᱠᱟᱞ, ᱮᱠᱟᱞ, ᱮᱠᱟᱞ᱾ ᱟᱵᱚ ᱨᱟᱠᱟᱵ ᱨᱮᱱᱟᱜ ᱢᱤᱫᱴᱮᱡ ᱜᱮ ᱦᱚᱨ ᱰᱟᱦᱟᱨ, ᱚᱱᱟ ᱦᱩᱭᱩᱜ ᱠᱟᱱᱟ ᱚᱞᱚᱜ ᱯᱟᱲᱦᱟᱜ, ᱟᱨ ᱚᱱᱟ ᱚᱞᱚᱜ ᱯᱟᱲᱦᱟᱜ ᱡᱟᱭᱜᱟ ᱨᱮ ᱠᱤᱱᱛᱩ ᱥᱚᱨᱠᱟᱨᱮ ᱦᱤᱴ ᱫᱟᱭ, ᱟᱨ ᱟᱵᱚ ᱮᱠᱷᱚᱱᱳ ᱛᱷᱤᱨ ᱦᱮᱱᱟᱜ ᱵᱚᱱᱟ᱾ ᱮᱠᱟᱞ, ᱮᱠᱟᱞ᱾ ᱚᱱᱮ ᱯᱨᱚᱛᱮᱠ ᱵᱚᱪᱷᱚᱨ ᱡᱟᱦᱟᱸ 10 ᱟᱨ 12 ᱥᱚᱢᱵᱷᱚᱵᱚᱛᱚ ᱴᱮᱵ ᱡᱟᱦᱟᱸ ᱠᱚ ᱮᱢᱟᱣ ᱠᱟᱱ 10,000 ᱠᱟᱛᱮ, ᱟᱫᱚ ᱠᱤ ᱚᱱᱟ ᱡᱤᱱᱤᱥ ᱫᱚᱨᱠᱟᱨ ᱦᱮᱱᱟᱜᱼᱟ? ᱢᱤᱫᱴᱮᱡ ᱨᱮᱸᱜᱮᱡ ᱜᱤᱫᱽᱨᱟᱹ ᱦᱚᱴᱟᱛ ᱠᱚᱨᱮ ᱢᱤᱫᱴᱮᱡ ᱴᱮᱵ ᱥᱮ ᱮᱱᱰᱨᱚᱭᱮᱰ ᱢᱳᱵᱟᱭᱤᱞ ᱮ ᱧᱟᱢ ᱞᱮᱠᱷᱟᱡ, ᱩᱱᱤ ᱚᱱᱟ ᱨᱮᱱᱟᱜ ᱯᱨᱚᱛᱛᱮᱠᱴᱤ ᱡᱤᱱᱤᱥ ᱨᱮ ᱢᱤᱫᱴᱮᱡ ᱵᱷᱟᱞᱮ ᱫᱤᱠ, ᱢᱤᱫᱴᱮᱡ ᱵᱟᱹᱲᱤᱡ ᱫᱤᱠ ᱦᱮᱱᱟᱜᱼᱟ᱾ ᱵᱷᱟᱞᱮ ᱫᱤᱠ ᱫᱤᱭᱮ ᱫᱚ ᱟᱵᱚ ᱢᱚᱸᱡᱽ ᱵᱟᱝ ᱵᱚᱱ ᱟᱹᱭᱠᱟᱹᱣᱟ, ᱠᱟᱨᱚᱱ ᱨᱟᱱ ᱧᱩ ᱠᱚ ᱢᱮᱛᱟ ᱵᱚᱱ ᱠᱷᱟᱡ ᱦᱚᱲᱢᱚ ᱨᱮ, ᱦᱚᱲᱢᱚ ᱦᱟᱹᱥᱩ ᱵᱚᱱᱟ, ᱥᱮ ᱢᱮᱱ ᱢᱮᱱᱛᱮ ᱧᱩ ᱦᱚᱪᱚᱭᱟ, ᱠᱤᱱᱛᱩ ᱦᱟᱺᱰᱤ ᱧᱩᱢ ᱢᱮᱛᱟᱭ ᱠᱷᱟᱡ ᱪᱩᱯᱪᱟᱯ ᱪᱟᱞᱟᱣ ᱠᱟᱛᱮ ᱦᱟᱱᱮ ᱚᱠᱟ ᱧᱩᱛ ᱨᱮ ᱫᱩᱲᱩᱵ ᱠᱟᱛᱮ ᱦᱟᱺᱰᱤ ᱧᱩ ᱠᱮᱫ ᱜᱮ᱾ ᱴᱷᱤᱠ ᱚᱱᱮ ᱚᱱᱠᱟ ᱜᱮ ᱡᱟᱦᱟᱸ ᱜᱤᱫᱽᱨᱟᱹ ᱠᱚ ᱴᱮᱵ ᱮᱢ ᱦᱩᱭᱩᱜ ᱠᱟᱱᱟ, ᱚᱱᱟ ᱴᱮᱵ ᱛᱮ ᱩᱱᱠᱩ ᱚᱞᱚᱜ ᱯᱟᱲᱦᱟᱜ ᱱᱤᱭᱮ ᱫᱚ ᱵᱟᱝ ᱠᱚ ᱪᱤᱱᱛᱟᱹᱭᱮᱫᱟ, ᱪᱤᱠᱟᱛᱮ ᱜᱮᱢ ᱮᱱᱮᱡ ᱦᱩᱭᱩᱜᱼᱟ, ᱪᱤᱠᱟᱛᱮ ᱚᱸᱰᱮ ᱯᱷᱮᱥᱵᱩᱠ ᱮᱠᱟᱣᱩᱱᱴ ᱠᱷᱩᱞᱟᱹᱣ ᱦᱩᱭᱩᱜᱼᱟ, ᱤᱱᱥᱴᱟᱜᱨᱟᱢ, ᱦᱳᱣᱟᱴᱥᱮᱯ, ᱱᱤᱭᱟᱹ ᱠᱚ᱾ ᱟᱨ ᱱᱤᱭᱟᱹ ᱠᱚᱫᱚ ᱟᱵᱚ ᱨᱟᱠᱟᱵ ᱨᱮᱱᱟᱜ ᱦᱚᱨ ᱫᱚ ᱵᱟᱝ᱾ ᱟᱢ ᱚᱸᱰᱮ ᱢᱮᱠᱥᱤᱢᱟᱢ ᱥᱚᱢᱚᱭ ᱵᱮᱥᱛᱚ ᱛᱟᱦᱮᱸ ᱠᱟᱛᱮ ᱟᱢᱟᱜ ᱡᱟᱦᱟᱸ ᱢᱩᱞᱞᱚᱵᱟᱱ ᱥᱚᱢᱚᱭ, ᱟᱢᱟᱜ ᱠᱮᱨᱤᱭᱟᱨ ᱛᱳᱭᱨᱤ ᱨᱮᱱᱟᱜ, ᱚᱱᱟ ᱠᱮᱨᱤᱭᱟᱨ ᱛᱳᱭᱨᱤ ᱨᱮᱱᱟᱜ ᱥᱚᱢᱚᱭ ᱠᱤᱱᱛᱩ ᱱᱚᱥᱴᱚ ᱨᱮᱱᱟᱜ ᱢᱤᱫᱴᱮᱡ ᱡᱟᱭᱜᱟ ᱠᱚ ᱵᱮᱱᱟᱣ ᱮᱫᱟ᱾ ᱮᱠᱟᱞ, ᱮᱠᱟᱞ, ᱮᱠᱟᱞ᱾ ᱢᱤᱫᱴᱮᱡ ᱥᱠᱩᱞ ᱨᱮ ᱦᱤᱥᱟᱹᱵ ᱠᱟᱛᱮ ᱠᱷᱟᱴᱚᱭᱟᱵᱚᱱ ᱦᱟᱸᱜ ᱜᱟᱞᱢᱟᱨᱟᱣ, ᱟᱨᱚ ᱦᱟᱸᱜ ᱮᱴᱟᱜ ᱫᱤᱱ ᱨᱮ ᱱᱚᱣᱟ ᱤᱫᱤ ᱠᱟᱛᱮ ᱦᱚᱭᱛᱳ ᱟᱨᱚ ᱵᱤᱥᱛᱟᱨᱤᱛ ᱵᱚᱱ ᱜᱟᱯᱟᱞᱢᱟᱨᱟᱣᱟ᱾ ᱢᱟᱱᱮ ᱢᱩᱫᱽᱫᱟ ᱠᱟᱛᱷᱟ ᱫᱚ ᱦᱩᱭᱱᱟ, ᱟᱢᱟᱜ ᱠᱟᱛᱷᱟ ᱛᱮ ᱥᱮ ᱟᱵᱮᱱᱟᱜ ᱠᱟᱛᱷᱟ ᱛᱮ ᱡᱟᱦᱟᱸ ᱵᱩᱡᱷᱟᱹᱣ ᱮᱱᱟ ᱡᱮ ᱡᱚᱭ ᱡᱚᱦᱟᱨ ᱢᱮᱞᱟ ᱨᱮᱱᱟᱜ ᱩᱱᱟᱹᱜ ᱮᱠᱴᱟ ᱯᱨᱚᱭᱳᱡᱚᱱ ᱵᱟᱝ ᱠᱟᱱᱟ, ᱡᱟᱦᱟᱸ ᱫᱚ ᱚᱞᱚᱜ ᱯᱟᱲᱦᱟᱜ ᱨᱮ ᱡᱟᱦᱟᱸ ᱟᱵᱚ ᱵᱚᱱ ᱠᱷᱚᱡᱚᱜ ᱠᱟᱱᱟ, ᱡᱟᱦᱟᱸ ᱵᱚᱱ ᱞᱟᱹᱲᱦᱟᱹᱭ ᱮᱫᱟ, ᱡᱟᱦᱟᱸ ᱫᱚ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱜ, ᱚᱸᱰᱮᱱ ᱠᱚ ᱢᱟᱪᱮᱫ ᱠᱚ, ᱚᱸᱰᱮᱱᱟᱜ ᱵᱳᱭ ᱠᱚ, ᱟᱵᱚ ᱵᱳᱨᱰ ᱵᱚᱱ ᱠᱷᱚᱡᱚᱜ ᱠᱟᱱᱟ, ᱟᱵᱚ ᱯᱷᱤᱯᱛᱷ ᱥᱤᱰᱩᱞ ᱦᱚᱸ ᱢᱤᱫᱴᱮᱱ ᱠᱟᱛᱷᱟ ᱨᱟᱠᱟᱵ ᱠᱟᱱᱟ, ᱚᱱᱟ ᱥᱟᱶ ᱥᱟᱶᱛᱮ ᱯᱷᱚᱨᱮᱥᱴ ᱨᱟᱭᱤᱴ ᱮᱠᱴ ᱡᱟᱦᱟᱸ ᱠᱚ, ᱱᱚᱣᱟ ᱠᱚᱨᱮᱱᱟᱜ ᱠᱟᱛᱷᱟ ᱨᱟᱠᱟᱵ ᱠᱟᱱᱟ, ᱱᱚᱛᱮ ᱫᱚ ᱵᱟᱭ ᱢᱮᱫ ᱞᱩᱛᱩᱨᱟᱜ ᱠᱟᱱᱟ ᱥᱚᱨᱠᱟᱨ᱾ ᱜᱚᱢᱠᱮ, ᱠᱷᱟᱴᱚ ᱢᱟᱪᱷᱟᱛᱮ ᱨᱩᱯᱫᱷᱚᱱ ᱜᱚᱢᱠᱮ, ᱪᱮᱫ ᱫᱤᱥ ᱦᱩᱫᱤᱥᱮᱢ ᱮᱢᱟ ᱠᱚᱣᱟ ᱫᱤᱥᱚᱢ ᱦᱚᱲ ᱠᱚ ᱱᱚᱜᱼᱚ ᱱᱟ ᱡᱚᱭ ᱡᱚᱦᱟᱨ ᱢᱮᱞᱟ ᱤᱫᱤ ᱠᱟᱛᱮ, ᱮᱠᱫᱚᱢ ᱠᱷᱟᱴᱚ ᱢᱟᱪᱷᱟᱛᱮ? ᱱᱚᱰᱮ ᱫᱤᱥᱚᱢ ᱦᱚᱲ ᱴᱷᱮᱱ ᱤᱧᱟᱹᱜ ᱢᱤᱫᱴᱮᱡ ᱜᱮ ᱫᱤᱥ ᱦᱩᱫᱤᱥ ᱥᱮᱧ ᱢᱮᱛᱟ ᱠᱚᱣᱟ ᱥᱟᱱᱟᱢ ᱠᱚ, ᱡᱮ ᱥᱚᱨᱠᱟᱨ ᱡᱟᱦᱟᱸ ᱱᱚᱜᱼᱚᱭ ᱡᱚᱭ ᱡᱚᱦᱟᱨ ᱢᱮᱞᱟ ᱠᱷᱮᱞᱟ ᱨᱮ ᱢᱟᱛᱟᱣ ᱠᱟᱛᱮ ᱫᱚᱦᱚ ᱵᱚᱱ ᱠᱟᱱᱟᱭ, ᱫᱚᱦᱚ ᱠᱟᱵᱚᱱ ᱠᱟᱱᱟᱭ, ᱱᱤᱭᱟᱹ ᱠᱚ ᱵᱟᱝ ᱠᱟᱛᱮ ᱟᱵᱚᱣᱟᱜ ᱦᱚᱠ ᱟᱹᱭᱫᱟᱹᱨᱤ ᱨᱮᱱᱟᱜ ᱡᱟᱦᱟᱸ ᱞᱟᱹᱲᱦᱟᱹᱭ ᱠᱟᱱᱟ, ᱟᱵᱚ ᱱᱤᱭᱟᱹ ᱫᱚ, ᱱᱤᱭᱟᱹ ᱞᱟᱦᱟᱨᱮ ᱡᱟᱦᱟᱸ ᱛᱤᱱᱟᱹᱜ ᱥᱚᱨᱠᱟᱨ, ᱯᱨᱚᱛᱷᱚᱢ ᱨᱮᱜᱮᱧ ᱢᱮᱱ ᱠᱮᱫᱟ, ᱡᱟᱦᱟᱸ ᱛᱤᱱᱟᱹᱜ ᱥᱚᱨᱠᱟᱨ ᱠᱚ ᱛᱟᱦᱮᱸ ᱠᱟᱱᱟ, ᱩᱱᱠᱩ ᱵᱟᱝ ᱠᱚ ᱪᱤᱱᱛᱟᱹ ᱟᱠᱟᱫᱟ ᱟᱨ ᱵᱷᱚᱵᱤᱥᱥᱚᱛ ᱨᱮᱦᱚᱸ ᱵᱟᱝ ᱠᱚ ᱪᱤᱱᱛᱟᱹᱭᱟ᱾ ᱱᱩᱠᱩ ᱫᱚ ᱟᱵᱚ ᱠᱷᱟᱹᱞᱤ ᱠᱚ ᱧᱮᱞ ᱵᱚᱱᱟ ᱵᱷᱳᱴ ᱵᱮᱝᱠ ᱦᱤᱥᱟᱹᱵ ᱛᱮ᱾ ᱟᱨ ᱡᱩᱫᱤ ᱵᱚᱨᱟᱵᱚᱨ ᱱᱤᱭᱟᱹ ᱵᱷᱳᱴ ᱵᱮᱝᱠ ᱦᱤᱥᱟᱹᱵ ᱛᱮᱠᱚ ᱧᱮᱞ ᱤᱫᱤ ᱵᱚᱱ, ᱟᱨ ᱟᱵᱚ ᱡᱩᱫᱤ ᱵᱟᱝ ᱵᱚᱱ ᱪᱤᱱᱛᱟᱹ ᱵᱷᱟᱵᱽᱱᱟᱭᱟ ᱟᱵᱚᱣᱟᱜ ᱥᱚᱢᱟᱡᱽ ᱱᱤᱭᱮ, ᱟᱵᱚᱨᱮᱱ ᱦᱚᱲ ᱱᱤᱭᱮ, ᱟᱹᱫᱤᱵᱟᱹᱥᱤ ᱠᱚ ᱱᱤᱭᱮ, ᱛᱟᱦᱚᱞᱮ ᱠᱤᱱᱛᱩ ᱵᱷᱚᱵᱤᱥᱥᱚᱛ ᱨᱮ ᱦᱚᱭᱛᱚ ᱟᱵᱚ ᱱᱤᱛ ᱡᱮᱴᱩᱠᱩ ᱥᱚᱢᱯᱚᱛᱤ ᱛᱟᱦᱮᱸ ᱠᱟᱱ ᱛᱟᱵᱚᱱᱟ ᱵᱟᱯ ᱫᱟᱫᱟ ᱟᱢᱚᱞ ᱨᱮ, ᱡᱟᱭᱜᱟ ᱡᱚᱢᱤ, ᱟᱵᱚ ᱵᱚᱱ ᱵᱟᱲᱟᱭᱟ 1978 ᱥᱟᱞ ᱨᱮ ᱥᱚᱝᱵᱤᱫᱷᱟᱱ ᱥᱚᱝᱥᱳᱫᱷᱚᱱ ᱢᱟᱫᱽᱫᱷᱚᱢ ᱛᱮ ᱡᱟᱦᱟᱸ ᱢᱳᱣᱞᱤᱠ ᱚᱫᱷᱤᱠᱟᱨ ᱦᱤᱥᱟᱹᱵ ᱛᱮ ᱥᱚᱢᱯᱚᱛᱤ ᱨᱮᱱᱟᱜ ᱚᱫᱷᱤᱠᱟᱨ ᱛᱟᱦᱮᱸ ᱠᱟᱱᱟ, ᱚᱱᱟ ᱚᱪᱚᱜ ᱯᱚᱨ ᱟᱵᱚᱣᱟᱜ ᱡᱟᱦᱟᱸ ᱡᱟᱭᱜᱟ ᱡᱚᱢᱤ ᱛᱟᱦᱮᱸ ᱠᱟᱱᱟ, ᱚᱱᱟ ᱪᱟᱞᱟᱣ ᱪᱟᱵᱟᱣ ᱠᱟᱱᱟ᱾ ᱱᱤᱛ ᱟᱵᱚᱣᱟᱜ ᱚᱞᱚᱜ ᱯᱟᱲᱦᱟᱜ ᱡᱟᱦᱟᱸ ᱠᱟᱱᱟ, ᱚᱱᱟ ᱡᱟᱭᱜᱟ ᱨᱮ ᱦᱤᱴ ᱫᱟ, ᱟᱵᱚ ᱯᱟᱴᱴᱟ ᱵᱟᱭ ᱮᱢᱟ ᱵᱚᱱ ᱠᱟᱱᱟ᱾ ᱡᱩᱫᱤ ᱱᱚᱝᱠᱟ ᱜᱮ ᱵᱷᱚᱵᱤᱥᱥᱚᱛ ᱨᱮᱵᱚᱱ ᱡᱟᱹᱯᱤᱫ ᱛᱮᱜᱮ ᱵᱚᱱ ᱛᱟᱦᱮᱱ, ᱥᱮ ᱱᱩᱠᱩ ᱨᱟᱡᱽᱟᱹᱨᱤ ᱫᱚᱞ ᱡᱟᱦᱟᱸᱭ ᱦᱮᱱᱟᱜ ᱠᱚᱣᱟ, ᱱᱩᱠᱩ ᱥᱟᱛᱮ ᱡᱩᱫᱤ ᱜᱷᱮᱥᱟ ᱜᱷᱮᱥᱤ ᱥᱮ ᱯᱮᱨᱮᱞᱟᱞ ᱢᱤᱫᱴᱮᱡ ᱛᱟᱦᱮᱸ ᱠᱟᱛᱮ ᱡᱩᱫᱤ ᱠᱟᱹᱢᱤ ᱨᱮᱱᱟᱜ ᱵᱚᱱ ᱪᱮᱥᱴᱟᱭ, ᱛᱟᱦᱚᱞᱮ ᱟᱜᱟᱢᱤ ᱫᱤᱱ ᱨᱮ ᱟᱵᱚᱨᱮᱱ ᱦᱚᱲ ᱫᱚ ᱞᱮᱵᱟᱨ ᱟᱨ ᱞᱮᱵᱟᱨ ᱠᱷᱚᱡ ᱦᱚᱭᱛᱚ ᱟᱨᱚ ᱞᱟᱛᱟᱨ ᱨᱮᱠᱚ ᱪᱟᱞᱟᱣ ᱫᱟᱲᱮᱭᱟᱜᱼᱟ᱾ ᱱᱤᱛ ᱡᱮᱴᱩᱠᱩ ᱜᱮ ᱢᱟᱥᱴᱟᱨ, ᱰᱟᱠᱛᱟᱨ, ᱤᱧᱡᱤᱱᱤᱭᱟᱨ ᱦᱮᱱᱟᱜ ᱠᱚ ᱛᱟᱵᱚᱱᱟ, ᱱᱩᱠᱩ ᱜᱮ ᱞᱟᱥᱴ ᱤᱭᱟᱹ ᱛᱟᱵᱚᱱ᱾ ᱡᱟᱦᱟᱸᱭ ᱠᱚᱣᱟᱜ ᱴᱟᱠᱟ ᱯᱚᱭᱥᱟ ᱛᱟᱦᱮᱱᱟ, ᱩᱱᱠᱩ ᱫᱚ ᱟᱠᱚᱨᱮᱱ ᱜᱤᱫᱽᱨᱟᱹ ᱦᱚᱭᱛᱚ ᱠᱚ ᱯᱟᱲᱦᱟᱣ ᱦᱚᱪᱚ ᱠᱚᱣᱟ, ᱠᱤᱱᱛᱩ ᱪᱟᱹᱠᱨᱤ ᱧᱟᱢ ᱨᱮᱱᱟᱜ ᱡᱟᱭᱜᱟ ᱵᱟᱝ ᱛᱟᱦᱮᱱᱟ, ᱡᱟᱦᱟᱸ ᱯᱷᱮᱠ ST certificate ᱢᱟᱫᱽᱫᱷᱚᱢ ᱛᱮᱵᱚᱱ ᱧᱮᱞ ᱧᱟᱢ ᱮᱫᱟ, ᱥᱮ ᱵᱤᱞᱚᱜᱽᱱᱤᱠᱚᱨᱚᱱ ᱢᱟᱫᱽᱫᱷᱚᱢ ᱛᱮ ᱡᱟᱦᱟᱸ ᱨᱤᱡᱟᱨᱵᱷᱮᱥᱚᱱ ᱨᱮᱱᱟᱜ ᱡᱟᱭᱜᱟ ᱠᱟᱱᱟ, ᱨᱤᱡᱟᱨᱵᱷᱮᱥᱚᱱ ᱫᱚ ᱟᱵᱚ ᱥᱚᱨᱠᱟᱨᱤ ᱠᱷᱮᱛᱨᱮ ᱨᱮᱵᱚᱱ ᱧᱟᱢᱟ, ᱵᱤᱞᱚᱜᱽᱱᱤᱠᱚᱨᱚᱱ ᱢᱟᱫᱽᱫᱷᱚᱢ ᱛᱮ ᱚᱱᱟ ᱦᱚᱸᱠᱚ ᱪᱟᱵᱟᱭᱮᱫᱟ, ᱚᱯᱷᱤᱥ ᱠᱚᱨᱮ ᱵᱚᱱ ᱧᱮᱞ ᱮᱫᱟ ᱠᱚᱱᱴᱨᱟᱠᱪᱩᱭᱟᱞ᱾ ᱛᱟᱦᱚᱞᱮ ᱟᱵᱚ ᱡᱟᱦᱟᱸ ᱵᱚᱱ ᱡᱟᱹᱯᱤᱫ ᱮᱫ ᱱᱤᱛ, ᱡᱟᱹᱯᱤᱫ ᱠᱷᱚᱱ ᱱᱤᱛ ᱡᱩᱫᱤ ᱵᱟᱝ ᱵᱚᱱ ᱵᱮᱨᱮᱫ, ᱟᱜᱟᱢᱤ 10 ᱵᱚᱪᱷᱚᱨ ᱨᱮ ᱠᱤᱱᱛᱩ ᱟᱹᱫᱤᱵᱟᱹᱥᱤ ᱠᱚ ᱡᱟᱦᱟᱸ ᱛᱤᱱᱟᱹᱜ ᱦᱮᱱᱟᱜ ᱠᱚᱣᱟ, ᱵᱟᱹᱲᱤᱡ ᱠᱷᱚᱱ ᱟᱨᱚ ᱵᱟᱹᱲᱤᱡ ᱥᱚᱢᱚᱭ ᱦᱩᱭᱩᱜ ᱠᱟᱱ ᱛᱟᱠᱚᱣᱟ, ᱦᱤᱡᱩᱜ ᱠᱟᱱ ᱛᱟᱠᱚᱣᱟ᱾ ᱱᱤᱭᱟᱹ ᱥᱟᱸᱫᱮᱥ ᱜᱤᱧ ᱮᱢᱟ ᱠᱚᱣᱟ᱾ ᱮᱠᱟᱞ, ᱮᱠᱟᱞ᱾ ᱢᱚᱦᱟᱫᱮᱵ ᱜᱚᱢᱠᱮ, ᱟᱢ ᱪᱮᱫ ᱫᱤᱥ ᱦᱩᱫᱤᱥ ᱮᱢ ᱮᱢᱟ ᱥᱮ ᱪᱮᱫ ᱱᱮᱦᱚᱨᱮᱢ ᱫᱚᱦᱚᱭᱟ ᱚᱱᱟ ᱡᱚᱭ ᱡᱚᱦᱟᱨ ᱢᱮᱞᱟ ᱤᱫᱤ ᱠᱟᱛᱮ, ᱠᱷᱟᱴᱚ ᱢᱟᱪᱷᱟᱛᱮ ᱮᱠᱫᱚᱢ? ᱮᱠᱫᱚᱢ, ᱮᱠᱫᱚᱢ᱾ ᱥᱚᱨᱠᱟᱨ ᱵᱤᱵᱷᱤᱱᱱᱚ ᱯᱨᱚᱠᱚᱞᱯᱚ ᱠᱚ ᱠᱚᱨᱟᱣᱟ, ᱢᱮᱱᱠᱷᱟᱱ ᱟᱵᱚ ᱱᱚᱣᱟ ᱯᱨᱚᱠᱚᱞᱯᱚ ᱨᱮᱱᱟᱜ ᱵᱷᱟᱹᱞᱤ ᱫᱤᱠ, ᱵᱟᱹᱲᱤᱡ ᱫᱤᱠ ᱥᱟᱹᱨᱤ ᱥᱟᱹᱨᱤ ᱜᱮ ᱪᱟᱨᱪᱟ ᱞᱟᱹᱠᱛᱤ ᱠᱟᱱ ᱛᱟᱵᱚᱱᱟ᱾ ᱥᱚᱢᱟᱡᱽ ᱫᱚ ᱟᱵᱚ ᱡᱟᱭᱡᱩᱜᱽ ᱛᱟᱦᱮᱱ ᱛᱟᱵᱚᱱᱟ, ᱨᱟᱡᱽᱟᱹᱨᱤ ᱨᱮᱱᱟᱜ ᱜᱚᱨᱚᱵᱽ ᱫᱚ 5 ᱥᱮᱨᱢᱟ ᱨᱮᱱᱟᱜ ᱠᱟᱱᱟ᱾ 5 ᱥᱮᱨᱢᱟ ᱯᱚᱨᱮ ᱟᱨᱦᱚᱸ ᱚᱠᱚᱭ ᱨᱟᱡᱽᱟᱹᱨᱤ ᱨᱮᱱᱟᱜ ᱵᱟᱵᱚᱱ ᱞᱟᱹᱭ ᱫᱟᱲᱮᱭᱟᱜᱼᱟ᱾ ᱱᱤᱛᱚᱜ ᱱᱚᱣᱟ ᱯᱚᱥᱪᱤᱢ ᱵᱚᱝᱜᱚ ᱥᱚᱨᱠᱟᱨ ᱡᱮᱞᱮᱠᱟ ᱨᱳᱥᱴᱟᱨ ᱵᱟᱭ ᱢᱮᱱᱴᱮᱱ ᱮᱫᱟ, ᱱᱚᱜᱼᱚᱭ ᱡᱮ ᱠᱚᱱᱴᱨᱟᱠᱪᱩᱭᱮᱞ ᱞᱮᱵᱟᱨ, ᱯᱷᱮᱠ ST, ᱟᱨ ᱱᱚᱜᱼᱚ ᱱᱟ ᱢᱮᱞᱟ ᱠᱷᱮᱞᱟ ᱡᱚᱭ ᱡᱚᱦᱟᱨ, ᱟᱞᱴᱤᱢᱮᱴᱞᱤ ᱟᱹᱫᱤᱵᱟᱹᱥᱤ ᱯᱚᱥᱪᱤᱢ ᱵᱚᱝᱜᱚ ᱨᱮᱱ ᱚᱠᱟ ᱞᱮᱠᱟ ᱠᱟᱛᱮ ᱯᱚᱝᱜᱩ ᱠᱚ ᱦᱩᱭᱩᱜᱼᱟ, ᱚᱠᱟ ᱞᱮᱠᱟ ᱠᱟᱛᱮ ᱴᱳᱴᱟᱞᱤ ᱱᱩᱠᱩ ᱟᱞᱚᱭ ᱥᱤᱠᱠᱷᱤᱛᱚᱜ ᱢᱟ, ᱥᱩᱫᱷᱩᱭ ᱥᱟᱠᱠᱷᱚᱨ ᱛᱮ ᱥᱟᱠᱠᱷᱚᱨᱚᱜ ᱢᱟ, ᱥᱳᱭ ᱛᱮ ᱥᱮᱬᱟᱭ ᱢᱟ, ᱢᱮᱫ ᱢᱟᱨᱥᱟᱞ ᱥᱮ ᱵᱩᱫ ᱜᱮᱭᱟᱱ ᱫᱚ ᱟᱞᱚ ᱦᱩᱭᱩᱜ ᱛᱟᱭ ᱢᱟ, ᱱᱚᱣᱟ ᱨᱮᱱᱟᱜ ᱪᱚᱠᱨᱟᱱᱛᱚ ᱪᱟᱞᱟᱜ ᱠᱟᱱᱟ᱾ ᱟᱹᱰᱤ ᱵᱟᱹᱲᱛᱤ ᱵᱟᱹᱲᱛᱤ ᱟᱯᱮ ᱥᱳᱥᱟᱞ ᱢᱤᱰᱤᱭᱟ ᱛᱟᱞᱟᱛᱮ ᱯᱨᱚᱪᱟᱨ ᱯᱨᱚᱥᱟᱨ ᱨᱮ ᱛᱟᱵᱚᱱ ᱯᱮ, ᱟᱹᱰᱤ ᱥᱟᱨᱦᱟᱣ ᱟᱨ ᱡᱚᱦᱟᱨ᱾ ᱫᱮᱞᱟ ᱟᱵᱚ ᱥᱟᱱᱟᱢ ᱠᱚᱛᱮ ᱱᱚᱣᱟ ᱡᱚᱭ ᱡᱚᱦᱟᱨ ᱢᱮᱞᱟ ᱤᱫᱤ ᱠᱟᱛᱮ ᱯᱨᱚᱛᱤᱵᱟᱫ ᱚᱵᱚᱥᱥᱳᱭ ᱜᱮ ᱞᱟᱹᱠᱛᱤ ᱠᱟᱱᱟ᱾ ᱡᱟᱦᱟᱸ ᱴᱷᱮᱱ ᱥᱟᱨᱦᱟᱣ ᱨᱮᱱᱟᱜ ᱚᱵᱚᱥᱥᱳᱭ ᱵᱚᱱ ᱥᱟᱨᱦᱟᱣᱟ, ᱢᱮᱱᱠᱷᱟᱱ ᱡᱟᱦᱟᱸ ᱵᱟᱹᱲᱤᱡ ᱧᱮᱞᱚᱜ ᱠᱟᱱᱟ ᱚᱱᱟ ᱫᱚ ᱥᱚᱨᱟᱥᱚᱨᱤ ᱯᱨᱚᱛᱤᱵᱟᱫ ᱟᱵᱚᱱ᱾ ᱟᱨ ᱯᱨᱚᱛᱤᱵᱟᱫ, ᱟᱹᱫᱤᱵᱟᱹᱥᱤ ᱥᱮ ᱥᱟᱱᱛᱟᱲ ᱟᱹᱫᱤᱢ ᱦᱚᱲ ᱟᱵᱚ ᱫᱚ ᱯᱨᱚᱛᱤᱵᱟᱫᱤ ᱦᱚᱲ ᱠᱟᱱ ᱜᱮᱭᱟ ᱵᱚᱱ᱾ CNT ᱦᱚᱸ ᱦᱟᱱᱛᱮ ᱥᱮᱱᱴᱨᱟᱞ ᱜᱚᱵᱷᱚᱨᱱᱢᱮᱱᱴ CNT, SPT ᱪᱟᱵᱟ ᱨᱮᱱᱟᱜ ᱠᱩᱨᱩᱢᱩᱴᱩᱭᱮᱫᱟ᱾ ᱫᱮᱣᱪᱟ ᱯᱟᱪᱟᱢᱤ ᱟᱡᱚᱫᱤᱭᱟᱹ ᱰᱩᱝᱨᱤ ᱥᱮ ᱟᱡᱚᱫᱤᱭᱟᱹ ᱨᱮᱱᱟᱜ ᱵᱤᱵᱷᱤᱱᱱᱚ ᱤᱞᱮᱠᱴᱨᱤᱠ ᱯᱨᱚᱠᱚᱞᱯᱚ ᱠᱚ ᱡᱳᱨ ᱡᱩᱞᱩᱢ ᱠᱚᱨᱟᱣ ᱨᱮᱱᱟᱜ, ᱫᱟᱨᱮ ᱢᱟᱜ ᱨᱮᱱᱟᱜ ᱠᱚᱞᱯᱚᱱᱟᱭᱮᱫᱟ᱾ ᱫᱟᱨᱮ ᱢᱟᱱᱮ ᱜᱮ ᱟᱵᱚᱨᱮᱱ ᱵᱚᱸᱜᱟ ᱵᱩᱨᱩ, ᱫᱟᱨᱮ ᱢᱟᱱᱮ ᱜᱮ ᱡᱟᱦᱮᱨ ᱵᱩᱴᱟᱹ, ᱫᱟᱨᱮ ᱪᱟᱵᱟ ᱞᱮᱱᱠᱷᱟᱱ ᱫᱤᱥᱚᱢ ᱪᱟᱵᱟᱜᱼᱟ᱾ ᱡᱚᱭ ᱡᱚᱦᱟᱨ ᱢᱮᱞᱟ ᱨᱮᱱᱟᱜ ᱡᱟᱦᱟᱸ ᱵᱟᱹᱲᱤᱡ ᱫᱤᱠ ᱢᱟ ᱟᱭᱢᱟ ᱜᱮ, ᱮᱵᱚᱝ ᱡᱚᱭ ᱡᱚᱦᱟᱨ ᱢᱮᱞᱟ ᱨᱮᱱᱟᱜ ᱯᱨᱚᱛᱤᱵᱟᱫ ᱞᱮᱠᱟ ᱛᱮᱜᱮ ᱛᱮᱦᱮᱧ ᱱᱚᱣᱟ ᱥᱤᱸᱜᱟᱹᱲ ᱟᱠᱷᱲᱟ ᱨᱮ ᱡᱮ ᱨᱚᱲ ᱢᱟᱵᱚᱱ, BCW office ᱛᱮ ᱵᱚᱱ ᱪᱟᱞᱟᱜ ᱢᱟ, ᱢᱮᱱ ᱢᱟᱵᱚᱱ, ᱱᱚᱣᱟ ᱤᱫᱤ ᱠᱟᱛᱮ ᱯᱟᱞᱮᱱ ᱠᱚᱢ ᱵᱮᱥᱤ ᱡᱚᱛᱚ ᱜᱮ ᱟᱞᱮᱭᱟᱜ ᱠᱟᱛᱷᱟ ᱠᱚᱯᱮ ᱵᱩᱡᱽ ᱠᱮᱫ ᱛᱟᱵᱚᱱᱟ᱾ ᱫᱮᱞᱟ ᱡᱚᱦᱟᱨ ᱜᱮ᱾ ᱟᱹᱰᱤ ᱟᱹᱰᱤ ᱥᱟᱨᱦᱟᱣ ᱵᱟᱱᱟᱨ ᱜᱚᱢᱠᱮ ᱜᱮ, ᱟᱨ ᱡᱟᱦᱟᱸ ᱧᱮᱧᱮᱞᱤᱭᱟᱹ ᱠᱚ ᱱᱩᱠᱩ ᱠᱚᱦᱚᱸ ᱟᱹᱰᱤ ᱟᱹᱰᱤ ᱥᱟᱨᱦᱟᱣ᱾ ᱱᱚᱣᱟ ᱠᱚᱯᱮ ᱧᱮᱞᱮᱫ ᱛᱟᱵᱚᱱᱟ, ᱯᱟᱥᱱᱟᱣᱮᱫ ᱛᱟᱵᱚᱱᱟᱯᱮ, ᱠᱚᱢᱮᱱᱴᱮᱫ ᱛᱟᱵᱚᱱᱟᱯᱮ, ᱵᱷᱟᱹᱞᱤ ᱵᱟᱹᱲᱤᱡ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱛᱟᱞᱟ ᱨᱮᱦᱚᱸ ᱥᱮ ᱠᱚᱢᱮᱱᱴ ᱥᱮᱠᱥᱚᱱ ᱨᱮ ᱥᱮᱱ ᱠᱟᱛᱮ ᱠᱚᱢᱮᱱᱴ ᱛᱟᱵᱚᱱ ᱯᱮ᱾ ᱟᱨ ᱡᱟᱦᱟᱸ ᱠᱚ ᱱᱟᱯᱟᱭ ᱦᱩᱭᱩᱜ ᱠᱟᱱᱟ, ᱱᱚᱣᱟ ᱠᱚᱫᱚ ᱥᱚᱵ ᱥᱚᱢᱚᱭ ᱜᱮ ᱥᱟᱱᱟᱢ ᱥᱚᱨᱠᱟᱨ ᱜᱮ, ᱡᱟᱦᱟᱸᱭ ᱥᱚᱨᱠᱟᱨ ᱜᱮ ᱦᱩᱭ ᱦᱚᱪᱚ, ᱱᱩᱠᱩ ᱫᱚ welcome ᱠᱚᱣᱟ ᱵᱚᱱ᱾ ᱢᱮᱱᱠᱷᱟᱱ ᱡᱟᱦᱟᱸ ᱠᱚ ᱵᱟᱹᱲᱤᱡ ᱦᱩᱭᱩᱜ ᱠᱟᱱᱟ, ᱟᱵᱚ ᱵᱚᱱ ᱵᱩᱡᱽ ᱮᱫᱟ ᱵᱟᱹᱲᱤᱡ ᱦᱩᱭᱩᱜ ᱠᱟᱱᱟ, ᱱᱚᱣᱟ ᱵᱚᱱ ᱨᱚᱲ ᱫᱟᱨᱟᱢ ᱢᱟ᱾ ᱢᱟ ᱮᱱᱠᱷᱟᱱ ᱱᱤᱛ ᱞᱮᱠᱟ ᱫᱚ ᱥᱟᱱᱟᱢ ᱠᱚᱜᱮ ᱡᱚᱦᱟᱨ᱾ ᱢᱟ ᱜᱚᱢᱠᱮ, ᱟᱵᱮᱱ ᱦᱚᱸ ᱢᱟᱱᱚᱛ ᱡᱚᱦᱟᱨ ᱵᱟᱲᱟᱭ ᱠᱟᱛᱮ ᱱᱚᱰᱮᱱᱟᱜ ᱛᱮᱦᱮᱧᱟᱜ ᱟᱠᱷᱲᱟ ᱫᱚ ᱱᱚᱰᱮ ᱜᱮᱵᱚᱱ ᱢᱩᱪᱟᱹᱫ ᱮᱫᱟ᱾